ᱜᱮ ᱢᱟᱹᱡᱷᱤ ᱵᱟᱵᱟ᱾ ᱦᱮᱸ, ᱢᱟ ᱥᱟᱨᱦᱟᱣ ᱡᱚᱦᱟᱨ᱾ ᱚᱠᱟ ᱠᱷᱚᱱ ᱵᱮᱱ ᱯᱷᱳᱱ ᱮᱫᱟ? ᱟᱹᱞᱤᱧ ᱞᱤᱧ ᱯᱷᱳᱱᱮᱫᱼᱟ ᱡᱷᱟᱲᱠᱷᱚᱸᱰ ᱠᱷᱚᱱ᱾ ᱡᱷᱟᱲᱠᱷᱚᱸᱰ ᱚᱠᱟ? ᱡᱚᱱᱰᱨᱟ ᱜᱚᱰᱟ᱾ ᱚ, ᱦᱮᱸ, ᱧᱩᱛᱩᱢ ᱛᱟᱵᱮᱱ? ᱟᱹᱞᱤᱧᱟᱜ ᱧᱩᱛᱩᱢ ᱫᱚ ᱯᱟᱨᱵᱚᱛᱤ ᱢᱩᱨᱢᱩ ᱟᱨ ᱟᱹᱞᱤᱧᱟᱜ ᱤᱭᱩᱴᱩᱵᱽ ᱪᱮᱱᱮᱞ ᱫᱚ ᱢᱮᱱᱟᱜᱼᱟ ᱱᱟᱦᱟᱜ ᱴᱩᱣᱟᱹᱨ ᱱᱟᱪᱟᱨ ᱦᱚᱯᱚᱱ ᱮᱨᱟ ᱧᱩᱛᱩᱢ ᱛᱮ᱾ ᱚ᱾ ᱦᱳᱭ᱾ ᱟᱪᱪᱷᱟ, ᱟᱪᱪᱷᱟ᱾ ᱛᱟᱦᱚᱞᱮ, ᱟᱨ ᱱᱟᱢᱵᱟᱨ ᱫᱚ ᱚᱠᱟ ᱨᱮᱵᱮᱱ ᱧᱟᱢ ᱠᱮᱫ ᱛᱟᱹᱞᱤᱧᱟ? ᱱᱚᱢᱵᱚᱨ ᱫᱚ ᱤᱭᱩᱴᱩᱵᱽ ᱨᱮᱜᱮ ᱱᱟᱦᱟᱜ ᱞᱤᱧ ᱧᱟᱢ ᱠᱮᱜᱼᱟ᱾ ᱧᱮᱞ ᱵᱟᱲᱟᱭᱮᱫᱼᱟ ᱞᱤᱧ ᱛᱟᱦᱮᱸᱫ, ᱟᱫᱚ ᱟᱹᱵᱤᱱᱟᱜ ᱱᱚᱢᱵᱚᱨ ᱞᱤᱧ ᱧᱟᱢ ᱠᱮᱜᱼᱟ᱾ ᱮᱱᱠᱷᱟᱱ ᱞᱤᱧ ᱢᱮᱱᱟ, ᱦᱟᱯᱮ ᱥᱮ ᱞᱤᱧ ᱯᱷᱳᱱ ᱵᱤᱰᱟᱹᱣᱟ᱾ ᱚ᱾ ᱦᱳᱭ᱾ ᱛᱟᱦᱚᱞᱮ ᱪᱮᱫ ᱠᱚ ᱠᱷᱚᱵᱚᱨ ᱵᱤᱱ ᱫᱤᱥᱟᱹ ᱠᱮᱜᱼᱟ? ᱠᱷᱚᱵᱚᱨ ᱫᱚ ᱱᱚᱣᱟ ᱞᱤᱧ ᱫᱤᱥᱟᱹ ᱠᱮᱜᱼᱟ ᱡᱮ ᱟᱹᱞᱤᱧ ᱢᱟ ᱱᱚᱜᱼᱚᱭ ᱢᱤᱫ ᱥᱮᱨᱢᱟ ᱞᱟᱦᱟ ᱠᱷᱚᱱ ᱢᱟᱹᱡᱷᱤ ᱵᱟᱵᱟ ᱞᱤᱧ ᱢᱮᱛᱟᱭ ᱠᱟᱱᱟ, "ᱵᱤᱪᱟᱹᱨ ᱫᱩᱲᱩᱵ ᱢᱮ᱾" ᱦᱮᱸ, ᱦᱮᱸ᱾ ᱛᱚ ᱵᱤᱪᱟᱹᱨ ᱢᱟ ᱵᱟᱭ ᱫᱩᱲᱩᱵ ᱠᱟᱱᱟ᱾ ᱟᱠᱚ ᱟᱠᱚ ᱛᱮᱫ ᱛᱮᱫᱚ ᱟᱠᱚ ᱥᱩᱢᱩᱜ ᱨᱮᱫᱚ ᱠᱚ ᱵᱤᱪᱟᱹᱨᱮᱜᱼᱟ ᱟᱨ ᱟᱹᱞᱤᱧ ᱥᱟᱶ ᱛᱮᱫᱚ ᱵᱤᱪᱟᱹᱨ ᱵᱟᱝ ᱦᱩᱭᱩᱜ ᱠᱟᱱᱟ᱾ ᱢᱟᱱᱮ ᱟᱵᱮᱱ ᱫᱚ ᱪᱮᱫ ᱤᱫᱤ ᱠᱟᱛᱮ ᱵᱤᱪᱟᱹᱨ ᱵᱮᱱ ᱠᱷᱚᱡᱚᱜ ᱠᱟᱱᱟ? ᱟᱹᱞᱤᱧ ᱫᱚ ᱵᱤᱪᱟᱹᱨ ᱞᱤᱧ ᱠᱷᱚᱡᱚᱜ ᱠᱟᱱᱟ ᱱᱚᱣᱟ ᱡᱮ ᱟᱠᱚ ᱛᱮᱫ ᱛᱮᱠᱚ ᱢᱮᱱᱮᱜᱼᱟ ᱡᱮ ᱵᱟᱝᱟ, ᱦᱳᱭ, ᱠᱚᱲᱟ ᱥᱟᱞᱟᱜ ᱞᱮ ᱧᱮᱞ ᱟᱠᱟᱫᱮᱭᱟ, ᱥᱟᱵ ᱟᱠᱟᱫᱮᱭᱟᱞᱮ, ᱚᱱᱠᱟ᱾ ᱚᱠᱚᱭ ᱠᱚᱲᱟ? ᱢᱟᱱᱮ ᱟᱵᱮᱱ ᱫᱚ ᱢᱟᱱᱮ ᱡᱟᱶᱟᱭ ᱢᱮᱱᱟᱜ ᱠᱚᱣᱟ ᱥᱮ ᱟᱹᱣᱨᱤ ᱵᱮᱱ ᱡᱟᱶᱟᱭᱚᱜᱼᱟ? ᱟᱹᱞᱤᱧ ᱫᱚ ᱡᱟᱶᱟᱭ ᱟᱠᱟᱱᱟᱞᱤᱧ ᱡᱚᱱᱰᱨᱟ ᱜᱚᱰᱟ ᱟᱹᱛᱩ ᱨᱮ᱾ ᱦᱮᱸ᱾ ᱟᱨ ᱟᱹᱞᱤᱧ ᱡᱟᱱᱟᱢ ᱚᱲᱟᱜ ᱫᱚ ᱰᱟᱹᱰᱤ ᱱᱟᱦᱟᱜ᱾ ᱦᱮᱸ᱾ ᱦᱳᱭ, ᱟᱫᱚ ᱞᱟᱦᱟ ᱠᱷᱚᱱ ᱜᱮ ᱟᱹᱞᱤᱧ ᱫᱚ ᱡᱟᱦᱟᱸ ᱛᱤᱥ ᱠᱷᱚᱱ ᱠᱚ ᱡᱟᱶᱟᱭ ᱠᱮᱫ ᱞᱤᱧᱟ ᱥᱮ, ᱦᱮᱸ, ᱦᱮᱸ, ᱦᱮᱸ᱾ ᱩᱱ ᱠᱷᱚᱱ ᱜᱮ ᱟᱹᱞᱤᱧ ᱫᱚ ᱟᱹᱰᱤ ᱦᱟᱨᱠᱮᱛ ᱥᱟᱥᱮᱛ ᱛᱮ ᱚᱸᱰᱮ ᱫᱚ ᱡᱤᱱᱫᱮᱜᱤ ᱞᱤᱧ ᱵᱤᱛᱟᱹᱣ ᱟᱠᱟᱫᱼᱟ᱾ ᱪᱮᱫ ᱞᱮᱠᱟᱛᱮ? ᱚᱸᱰᱮ ᱫᱚ ᱢᱟᱱᱮ ᱦᱳᱭ ᱦᱩᱰᱤᱧ ᱢᱟᱨᱟᱝ ᱵᱟᱹᱦᱩ ᱵᱟᱠᱚ ᱴᱷᱤᱠᱟᱹ ᱠᱚᱣᱟ᱾ ᱚ᱾ ᱴᱷᱤᱠᱟᱹ ᱫᱟᱲᱮᱭᱟᱜ ᱠᱟᱱ ᱜᱮᱭᱟᱵᱤᱱ ᱪᱮᱫ ᱞᱮᱠᱟ ᱱᱟᱦᱟᱜ ᱦᱩᱭ ᱟᱠᱟᱱᱟ᱾ ᱦᱮᱸ, ᱟᱫᱚᱞᱤᱧ ᱢᱮᱱ ᱮᱫᱟ, ᱡᱟᱦᱟᱸᱭ ᱡᱟᱶᱟᱭ ᱵᱟᱹᱵᱩ, ᱩᱱᱤ ᱫᱚ ᱪᱮᱫ ᱪᱟᱥᱵᱟᱥ ᱨᱮᱱᱟᱜ ᱜᱮ ᱠᱟᱹᱢᱤᱭᱟᱭ ᱥᱮ ᱵᱟᱦᱨᱮ ᱠᱟᱹᱢᱤ ᱪᱟᱞᱟᱜᱼᱟᱭ ᱥᱮ ᱠᱳᱱᱳ ᱪᱟᱹᱠᱨᱤ ᱵᱟᱹᱠᱨᱤᱭᱟᱭ? ᱩᱱᱤ ᱫᱚ ᱢᱟᱲᱟᱝ ᱛᱮᱫᱚ ᱡᱩᱦᱟᱹᱭ ᱠᱷᱮᱞ ᱛᱟᱦᱮᱸᱫ, ᱡᱩᱦᱟᱹᱭ ᱠᱷᱮᱞᱟ, ᱯᱟᱹᱨᱣᱟᱹ ᱦᱟᱺᱰᱤ ᱯᱟᱹᱨᱣᱟᱹ ᱠᱚᱭ ᱧᱩᱭ ᱛᱟᱦᱮᱸᱫ᱾ ᱚ, ᱡᱩᱣᱟᱹ ᱢᱟᱱᱮ ᱚᱱᱟ ᱛᱟᱥ? ᱦᱳᱭ᱾ ᱟᱨ ᱯᱟᱹᱣᱨᱟᱹ ᱫᱚᱢᱮ ᱧᱩᱭ ᱛᱟᱦᱮᱸᱫ? ᱦᱳᱭ, ᱯᱟᱹᱨᱣᱟᱹᱭ ᱧᱩᱭ ᱛᱟᱦᱮᱸᱫ ᱟᱨ ᱚᱲᱟᱜ ᱨᱮᱜᱮ ᱯᱟᱹᱨᱣᱟᱹ ᱦᱚᱸᱞᱮ ᱟᱹᱠᱷᱨᱤᱧ ᱛᱟᱦᱮᱸᱱ᱾ ᱚ᱾ ᱦᱳᱭ᱾ ᱟᱪᱪᱷᱟ, ᱛᱟᱦᱚᱞᱮ ᱚᱱᱟᱛᱮ ᱱᱮᱥᱟ ᱫᱚ ᱰᱷᱮᱨ ᱜᱮᱭᱟ᱾ ᱟᱪᱪᱷᱟ, ᱛᱟᱦᱚᱞᱮ ᱟᱫᱚ ᱵᱟᱯᱞᱟ ᱫᱚ ᱟᱵᱮᱱ ᱛᱮᱵᱮᱱ ᱫᱚᱦᱚ ᱫᱚᱯᱚᱞ ᱞᱮᱱᱟ ᱥᱮ ᱟᱵᱮᱱ ᱫᱚ ᱧᱮᱞ ᱧᱮᱯᱮᱞ ᱠᱟᱛᱮ ᱠᱚ ᱤᱫᱤ ᱠᱟᱜ ᱵᱮᱱᱟ? ᱧᱮᱞ ᱧᱮᱯᱮᱞ ᱠᱟᱛᱮᱫ ᱜᱮ᱾ ᱚ, ᱟᱠᱚ ᱫᱚᱠᱚ ᱠᱩᱥᱤᱭᱮᱱᱟ? ᱦᱳᱭ᱾ ᱟᱹᱞᱤᱧ ᱫᱚ ᱱᱟᱦᱟᱜ ᱦᱤᱨᱳᱢ ᱪᱮᱛᱟᱱ ᱨᱮᱠᱚ ᱮᱢ ᱟᱠᱟᱫ ᱞᱤᱧᱟ᱾ ᱟᱞᱮ ᱫᱚ ᱵᱟᱞᱮ ᱵᱟᱲᱟᱭ ᱛᱟᱦᱮᱸᱫ ᱡᱮ ᱱᱩᱭᱤᱡ ᱫᱚ ᱢᱟᱲᱟᱝ ᱵᱟᱹᱦᱩ ᱛᱟᱦᱮᱸ ᱞᱮᱱᱟᱭ ᱢᱮᱱᱛᱮ, ᱚᱱᱟ ᱠᱚᱫᱚ ᱠᱚ ᱩᱠᱩ ᱞᱟᱜᱼᱟ ᱛᱟᱦᱮᱸᱫ᱾ ᱟᱨ ᱩᱱᱤ ᱵᱩᱲᱠᱤ ᱵᱟᱹᱦᱩᱣᱟᱜ ᱦᱚᱸ ᱢᱤᱫ ᱪᱟᱸᱫᱚ ᱨᱮᱜᱮ ᱠᱤᱱ ᱪᱷᱟᱯᱟᱰᱟᱣ ᱟᱠᱟᱱᱟ᱾ ᱱᱚᱣᱟ ᱠᱚᱦᱚᱸ ᱵᱟᱞᱮ ᱵᱟᱲᱟᱭ ᱛᱟᱦᱮᱸᱫ, ᱛᱟᱭᱚᱢ ᱛᱮᱞᱮ ᱵᱟᱲᱟᱭᱟ᱾ ᱢᱤᱫ ᱪᱟᱸᱫᱚ ᱨᱮ ᱪᱷᱟᱯᱟᱰᱟ ᱠᱟᱛᱮ ᱩᱱᱤ ᱦᱚᱸ ᱛᱤ ᱛᱮᱫᱚ ᱜᱤᱫᱽᱨᱟᱹ ᱯᱤᱫᱽᱨᱟᱹ ᱵᱟᱹᱱᱩᱜ ᱠᱚᱣᱟ? ᱩᱱᱤᱭᱟᱜ ᱛᱤ ᱛᱮᱫᱚ ᱜᱤᱫᱽᱨᱟᱹ ᱯᱤᱫᱽᱨᱟᱹ ᱫᱚ ᱵᱟᱹᱱᱩᱜ ᱠᱚᱣᱟ, ᱟᱹᱞᱤᱧ ᱨᱮᱱ ᱜᱮ ᱱᱟᱦᱟᱜ ᱢᱮᱱᱟᱜ ᱠᱤᱱᱟ ᱵᱟᱨᱭᱟ᱾ ᱚ᱾ ᱟᱪᱪᱷᱟ, ᱛᱟᱦᱚᱞᱮ ᱱᱤᱛᱚᱜ ᱫᱚ ᱟᱵᱮᱱ ᱫᱚ ᱵᱟᱨᱭᱟ ᱜᱤᱫᱽᱨᱟᱹ ᱟᱛᱮᱫ ᱫᱚ ᱚᱠᱟᱨᱮ ᱢᱮᱱᱟᱜ ᱵᱮᱱᱟ? ᱟᱹᱞᱤᱧ ᱫᱚ ᱜᱤᱫᱽᱨᱟᱹ ᱥᱟᱶ ᱛᱮᱫᱚ ᱱᱟᱦᱟᱜ ᱵᱟᱹᱱᱩᱜ ᱞᱤᱧᱟ᱾ ᱟᱹᱞᱤᱧ ᱫᱚ ᱱᱟᱦᱟᱜ ᱵᱤᱱᱟᱹ ᱜᱤᱫᱽᱨᱟᱹ, ᱦᱳᱭ ᱱᱟᱦᱟᱜ, ᱟᱹᱞᱤᱧ ᱫᱚ ᱢᱟᱱᱮ ᱵᱚᱸᱜᱟ ᱠᱟᱛᱮᱫ ᱠᱚ ᱚᱰᱚᱠ ᱟᱠᱟᱫ ᱞᱤᱧᱟ ᱚᱱᱟ ᱚᱲᱟᱜ ᱠᱷᱚᱱ ᱫᱚ᱾ ᱪᱮᱫ ᱞᱮᱠᱟ ᱵᱚᱸᱜᱟ? ᱢᱟᱱᱮ ᱵᱚᱸᱜᱟ ᱵᱩᱨᱩ ᱠᱮᱫᱟ ᱠᱚ? ᱦᱳᱭ᱾ ᱚ᱾ ᱚᱱᱠᱟ ᱠᱟᱛᱮᱫ ᱠᱚ ᱚᱰᱚᱠ ᱟᱠᱟᱫ ᱞᱤᱧᱟ᱾ ᱟᱫᱚ ᱡᱚᱠᱷᱚᱱ ᱜᱤᱫᱽᱨᱟᱹ ᱯᱤᱫᱽᱨᱟᱹ ᱞᱟᱹᱜᱤᱫ ᱜᱤᱫᱽᱨᱟᱹ ᱵᱟᱨᱭᱟ ᱠᱚ ᱜᱤᱫᱽᱨᱟᱹ ᱦᱚᱪᱚ ᱠᱮᱫ ᱵᱮᱱᱟ, ᱩᱱ ᱫᱚ ᱵᱟᱝ ᱵᱚᱸᱜᱟ ᱵᱩᱨᱩ ᱨᱮᱱᱟᱜ ᱞᱟᱹᱠᱛᱤ ᱵᱟᱝ ᱫᱚᱨᱠᱟᱨ ᱞᱮᱱᱟ? ᱩᱱ ᱥᱚᱢᱚᱭ ᱫᱚ ᱵᱟᱝ ᱛᱟᱦᱮᱸ ᱞᱮᱱᱟ, ᱞᱟᱦᱟ ᱨᱮᱜᱮ ᱢᱮᱱ ᱞᱮᱫᱟ, ᱡᱚᱠᱷᱚᱱ ᱢᱤᱫᱴᱤᱡ ᱜᱤᱫᱽᱨᱟᱹ ᱛᱟᱹᱞᱤᱧ ᱦᱩᱭ ᱮᱱᱟᱭ ᱥᱮ, ᱦᱮᱸ᱾ ᱩᱱ ᱥᱚᱢᱚᱭ ᱨᱮᱜᱮ ᱟᱠᱚ ᱠᱚ ᱢᱮᱱ ᱠᱮᱜᱼᱟ, "ᱟᱞᱮᱭᱟᱜ ᱜᱚᱲᱟ ᱫᱚ ᱯᱮᱨᱮᱡ ᱮᱱᱟ, ᱱᱤᱛᱚᱜ ᱫᱚ ᱟᱢᱟᱜ ᱞᱟᱹᱠᱛᱤ ᱫᱚ ᱵᱟᱹᱱᱩᱜ ᱟᱹᱱᱤᱡ", ᱢᱚᱪᱟ ᱨᱮᱜᱮ ᱠᱚ ᱢᱮᱛᱟᱜ ᱞᱤᱧᱟ᱾ ᱦᱟᱱᱦᱟᱨᱤᱧ ᱵᱩᱰᱷᱤ ᱠᱷᱩᱫ ᱢᱮᱛᱟᱜ ᱞᱤᱧᱟᱭ᱾ ᱟᱫᱚ ᱱᱚᱜᱼᱚᱭ ᱡᱮ ᱠᱚ ᱵᱚᱸᱜᱟ ᱵᱩᱨᱩ ᱠᱮᱫᱟ, ᱟᱫᱚ ᱚᱱᱟ ᱫᱚ ᱚᱠᱟ ᱫᱷᱚᱨᱢᱚ ᱢᱚᱛ ᱛᱮ? ᱦᱤᱱᱫᱩ ᱫᱷᱚᱨᱢᱚ, ᱠᱷᱨᱤᱥᱴᱟᱱ ᱫᱷᱚᱨᱢᱚ, ᱥᱟᱹᱨᱤ ᱫᱷᱚᱨᱚᱢ, ᱟᱹᱫᱤᱵᱟᱹᱥᱤ ᱫᱷᱚᱨᱚᱢ, ᱵᱤᱫᱤᱱ ᱫᱷᱚᱨᱚᱢ ᱥᱮ ᱥᱟᱨᱱᱟ ᱫᱷᱚᱨᱚᱢ? ᱚᱠᱟ ᱫᱷᱚᱨᱚᱢ ᱟᱹᱨᱤ ᱛᱮᱠᱚ ᱵᱚᱸᱜᱟ ᱠᱮᱫᱟ ᱠᱚ ᱡᱚᱠᱷᱚᱱ? ᱚᱱᱟ ᱢᱟ ᱱᱟᱦᱟᱜ ᱟᱹᱞᱤᱧ ᱢᱟ ᱵᱟᱹᱞᱤᱧ ᱢᱮᱱ ᱫᱟᱲᱮᱭᱟᱜᱼᱟ ᱪᱮᱫ ᱫᱷᱚᱨᱚᱢ ᱛᱮᱠᱚ ᱵᱚᱸᱜᱟ ᱠᱮᱜᱼᱟ, ᱪᱮᱫ ᱦᱤᱥᱟᱹᱵ ᱛᱮᱠᱚ ᱵᱚᱸᱜᱟ ᱵᱩᱨᱩ ᱠᱮᱜᱼᱟ᱾ ᱢᱟᱱᱮ ᱡᱚᱠᱷᱚᱱ ᱟᱵᱮᱱ ᱠᱚ ᱤᱫᱤ ᱠᱮᱫ ᱵᱮᱱᱟ, ᱩᱱ ᱡᱟᱶᱟᱭ ᱵᱟᱹᱵᱩ ᱨᱮᱱ ᱟᱭᱳ ᱵᱟᱵᱟ ᱫᱚᱠᱤᱱ ᱛᱟᱦᱮᱸ ᱞᱮᱱ ᱜᱮᱭᱟ ᱥᱮ ᱢᱮᱱᱟᱜ ᱠᱤᱱ ᱜᱮᱭᱟ ᱥᱮ ᱵᱟᱹᱱᱩᱜ ᱠᱤᱱᱟ? ᱟᱡ ᱟᱭᱳ ᱛᱟᱦᱮᱸ ᱞᱮᱱᱟ, ᱟᱡ ᱵᱟᱵᱟ ᱫᱚ ᱵᱟᱭ ᱛᱟᱦᱮᱸ ᱞᱮᱱᱟ᱾ ᱚ, ᱟᱫᱚ ᱟᱭᱳ ᱫᱚ ᱧᱮᱞ ᱧᱮᱯᱮᱞ ᱫᱚ ᱦᱮᱡ ᱞᱮᱱᱟ ᱥᱮ ᱵᱟᱝ? ᱟᱡ ᱟᱭᱳ ᱫᱚ ᱧᱮᱧᱮᱞ ᱫᱚ ᱵᱟᱭ ᱦᱮᱡ ᱞᱮᱱᱟ᱾ ᱟᱡ ᱫᱟᱹᱭᱮ ᱦᱮᱡ ᱞᱮᱱᱟ ᱟᱨ ᱦᱳᱭ ᱱᱟᱦᱟᱜ ᱟᱹᱞᱤᱧᱤᱡ ᱟᱹᱥᱟᱹᱢᱤ ᱱᱟᱦᱟᱜ᱾ ᱚ, ᱩᱱᱤ ᱦᱚᱸᱭ ᱦᱮᱡ ᱞᱮᱱᱟ᱾ ᱟᱫᱚ ᱠᱩᱥᱤᱭᱮᱱᱟᱭ ᱩᱱᱤ ᱡᱟᱶᱟᱭ ᱵᱟᱹᱦᱩ ᱫᱚ? ᱦᱳᱭ, ᱠᱩᱥᱤᱭᱮᱱᱟᱭ᱾ ᱚ, ᱟᱫᱚ ᱩᱱ ᱫᱚ ᱢᱟᱱᱮ ᱱᱤᱛᱚᱜ ᱦᱚᱭᱛᱳ ᱱᱚᱜᱼᱚᱭ ᱱᱤᱛᱚᱜ ᱟᱵᱮᱱ ᱵᱟᱝ ᱫᱚᱦᱚ ᱞᱟᱹᱜᱤᱫ ᱠᱚ ᱵᱚᱸᱜᱟ ᱵᱩᱨᱩ ᱠᱮᱫᱟ, ᱛᱟᱦᱚᱞᱮ ᱟᱵᱮᱱ ᱠᱩᱥᱤ ᱠᱩᱥᱟᱹᱞ ᱦᱚᱪᱚ ᱞᱟᱹᱜᱤᱫ ᱫᱚ ᱩᱱ ᱫᱚ ᱪᱮᱫ ᱫᱷᱚᱨᱢᱚ ᱢᱚᱛ ᱛᱮ ᱪᱤᱞᱤ ᱠᱚ ᱵᱚᱸᱜᱟ ᱵᱩᱨᱩ ᱛᱟᱦᱮᱱᱟ, ᱚᱱᱟ ᱫᱚᱵᱮᱱ ᱵᱟᱲᱟᱭ ᱠᱟᱱ ᱛᱟᱦᱮᱱᱟ ᱥᱮ ᱵᱟᱝ? ᱟᱹᱞᱤᱧ ᱢᱟ ᱱᱟᱦᱟᱜ ᱩᱱᱟᱹᱜ ᱠᱚᱦᱚᱸ ᱵᱟᱹᱞᱤᱧ ᱵᱟᱲᱟᱭᱟ, ᱟᱨ ᱟᱠᱚ ᱚᱲᱟᱜ ᱨᱮ ᱪᱮᱫ ᱠᱚ ᱵᱚᱸᱜᱟ ᱵᱩᱨᱩᱭᱟ, ᱞᱮᱠᱤᱱ ᱚᱸᱰᱮ ᱫᱚ ᱢᱟᱱᱮ ᱟᱹᱞᱤᱧ ᱥᱮᱱᱚᱜ ᱫᱚ ᱚᱞ ᱜᱩᱨᱩ ᱨᱚᱜᱷᱩᱱᱟᱛᱷ ᱯᱚᱱᱰᱤᱛᱟᱜ ᱯᱷᱳᱴᱳ ᱜᱮ ᱛᱟᱦᱮᱸ ᱞᱮᱱᱟ, ᱩᱱᱤ ᱜᱮ ᱛᱟᱦᱮᱸᱫ ᱫᱷᱩᱯ ᱫᱷᱩᱲᱟᱹ ᱠᱚ ᱞᱟᱜᱟᱣᱟᱭᱟ, ᱟᱨ ᱚᱱᱟ ᱠᱷᱚᱱ ᱱᱟᱦᱟᱜ ᱵᱟᱹᱲᱛᱤ ᱫᱚ ᱵᱟᱹᱞᱤᱧ ᱵᱟᱲᱟᱭᱟ᱾ ᱟᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱥᱟᱹᱨᱤ ᱥᱟᱹᱨᱤ ᱜᱮ ᱯᱷᱳᱴᱳ ᱨᱮᱠᱚ ᱫᱷᱩᱯ ᱫᱷᱩᱱᱟᱹᱜ ᱠᱟᱱ ᱛᱟᱦᱮᱱᱟ ᱥᱮ ᱮᱲᱮ ᱮᱲᱮ? ᱚᱱᱟ ᱫᱚ ᱱᱟᱦᱟᱜ ᱪᱮᱠᱟ ᱞᱤᱧ ᱢᱮᱱ ᱫᱟᱲᱮᱭᱟᱜᱼᱟ, ᱫᱷᱩᱯ ᱫᱷᱩᱲᱟᱹ ᱢᱟ ᱞᱤᱧ ᱧᱮᱞᱮᱫ ᱠᱚᱣᱟ, ᱫᱷᱩᱯ ᱫᱷᱩᱲᱟᱹ ᱦᱟᱜ ᱜᱮᱭᱟ ᱠᱚ ᱛᱟᱦᱮᱸᱫ᱾ ᱦᱮᱸ, ᱟᱫᱚ ᱟᱵᱮᱱ ᱚᱱᱟ ᱠᱚᱫᱚ ᱥᱟᱹᱨᱤ ᱥᱟᱹᱨᱤ ᱵᱮᱱ ᱧᱮᱞ ᱠᱟᱫᱟ ᱥᱮ ᱮᱲᱮ ᱮᱲᱮ? ᱥᱟᱹᱨᱤ ᱥᱟᱹᱨᱤ ᱞᱤᱧ ᱧᱮᱞ ᱟᱠᱟᱫᱼᱟ᱾ ᱚ, ᱛᱟᱦᱚᱞᱮ ᱥᱟᱹᱨᱤ ᱥᱟᱹᱨᱤ ᱜᱮ ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱠᱚ ᱢᱟᱱᱮ ᱥᱟᱹᱨᱤ ᱫᱷᱚᱨᱚᱢᱮ ᱠᱟᱱ ᱛᱟᱦᱮᱱᱟ, ᱵᱟᱝ? ᱦᱳᱭ᱾ ᱟᱨ ᱟᱵᱮᱱ ᱫᱚ ᱛᱟᱦᱚᱞᱮ ᱵᱟᱯᱞᱟ ᱠᱟᱛᱮ ᱠᱚ ᱤᱫᱤ ᱠᱮᱫ ᱵᱮᱱᱟ, ᱥᱟᱫᱤ ᱜᱩᱢᱤ ᱠᱟᱛᱮ? ᱦᱳᱭ, ᱢᱟᱱᱮ ᱪᱮᱫ ᱧᱮᱧᱮᱞ ᱠᱚ ᱪᱟᱞᱟᱣᱮᱱᱟ ᱟᱨ ᱛᱟᱭᱚᱢ ᱢᱟ ᱟᱞᱮ ᱱᱟᱦᱟᱜ ᱵᱟᱞᱮ ᱠᱩᱥᱤᱜ ᱠᱟᱱᱟ᱾ ᱦᱳᱭ, ᱱᱟᱦᱟᱜ ᱵᱟᱵᱟ ᱱᱟᱦᱟᱜ ᱵᱟᱭ ᱠᱩᱥᱤᱜ ᱠᱟᱱᱟ, ᱮᱱᱠᱷᱟᱱ ᱫᱚᱠᱚ ᱢᱮᱱᱮᱫᱼᱟ, "ᱵᱟᱵᱚ ᱡᱟᱶᱟᱭᱮᱭᱟ", ᱪᱮᱫ ᱠᱚᱪᱚ ᱱᱟᱦᱟᱜ ᱚᱱᱠᱟ ᱜᱮ ᱵᱟᱵᱟ ᱯᱟᱛᱟ ᱱᱟᱦᱟᱜ ᱞᱟᱜᱟᱣ ᱠᱮᱜᱼᱟᱭ᱾ ᱮᱱᱠᱷᱟᱱ ᱫᱚ ᱛᱟᱭᱚᱢ ᱟᱹᱞᱤᱧᱤᱡ ᱢᱟ ᱦᱟᱲᱟᱢ ᱵᱟᱵᱟ ᱛᱟᱦᱮᱸ ᱞᱮᱱᱟᱭ ᱟᱨ ᱵᱟᱵᱟ ᱟᱭᱳ ᱛᱟᱦᱮᱸ ᱞᱮᱱᱟ ᱠᱤᱱ ᱛᱟᱦᱮᱸᱫ᱾ ᱛᱟᱭᱚᱢ ᱩᱱᱠᱤᱱ ᱠᱚ ᱜᱟᱞᱢᱟᱨᱟᱣ ᱠᱮᱫ ᱞᱤᱧᱟ, ᱜᱟᱞᱢᱟᱨᱟᱣ ᱠᱮᱫ ᱠᱤᱱᱟ ᱠᱚ ᱟᱨ ᱟᱹᱞᱤᱧ ᱫᱚ ᱢᱟᱱᱮ ᱯᱟᱨᱚᱢ ᱠᱮᱫ ᱞᱤᱧᱟ ᱠᱚ, ᱚᱱᱠᱟ ᱦᱤᱥᱟᱹᱵ ᱠᱚ ᱡᱟᱶᱟᱭ ᱟᱠᱟᱫ ᱞᱤᱧᱟ ᱱᱟᱦᱟᱜ᱾ ᱚ, ᱢᱟᱱᱮ ᱚᱱᱟ ᱪᱮᱫ ᱞᱮᱠᱟ, ᱮᱢ ᱵᱚᱞᱚ᱾ ᱦᱳᱭ᱾ ᱦᱮᱸ᱾ ᱟᱨ ᱢᱤᱫᱴᱤᱡ ᱚᱱᱮ ᱯᱟᱱᱛᱮ ᱧᱟᱯᱟᱢ ᱥᱮ ᱪᱮᱫ ᱠᱚᱠᱚ ᱢᱮᱛᱟᱜ ᱠᱟᱱᱟ, ᱥᱟᱛ ᱨᱚᱠᱚᱢ ᱵᱟᱯᱞᱟ ᱯᱚᱱᱛᱷᱟ ᱢᱮᱱᱟᱜ ᱛᱟᱵᱚᱱᱟ ᱛᱚ᱾ ᱦᱳᱭ, ᱦᱳᱭ᱾ ᱟᱫᱚ ᱚᱸᱰᱮ ᱵᱟᱯᱞᱟ ᱠᱟᱛᱮ ᱫᱚ ᱛᱤᱱᱟᱹᱜ ᱵᱚᱪᱷᱚᱨ ᱵᱮᱱ ᱛᱟᱦᱮᱸ ᱞᱮᱱᱟ ᱟᱨ ᱟᱵᱮᱱ ᱚᱸᱰᱮ? ᱟᱹᱞᱤᱧ ᱫᱚ ᱚᱸᱰᱮ ᱫᱚ ᱵᱟᱯᱞᱟ ᱠᱟᱛᱮᱫ ᱫᱚ ᱱᱚᱜᱼᱚᱭ ᱱᱟᱦᱟᱜ 18 ᱥᱟᱞ 5 ᱢᱟᱹᱦᱱᱟᱹ ᱞᱤᱧ ᱦᱩᱭᱩᱜ ᱠᱟᱱᱟ ᱱᱤᱛᱚᱜ ᱢᱮᱥᱟ ᱦᱟᱛᱮᱫ᱾ ᱟᱨ ᱱᱚᱜᱼᱚᱭ 2 ᱥᱟᱞ ᱞᱟᱦᱟ ᱨᱮᱠᱚ ᱚᱰᱚᱠ ᱟᱠᱟᱫ ᱞᱤᱧᱟ ᱱᱟᱦᱟᱜ᱾ ᱚ, 18 ᱥᱟᱞ 5 ᱢᱟᱹᱦᱱᱟᱹ ᱢᱟᱱᱮ ᱟᱵᱮᱱ 16 ᱥᱟᱞ ᱥᱮᱫ ᱠᱚ ᱚᱰᱚᱠ ᱠᱟᱜ ᱵᱮᱱᱟ, ᱢᱟᱱᱮ 16 ᱵᱚᱪᱷᱚᱨ ᱤᱭᱟᱹ ᱨᱮ᱾ ᱦᱳᱭ᱾ ᱦᱮᱸ, ᱟᱨ ᱵᱟᱹᱵᱩ ᱛᱟᱹᱠᱤᱱᱟᱜ ᱵᱚᱭᱚᱥ ᱫᱚ ᱛᱤᱱᱟᱹᱜ ᱦᱩᱭᱩᱜ ᱠᱟᱱᱟ? ᱢᱟᱱᱮ ᱵᱟᱹᱵᱩ ᱥᱮ ᱢᱟᱹᱭ ᱠᱟᱱᱟ ᱠᱤᱱ? ᱢᱤᱫᱴᱤᱡ ᱵᱟᱹᱵᱩ ᱟᱨ ᱢᱤᱫᱴᱤᱡ ᱢᱟᱹᱭ᱾ ᱢᱟᱹᱭᱟᱜ ᱦᱩᱭᱩᱜ ᱠᱟᱱᱟ 16 ᱵᱚᱪᱷᱚᱨ ᱟᱨ ᱵᱟᱹᱵᱩᱣᱟᱜ ᱦᱩᱭᱩᱜ ᱠᱟᱱᱟ 18 ᱱᱟᱦᱟᱜ ᱮ ᱞᱮᱵᱮᱫ ᱟᱠᱟᱜᱼᱟ ᱱᱤᱛᱚᱜ ᱱᱟᱦᱟᱜ᱾ 18? ᱦᱳᱭ᱾ ᱚ᱾ ᱟᱫᱚ ᱩᱱᱠᱤᱱ ᱵᱟᱹᱵᱩ ᱛᱟᱹᱠᱤᱱ ᱫᱚ ᱪᱮᱫ ᱠᱤᱱ ᱢᱮᱛᱟ ᱵᱟᱲᱟ ᱟᱵᱮᱱ ᱠᱟᱱᱟ ᱟᱵᱮᱱ ᱫᱚ? ᱟᱹᱞᱤᱧ ᱠᱤᱱ ᱱᱤᱭᱟᱹ ᱜᱮᱠᱤᱱ ᱢᱮᱱᱮᱫᱼᱟ ᱡᱮ, ᱦᱳᱭ, ᱵᱟᱵᱟ ᱱᱟᱦᱟᱜ ᱵᱟᱭ ᱠᱩᱥᱤᱜ ᱠᱟᱱ ᱠᱷᱟᱱ ᱟᱹᱞᱤᱧ ᱫᱚ ᱡᱟᱦᱟᱱᱟᱜ ᱫᱚ ᱪᱮᱫ ᱞᱤᱧ ᱢᱮᱱᱟ? ᱟᱨ ᱟᱹᱞᱤᱧ ᱦᱚᱸ, ᱟᱹᱞᱤᱧ ᱡᱩᱫᱤ ᱟᱢ ᱥᱟᱶ ᱛᱮᱞᱤᱧ ᱪᱟᱞᱟᱜᱼᱟ, ᱮᱱᱠᱷᱟᱱ ᱟᱹᱞᱤᱧ ᱫᱚ ᱚᱠᱟᱨᱮ ᱦᱟᱥᱟ ᱡᱟᱭᱜᱟ ᱫᱚᱢ ᱠᱤᱨᱤᱧ ᱫᱟᱲᱮᱭᱟᱞᱤᱧᱟ? ᱚ, ᱛᱟᱦᱚᱞᱮ ᱱᱤᱛᱚᱜ ᱫᱚ ᱟᱵᱮᱱ ᱫᱚ ᱚᱠᱟᱨᱮ ᱢᱮᱱᱟᱜ ᱵᱮᱱᱟ? ᱟᱹᱞᱤᱧ ᱫᱚ ᱠᱟᱹᱢᱤ ᱫᱤᱥᱚᱢ ᱨᱮ ᱱᱤᱛᱚᱜ ᱫᱚ ᱛᱟᱢᱤᱞᱱᱟᱰᱩ ᱨᱮ ᱢᱮᱱᱟᱜ ᱞᱤᱧᱟ᱾ ᱚ, ᱛᱟᱦᱚᱞᱮ ᱛᱟᱢᱤᱞᱱᱟᱰᱩ ᱠᱷᱚᱱ ᱵᱮᱱ ᱯᱷᱳᱱ ᱟᱠᱟᱫᱟ? ᱦᱳᱭ᱾ ᱟᱫᱚ ᱛᱟᱢᱤᱞᱱᱟᱰᱩ ᱨᱮ ᱪᱮᱫ ᱵᱮᱱ ᱠᱟᱹᱢᱤ ᱠᱟᱱᱟ? ᱱᱚᱣᱟ ᱠᱳᱢᱯᱟᱱᱤ ᱨᱮ᱾ ᱚ᱾ ᱟᱨ ᱛᱟᱦᱚᱞᱮ ᱱᱤᱛᱚᱜ ᱡᱟᱶᱟᱭ ᱵᱟᱹᱵᱩ ᱫᱚ ᱟᱨᱦᱚᱸᱭ ᱪᱷᱩᱴᱠᱤ ᱠᱟᱱᱟ ᱥᱮ ᱟᱫᱚ ᱱᱮᱛᱟᱨ ᱫᱚ ᱚᱱᱟ ᱯᱟᱹᱣᱨᱟᱹ ᱜᱮᱭ ᱪᱷᱩᱴᱠᱤ ᱠᱟᱱᱟ, ᱯᱟᱹᱣᱨᱟᱹ ᱦᱟᱺᱰᱤ ᱜᱮ, ᱛᱟᱥ ᱠᱷᱮᱞᱟ ᱜᱮ? ᱱᱤᱛᱚᱜ ᱫᱚ ᱱᱟᱦᱟᱜ ᱵᱟᱭ ᱪᱷᱩᱴᱠᱤ ᱟᱠᱟᱫ ᱠᱚᱣᱟ᱾ ᱟᱫᱚ ᱟᱹᱞᱤᱧ ᱜᱮ ᱱᱟᱦᱟᱜ ᱤᱱᱥᱴᱚᱞᱢᱮᱱᱴ ᱛᱮ ᱢᱤᱫᱴᱤᱡ ᱴᱮᱢᱯᱩ ᱞᱤᱧ ᱚᱰᱚᱠ ᱞᱟᱜᱼᱟ ᱛᱟᱦᱮᱱ, ᱠᱤᱨᱤᱧ ᱦᱚᱴᱚᱣᱟᱫ ᱠᱚᱣᱟᱞᱤᱧ ᱛᱟᱦᱮᱸᱫ᱾ ᱦᱮᱸ᱾ ᱮᱱᱠᱷᱟᱱ ᱚᱱᱟ ᱜᱟᱹᱰᱤ ᱜᱮ ᱱᱟᱦᱟᱜ ᱱᱤᱛᱚᱜ ᱫᱚ ᱞᱟᱜᱟᱭᱮᱫᱼᱟᱭ᱾ ᱚ᱾ ᱛᱟᱦᱞᱮ ᱟᱵᱮᱱ ᱛᱮᱜᱮ ᱵᱟᱵᱮᱱ ᱜᱟᱱ ᱞᱮᱱᱟ, ᱢᱮᱱᱠᱷᱟᱱ ᱟᱵᱮᱱᱟᱜ ᱠᱤᱨᱤᱧ ᱴᱮᱢᱯᱩ ᱫᱚ ᱜᱟᱱ ᱟᱠᱟᱱ ᱜᱮᱭᱟ᱾ ᱦᱳᱭ, ᱟᱹᱞᱤᱧᱟᱜ ᱡᱚᱛᱚᱱᱟᱜ ᱜᱟᱱ ᱟᱠᱟᱱᱟ, ᱚᱲᱟᱜ ᱫᱩᱣᱟᱹᱨ ᱠᱚ ᱞᱤᱧ ᱠᱮᱴᱮᱡ ᱦᱚᱴᱚ ᱟᱠᱟᱜᱼᱟ, ᱠᱟᱨ ᱞᱤᱧ ᱠᱤᱨᱤᱧ ᱟᱠᱟᱫ, ᱵᱟᱭᱤᱠ ᱞᱤᱧ ᱠᱤᱨᱤᱧ ᱟᱠᱟᱫ, ᱴᱮᱢᱯᱩ ᱞᱤᱧ ᱠᱤᱨᱤᱧ ᱟᱠᱟᱫ, ᱡᱚᱛᱚᱱᱟᱜ ᱢᱮᱱᱟᱜᱼᱟ᱾ ᱚ᱾ ᱢᱟᱱᱮ ᱟᱹᱞᱤᱧ ᱜᱮ ᱱᱟᱦᱟᱜ ᱵᱟᱹᱞᱤᱧ ᱜᱟᱱᱚᱜ ᱠᱟᱱᱟ᱾ ᱟᱫᱚ ᱱᱤᱛᱚᱜ ᱫᱚ ᱪᱮᱫᱟᱜ ᱵᱟᱵᱮᱱ ᱜᱟᱱᱚᱜ ᱠᱟᱱᱟ, ᱚᱱᱟ ᱠᱟᱹᱴᱤᱡ ᱞᱟᱹᱭ ᱵᱮᱱ᱾ ᱪᱮᱫ ᱠᱚ ᱫᱳᱥ ᱠᱚ ᱧᱟᱢᱮᱫ ᱛᱟᱵᱮᱱ ᱛᱮ ᱵᱟᱵᱮᱱ ᱜᱟᱱᱚᱜ ᱠᱟᱱᱟ ᱟᱨ ᱴᱮᱢᱯᱩ ᱠᱚᱫᱚ ᱜᱟᱱᱚᱜ ᱠᱟᱱᱟ? ᱜᱤᱫᱽᱨᱟᱹ ᱠᱚ ᱵᱟᱨᱭᱟ ᱵᱮᱱ ᱡᱚᱱᱢᱚ ᱦᱚᱴᱚ ᱠᱟᱜ ᱠᱤᱱᱟ, ᱚᱱᱟ ᱠᱚᱠᱚ ᱜᱟᱱ ᱱᱟ, ᱚᱱᱟ ᱱᱤᱛᱚᱜ ᱫᱚ ᱚᱠᱟ ᱴᱷᱮᱡ ᱵᱮᱱ ᱵᱟᱹᱲᱤᱡ ᱠᱟᱜ ᱛᱮ ᱱᱤᱛᱚᱜ ᱫᱚ ᱵᱟᱵᱮᱱ ᱜᱟᱱᱚᱜ ᱠᱟᱱᱟ? ᱵᱟᱹᱲᱤᱡ ᱫᱚ ᱱᱚᱰᱮ ᱠᱷᱚᱱ ᱵᱟᱹᱲᱤᱡ ᱮᱱᱟ, ᱚᱠᱚᱭ ᱠᱚ ᱜᱚᱡᱮ ᱠᱟᱱ ᱛᱟᱦᱮᱸᱫ, ᱚᱠᱚᱭ ᱠᱚ ᱜᱚᱡ ᱦᱚᱪᱚᱭᱮ ᱠᱟᱱ ᱛᱟᱦᱮᱸᱫ ᱟᱹᱞᱤᱧᱤᱡ ᱟᱥᱟᱢᱤ ᱠᱮ, ᱚᱱᱟ ᱢᱟ ᱱᱟᱦᱟᱜ ᱵᱟᱹᱞᱤᱧ ᱵᱟᱲᱟᱭᱟ᱾ ᱪᱮ ᱟᱡ ᱦᱚᱸ ᱴᱷᱟᱹᱣᱠᱟᱹ ᱦᱚᱸ ᱱᱟᱦᱟᱜ ᱵᱟᱭ ᱞᱟᱹᱭᱮᱜᱼᱟ᱾ ᱟᱹᱛᱩ ᱨᱤᱱ ᱦᱚᱲ ᱦᱚᱸᱭ ᱫᱳᱥᱮᱫ ᱠᱚᱣᱟ, ᱟᱨ ᱟᱹᱞᱤᱧ ᱚᱲᱟᱜ ᱨᱮ ᱡᱟᱦᱟᱸᱭ ᱵᱷᱟᱲᱟᱭ ᱛᱟᱦᱮᱸ ᱞᱮᱱᱟ ᱛᱟᱦᱮᱸᱫ ᱢᱤᱫᱴᱤᱡ ᱞᱟᱲᱠᱟ ᱠᱚᱲᱟ, ᱩᱱᱤ ᱠᱮ ᱦᱚᱸᱭ ᱫᱳᱥᱮ ᱠᱟᱱᱟ᱾ ᱮᱱᱠᱷᱟᱱ ᱚᱱᱟ ᱞᱟᱹᱜᱤᱫ ᱛᱮ ᱟᱹᱞᱤᱧ ᱯᱩᱨᱟᱹ ᱠᱩᱨᱩᱢᱩᱴᱩ ᱞᱤᱧ ᱪᱷᱩᱴᱟᱹᱣ ᱞᱮᱱᱟ ᱡᱮ ᱱᱩᱠᱩ ᱞᱤᱧ ᱡᱤᱦᱚᱞ ᱫᱟᱲᱮᱭᱟᱠᱚ ᱢᱟ ᱢᱮᱱᱛᱮ᱾ ᱟᱫᱚ ᱚᱠᱚᱭ ᱜᱚᱡᱮ ᱠᱟᱱᱟᱭ? ᱢᱟᱱᱮ ᱚᱠᱚᱭ ᱜᱚᱡᱮᱭᱟᱠᱚ ᱢᱮᱱᱛᱮ ᱚᱱᱟ ᱫᱚ? ᱟᱹᱞᱤᱧᱤᱡ ᱟᱥᱟᱢᱤ ᱠᱚ ᱜᱚᱡᱮ ᱠᱟᱱᱟ ᱛᱟᱦᱮᱸᱫ᱾ ᱚ, ᱟᱵᱮᱱ ᱨᱮᱱ ᱥᱟᱢᱤ? ᱦᱳᱭ᱾ ᱚ, ᱟᱫᱚ ᱜᱚᱡᱮ ᱠᱟᱱᱟ ᱠᱚ ᱛᱟᱦᱮᱸᱫ᱾ ᱮᱱᱠᱷᱟᱱ ᱚᱱᱟ ᱫᱤᱠ ᱛᱮᱜᱮ ᱱᱟᱦᱟᱜ ᱢᱟᱱᱮ ᱛᱷᱟᱱᱟ ᱯᱩᱞᱤᱥ ᱦᱚᱸ ᱦᱩᱭ ᱞᱮᱱᱟ, ᱛᱷᱟᱱᱟ ᱯᱩᱞᱤᱥ ᱦᱩᱭ ᱞᱮᱱᱟ᱾ ᱛᱚ ᱟᱫᱚ ᱛᱟᱦᱞᱮ ᱟᱵᱮᱱ ᱫᱚ ᱩᱱᱤ ᱟᱵᱮᱱ ᱨᱮᱱ ᱥᱟᱢᱤ ᱠᱚ ᱜᱚᱡᱮ ᱠᱟᱱ ᱛᱟᱦᱮᱱᱟ, ᱛᱟᱦᱞᱮ ᱟᱵᱮᱱ ᱫᱚ ᱥᱟᱢᱤ ᱯᱚᱠᱠᱷᱚ ᱵᱮᱱ ᱪᱮᱫ FIR ᱞᱮᱫᱟ ᱛᱷᱟᱱᱟ ᱨᱮ? ᱦᱳᱭ᱾ ᱚ, ᱛᱟᱨᱯᱚᱨᱮ ᱪᱤᱠᱟᱹᱭᱮᱱᱟ? ᱟᱹᱞᱤᱧ ᱫᱚ, ᱟᱹᱞᱤᱧ ᱚᱲᱟᱜ ᱨᱮ ᱡᱟᱦᱟᱸᱭ ᱱᱟᱦᱟᱜ ᱞᱟᱲᱠᱟ ᱠᱚᱲᱟᱭ ᱛᱟᱦᱮᱸ ᱞᱮᱱᱟ ᱥᱮ, ᱦᱮᱸ, ᱦᱮᱸ᱾ ᱩᱱᱤ ᱧᱩᱛᱩᱢ ᱛᱮᱜᱮ ᱱᱟᱦᱟᱜ FIR ᱫᱚᱞᱤᱧ ᱤᱭᱟᱹ ᱞᱟᱜᱼᱟ ᱛᱟᱦᱮᱸᱫ, ᱚᱞ ᱞᱟᱜᱼᱟ ᱞᱤᱧ ᱛᱟᱦᱮᱸᱫ᱾ ᱦᱮᱸ᱾ ᱟᱫᱚ ᱚᱱᱟ ᱦᱚᱸ ᱛᱷᱟᱱᱟ ᱨᱮ ᱵᱟᱠᱚ ᱦᱟᱛᱟᱣ ᱞᱟᱜᱼᱟ᱾ ᱚ, ᱟᱫᱚ ᱩᱱᱤ ᱞᱟᱲᱠᱟ ᱠᱚᱲᱟ ᱫᱚ ᱪᱮᱫ ᱩᱱᱤ ᱦᱚᱸ ᱚᱱᱟᱨᱮ, ᱢᱟᱱᱮ ᱟᱵᱮᱱ ᱨᱮᱱ ᱥᱟᱢᱤ ᱜᱚᱡᱮᱭᱟ ᱢᱮᱱᱛᱮ ᱚᱱᱟ ᱨᱮᱱ ᱟᱥᱟᱢᱤ ᱵᱮᱱ ᱵᱩᱡᱽ ᱛᱤᱭᱳᱜ ᱞᱮᱫᱮᱭᱟ? ᱟᱹᱞᱤᱧ ᱢᱟ ᱱᱟᱦᱟᱜ ᱵᱟᱹᱞᱤᱧ ᱧᱮᱞ ᱟᱠᱟᱫ ᱠᱚᱣᱟ, ᱚᱠᱚᱭ ᱦᱚᱸ ᱤᱱᱟᱹ ᱚᱵᱚᱛᱟ ᱨᱮ ᱟᱹᱞᱤᱧᱟᱜ ᱢᱟᱱᱮ ᱦᱚᱲᱢᱚ ᱚᱥᱩᱠ ᱫᱷᱟᱨᱟ ᱛᱟᱦᱮᱸ ᱞᱮᱱᱟ᱾ ᱚ, ᱪᱮᱫ ᱵᱮᱱ ᱚᱥᱩᱠ ᱠᱟᱱ ᱛᱟᱦᱮᱱᱟ? ᱢᱟᱱᱮ ᱜᱤᱫᱽᱨᱟᱹ ᱥᱤᱡᱟᱨ ᱛᱟᱹᱠᱤᱱ ᱦᱩᱭ ᱞᱮᱱᱟ ᱥᱮ ᱛᱟᱦᱮᱱ᱾ ᱦᱮᱸ, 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 ᱦᱮᱸ᱾ ᱮᱱᱠᱷᱟᱱ ᱚᱱᱟ ᱥᱤᱡᱟᱨ ᱜᱮ ᱛᱟᱹᱞᱤᱧ ᱥᱮᱯᱴᱤᱭᱮᱱᱟ, ᱥᱮᱯᱴᱤᱭᱮᱱ ᱠᱷᱟᱱ ᱫᱩᱵᱟᱨᱟ ᱛᱮ ᱥᱤᱡᱟᱨ ᱦᱩᱭ ᱞᱮᱱᱟ ᱛᱟᱦᱮᱸᱫ ᱤᱱᱟᱹ ᱚᱵᱚᱛᱟ ᱨᱮᱜᱮ᱾ ᱚ᱾ ᱦᱳᱭ᱾ ᱮᱱᱠᱷᱟᱱ ᱚᱱᱟ ᱪᱤᱠᱟᱹ ᱟᱹᱞᱤᱧ ᱢᱟ ᱚᱰᱚᱠ ᱠᱚ ᱩᱱᱟᱹᱜ ᱵᱟᱹᱞᱤᱧ ᱫᱟᱲᱮᱭᱟᱜ ᱠᱟᱱ ᱛᱟᱦᱮᱸᱫ᱾ ᱦᱮᱸ᱾ ᱮᱱᱠᱷᱟᱱ ᱟᱫᱚ ᱟᱡ ᱜᱮ ᱞᱟᱹᱭᱟᱫ ᱞᱤᱧᱟᱭ ᱡᱮ ᱵᱟᱝ ᱩᱱᱤ ᱠᱟᱱᱟᱭ ᱢᱮᱱᱛᱮ, ᱟᱨᱦᱚᱸ ᱛᱤᱱᱟᱹᱜ ᱦᱚᱲ ᱠᱚ ᱛᱟᱦᱮᱸ ᱞᱮᱱᱟ ᱢᱮᱱᱟᱭ ᱵᱟᱹᱧ ᱴᱷᱤᱠᱟᱹ ᱫᱟᱲᱮᱭᱟᱜ ᱠᱚᱣᱟ᱾ ᱚ᱾ ᱟᱫᱚ ᱚᱱᱟ ᱫᱚ ᱪᱮᱫ ᱠᱷᱟᱹᱛᱤᱨ ᱛᱮᱠᱚ ᱜᱚᱡᱮᱭᱟ ᱢᱮᱱᱛᱮ? ᱚᱱᱠᱟ ᱢᱟᱠᱚ ᱢᱮᱱᱮᱫᱼᱟ ᱯᱩᱭᱥᱟᱹ ᱴᱟᱠᱟ, ᱦᱟᱥᱟ ᱱᱟᱦᱟᱜ ᱮ ᱟᱹᱠᱷᱨᱤᱧ ᱞᱟᱜ ᱫᱚ᱾ ᱢᱟᱱᱮ ᱟᱵᱮᱱ ᱨᱮᱱ ᱡᱟᱶᱟᱭ ᱟᱹᱠᱷᱨᱤᱧ ᱞᱮᱫᱟ ᱴᱟᱠᱟ, ᱦᱟᱥᱟ? ᱦᱳᱭ, ᱢᱟᱱᱮ ᱟᱞᱮᱭᱟᱜ ᱦᱟᱥᱟ ᱫᱚ ᱵᱟᱝ ᱠᱟᱱᱟ, ᱚᱱᱟ ᱫᱚ ᱟᱞᱮᱭᱤᱡ, ᱤᱧ ᱦᱚᱧᱦᱟᱨ ᱦᱟᱲᱟᱢ ᱛᱟᱠᱚ ᱫᱚ ᱯᱩᱱ ᱵᱚᱭᱦᱟ ᱠᱚ ᱛᱟᱦᱮᱸ ᱞᱮᱱᱟ᱾ ᱮᱱᱠᱷᱟᱱ ᱦᱩᱰᱤᱧᱤᱡ ᱠᱟᱠᱟ ᱦᱟᱜ ᱡᱟᱭᱜᱟ ᱱᱟᱦᱟᱜ ᱮ ᱟᱹᱠᱷᱨᱤᱧ ᱞᱟᱜᱼᱟ᱾ ᱦᱮᱸ᱾ ᱮᱱᱠᱷᱟᱱ ᱚᱱᱟ ᱦᱤᱥᱟᱹᱵ ᱛᱮᱠᱚ ᱜᱚᱡᱮ ᱠᱟᱱ ᱛᱟᱦᱮᱸᱫ᱾ ᱚ, ᱢᱟᱱᱮ ᱛᱟᱦᱞᱮ ᱟᱯᱮᱭᱟᱜ ᱵᱷᱟᱜᱽ ᱵᱮᱜᱚᱨ ᱠᱟᱛᱮ ᱦᱩᱰᱤᱧᱟᱜ ᱠᱟᱠᱟ ᱢᱟᱱᱮ ᱦᱟᱥᱟᱭ ᱟᱹᱠᱷᱨᱤᱧ ᱞᱮᱫᱟ? ᱦᱳᱭ᱾ ᱚ᱾ ᱟᱪᱪᱷᱟ, ᱟᱪᱪᱷᱟ᱾ ᱟᱫᱚ ᱛᱟᱦᱞᱮ ᱚᱱᱟ ᱠᱮᱥ ᱫᱚ ᱛᱤᱱᱟᱹᱜ ᱦᱟᱹᱨᱤᱡ ᱪᱤᱠᱟᱹ ᱵᱟᱲᱟᱭᱮᱱ ᱛᱟᱵᱮᱱᱟ? ᱵᱟᱭ ᱪᱤᱠᱟᱹ ᱞᱮᱱᱟ ᱚᱱᱟ ᱫᱚ᱾ ᱪᱤᱠᱟᱹᱛᱮ ᱟᱹᱞᱤᱧ ᱴᱷᱮᱱ ᱚᱠᱚᱭ ᱦᱚᱸ ᱜᱚᱲᱚ ᱜᱮ ᱵᱟᱠᱚ ᱛᱤᱸᱜᱩ ᱞᱮᱱᱟ, ᱟᱹᱛᱩ ᱦᱚᱲ ᱜᱮ ᱪᱤᱞᱤ ᱦᱚᱸ ᱵᱟᱠᱚ ᱜᱚᱲᱚᱣᱟᱜ ᱞᱤᱧᱟ᱾ ᱟᱪᱪᱷᱟ, ᱛᱟᱦᱞᱮ ᱱᱚᱜᱼᱚᱭ ᱡᱮ ᱟᱵᱮᱱ ᱥᱟᱢᱤ ᱯᱚᱠᱠᱷᱚ ᱵᱮᱱ ᱠᱮᱥ ᱠᱮᱫᱟ ᱩᱱᱠᱩ ᱵᱤᱨᱩᱫᱽ ᱨᱮ, ᱟᱫᱚ ᱛᱟᱦᱞᱮ ᱟᱵᱮᱱ ᱨᱮᱱ ᱚᱲᱟᱜ ᱦᱚᱲ ᱫᱚ ᱛᱟᱦᱞᱮ ᱚᱱᱟ ᱠᱮᱥ ᱨᱮᱫᱚ ᱜᱚᱲᱚᱣᱟᱜ ᱵᱮᱱᱟ ᱥᱮ ᱵᱟᱝ? ᱟᱡ ᱫᱚᱭ ᱜᱚᱲᱚᱣᱟᱜ ᱞᱤᱧ ᱜᱮᱭᱟ ᱛᱟᱦᱮᱱ᱾ ᱟᱨ ᱟᱡ ᱥᱟᱞᱟᱜ ᱜᱮᱞᱤᱧ ᱫᱟᱹᱲ ᱵᱟᱲᱟ ᱠᱮᱜᱼᱟ᱾ ᱛᱚ ᱟᱹᱛᱩ ᱦᱚᱲ ᱵᱟᱠᱚ ᱜᱚᱲᱚᱣᱟᱜ ᱞᱤᱧᱟ, ᱜᱟᱣᱟᱦᱤ ᱨᱮ ᱚᱠᱚᱭ ᱦᱚᱸ ᱵᱟᱠᱚ ᱦᱮᱡ ᱞᱮᱱᱟ᱾ ᱮᱱᱠᱷᱟᱱ ᱚᱱᱟ ᱠᱮᱥ ᱫᱚ ᱱᱟᱦᱟᱜ ᱵᱟᱠᱚ ᱦᱟᱛᱟᱣ ᱞᱟᱜᱼᱟ ᱛᱷᱟᱱᱟ ᱵᱟᱞᱟ᱾ ᱢᱮᱱ ᱟᱠᱚ, "ᱟᱹᱵᱤᱱ ᱨᱮᱱ ᱜᱟᱣᱟᱦᱤ ᱜᱮ ᱵᱟᱹᱱᱩᱜ ᱠᱚᱣᱟ ᱢᱤᱫᱴᱤᱡ ᱦᱚᱸ᱾" ᱚ᱾ ᱦᱳᱭ᱾ ᱟᱫᱚ ᱛᱟᱦᱞᱮ ᱱᱤᱛᱚᱜ ᱡᱮ ᱡᱩᱫᱤ ᱩᱱ ᱥᱚᱢᱚᱭ ᱟᱵᱮᱱ ᱥᱟᱢᱤ ᱥᱛᱨᱤ ᱵᱮᱱ ᱠᱮᱥ ᱠᱟᱵᱟᱨᱤ ᱞᱟᱹᱜᱤᱫ ᱵᱮᱱ ᱫᱟᱬᱟ ᱵᱟᱲᱟ ᱠᱮᱫᱟ, ᱟᱫᱚ ᱱᱤᱛᱚᱜ ᱫᱚ ᱟᱵᱮᱱ ᱨᱮᱱ ᱚᱲᱟᱜ ᱥᱟᱢᱤ ᱫᱚ ᱪᱮᱫᱟᱜ ᱵᱟᱭ ᱜᱟᱱᱚᱜ ᱠᱟᱱᱟ? ᱱᱚᱣᱟ ᱨᱮᱱᱟᱜ ᱫᱚ ᱪᱮᱫ ᱟᱵᱮᱱ ᱴᱷᱮᱱ ᱚᱵᱷᱤᱜᱽᱜᱚᱛᱟ ᱢᱮᱱᱟᱜᱼᱟ? ᱦᱳᱭ, ᱱᱚᱣᱟ ᱫᱚ ᱱᱟᱦᱟᱜ ᱱᱚᱝᱠᱟᱭᱮᱱᱟ ᱡᱮ ᱡᱚᱠᱷᱚᱱ ᱚᱱᱟ ᱠᱮᱥ ᱦᱩᱭᱮᱱᱟ ᱥᱮ, ᱦᱮᱸ, ᱦᱮᱸ᱾ ᱤᱱᱟᱹ ᱚᱵᱚᱛᱟ ᱨᱮ ᱟᱹᱞᱤᱧ ᱠᱚ ᱵᱚᱸᱜᱟ ᱚᱰᱚᱠ ᱠᱮᱫ ᱞᱤᱧᱟ᱾ ᱟᱫᱚ ᱵᱚᱸᱜᱟ ᱫᱚ ᱚᱠᱚᱭ, ᱟᱵᱮᱱ ᱨᱮᱱ ᱥᱟᱢᱤ ᱠᱚ ᱵᱚᱸᱜᱟ ᱠᱮᱫᱟᱭ? ᱩᱱᱤ ᱫᱚ ᱵᱟᱭ ᱵᱚᱸᱜᱟ ᱞᱟᱜᱼᱟ, ᱡᱟᱦᱟᱸᱭ ᱡᱮ ᱟᱹᱞᱤᱧᱤᱡ ᱟᱡᱷᱱᱟᱨ ᱫᱟᱹᱭ ᱮ ᱛᱟᱦᱮᱸ ᱞᱮᱱᱟ᱾ ᱦᱮᱸ᱾ ᱩᱱᱤ ᱵᱚᱸᱜᱟ ᱦᱩᱭ ᱦᱚᱪᱚ ᱠᱮᱜᱼᱟᱭ ᱟᱨ ᱟᱞᱮ ᱨᱮᱱ ᱚᱲᱟᱜ ᱦᱚᱲ ᱱᱟᱦᱟᱜ᱾ ᱟᱵᱮᱱ ᱨᱮᱱ ᱚᱲᱟᱜ ᱦᱚᱲ ᱫᱚ ᱚᱠᱚᱭ? ᱟᱵᱮᱱ ᱨᱮᱱ ᱚᱲᱟᱜ ᱟᱨᱦᱚᱸ ᱢᱟᱱᱮ ᱢᱮᱱᱟᱜ, ᱟᱨᱦᱚᱸ ᱱᱟᱦᱟᱜ ᱢᱮᱱᱟᱜ ᱠᱚᱫᱚ ᱠᱟᱠᱟ ᱠᱷᱩᱲᱟᱹ ᱦᱚᱯᱚᱱ ᱠᱚ, ᱠᱤᱢᱤᱱ ᱠᱚ᱾ ᱟᱨ ᱛᱟᱦᱞᱮ ᱟᱫᱚ ᱩᱱ ᱫᱚ ᱥᱟᱢᱤ ᱫᱚ ᱟᱵᱮᱱ ᱫᱚ ᱚᱱᱟ ᱨᱮᱫᱚ ᱟᱵᱮᱱ ᱫᱷᱟᱨᱮ ᱞᱮᱱᱟᱭ ᱥᱮ ᱵᱟᱝ? ᱵᱟᱝ ᱜᱮ᱾ ᱚ, ᱩᱱ ᱫᱚ ᱚᱱᱛᱮ ᱮᱱᱟᱭ, ᱚᱱᱟ ᱵᱚᱸᱜᱟ ᱫᱷᱟᱨᱮ ᱜᱮ ᱢᱟᱲᱟᱝ ᱠᱷᱚᱱ ᱜᱮ ᱟᱡ ᱫᱚ ᱦᱟᱱᱛᱮᱜ ᱜᱮᱭᱟ, ᱟᱠᱚ ᱯᱟᱥᱴᱟᱜ ᱜᱮᱭᱟᱭ ᱞᱟᱦᱟ ᱠᱷᱚᱱ ᱜᱮ᱾ ᱟᱹᱞᱤᱧ ᱥᱮᱫ ᱫᱚ ᱵᱟᱭ ᱨᱚᱲᱟ ᱡᱟᱦᱟᱱᱟᱜ ᱫᱚ᱾ ᱛᱟᱦᱞᱮ ᱟᱵᱮᱱ ᱩᱱᱤ ᱞᱟᱹᱜᱤᱫ ᱵᱮᱱ ᱫᱟᱹᱲ ᱠᱮᱫᱟ, ᱜᱤᱫᱽᱨᱟᱹ ᱦᱚᱴᱚ ᱟᱫᱮᱭᱟ ᱵᱮᱱ, ᱟᱵᱮᱱ ᱴᱷᱮᱱᱮ ᱡᱟᱹᱯᱤᱫ ᱠᱮᱫᱟ, ᱦᱮᱸ, ᱡᱟᱦᱟᱸ ᱛᱤᱱᱟᱹᱜ ᱫᱤᱱ ᱜᱮ, ᱩᱱ ᱫᱤᱱ ᱦᱟᱹᱨᱤᱡ ᱫᱚ ᱢᱟᱱᱮ ᱵᱟᱹᱦᱩᱭᱮᱱᱟ ᱵᱮᱱ᱾ ᱦᱳᱭ᱾ ᱟᱨ ᱟᱵᱮᱱ ᱞᱟᱜᱟ ᱞᱟᱹᱜᱤᱫ ᱚᱱᱮ ᱜᱤᱫᱽᱨᱟᱹ ᱦᱚᱪᱚ ᱠᱮᱫ ᱵᱮᱱᱟᱭ ᱵᱟᱨᱭᱟ, ᱦᱮᱸ ᱥᱮ? ᱦᱮᱸ᱾ ᱟᱨ ᱟᱵᱮᱱ ᱞᱟᱜᱟ ᱞᱟᱹᱜᱤᱫ ᱫᱚ ᱟᱨᱚ ᱩᱱ ᱫᱚ ᱫᱚᱢᱮ ᱠᱚ ᱵᱚᱸᱜᱟ ᱵᱩᱨᱩ ᱠᱟᱛᱮ ᱟᱵᱮᱱ ᱫᱚᱠᱚ ᱞᱟᱜᱟᱭᱮᱫ ᱵᱮᱱᱟ, ᱦᱮᱸ? ᱟᱫᱚ ᱱᱤᱛᱚᱜ ᱛᱟᱦᱚᱞᱮ ᱟᱵᱮᱱ ᱫᱚ, ᱟᱫᱚ ᱱᱮᱛᱟᱨ ᱫᱚ ᱟᱵᱮᱱ ᱨᱮᱱ ᱚᱲᱟᱜ ᱜᱚᱢᱠᱮ ᱥᱟᱢᱤ ᱫᱚ ᱪᱮᱫ ᱮ ᱞᱟᱹᱭᱟ? ᱱᱤᱛᱚᱜ ᱫᱚ ᱪᱮᱫ ᱦᱚᱸ ᱵᱟᱭ ᱞᱟᱹᱭ ᱵᱟᱲᱟᱭᱟ, ᱩᱱᱤ ᱥᱟᱞᱟᱜ ᱫᱚ ᱨᱚᱯᱚᱲ ᱫᱚ ᱵᱟᱝ ᱦᱩᱭᱩᱜ ᱠᱟᱱᱟ᱾ ᱟᱨ ᱢᱤᱫ ᱠᱟᱛᱷᱟ ᱱᱚᱰᱮ ᱱᱟᱦᱟᱜ ᱞᱤᱧ ᱞᱟᱹᱭᱮᱜᱼᱟ ᱡᱮ ᱱᱚᱣᱟ ᱵᱷᱤᱛᱤᱨ ᱨᱮ ᱡᱚᱠᱷᱚᱱ ᱟᱹᱞᱤᱧ ᱠᱚ ᱵᱚᱸᱜᱟ ᱚᱰᱚᱠ ᱠᱮᱫ ᱞᱤᱧᱟ ᱥᱮ, ᱦᱮᱸ, ᱦᱮᱸ᱾ ᱮᱱᱠᱷᱟᱱ ᱤᱱᱟᱹ ᱚᱵᱚᱛᱟ ᱨᱮ ᱢᱟᱹᱡᱷᱤ ᱢᱚᱬᱮ ᱫᱚ ᱟᱠᱚ ᱛᱮᱫ ᱛᱮᱠᱚ ᱡᱟᱣᱨᱟᱭᱮᱱᱟ᱾ ᱟᱠᱚ ᱛᱮ? ᱟᱠᱚ ᱛᱮᱫ ᱛᱮᱠᱚ ᱡᱟᱣᱨᱟᱭᱮᱱᱟ ᱢᱟᱹᱡᱷᱤ ᱢᱚᱬᱮ ᱦᱚᱲ, ᱟᱨ ᱡᱟᱣᱨᱟ ᱠᱟᱛᱮᱫ ᱚᱱᱟ ᱠᱟᱛᱷᱟ ᱫᱚ ᱰᱟᱹᱰᱤ ᱟᱞᱮ ᱡᱟᱱᱟᱢ ᱚᱲᱟᱜ ᱨᱤᱱᱤᱡ ᱢᱟᱹᱡᱷᱤ ᱜᱮᱠᱚ ᱥᱮᱴᱮᱨ ᱟᱫᱮᱭᱟ᱾ ᱚ᱾ ᱡᱮ ᱟᱢᱤᱡ ᱦᱚᱯᱚᱱ ᱮᱨᱟ ᱟᱞᱮᱭᱟᱜ, ᱢᱟᱱᱮ, ᱦᱳᱭ, ᱤᱧᱟᱹᱜ ᱵᱟᱹᱠᱷᱩᱞ ᱨᱮ ᱵᱟᱹᱱᱩᱜ ᱮᱭᱟ ᱢᱮᱱᱛᱮ ᱛᱮ ᱡᱚᱱᱰᱨᱟ ᱜᱚᱰᱟ ᱨᱤᱱᱤᱡ ᱢᱟᱹᱡᱷᱤ ᱞᱟᱹᱭ ᱠᱮᱜᱼᱟᱭ᱾ ᱚ᱾ ᱟᱨ ᱛᱟᱦᱚᱞᱮ ᱟᱵᱮᱱᱟᱜ ᱟᱭᱳ-ᱵᱟᱵᱟ ᱚᱲᱟᱜ ᱫᱚ ᱚᱠᱟᱨᱮ? ᱟᱹᱞᱤᱧ ᱟᱭᱳ-ᱵᱟᱵᱟ ᱚᱲᱟᱜ ᱫᱚ ᱰᱟᱹᱰᱤ᱾ ᱦᱮᱸ, ᱰᱟᱹᱰᱤ ᱨᱮ? ᱦᱳᱭ᱾ ᱟᱨ ᱚᱸᱰᱮ ᱫᱚ ᱡᱚᱱᱰᱨᱟ ᱜᱚᱰᱟ? ᱦᱳᱭ᱾ ᱦᱮᱸ, ᱟᱫᱚ ᱛᱟᱦᱚᱞᱮ ᱱᱩᱠᱩ ᱫᱚᱠᱚ, ᱡᱚᱱᱰᱨᱟ ᱜᱚᱰᱟ ᱨᱮᱱ ᱢᱟᱹᱡᱷᱤ ᱵᱟᱵᱟᱭ ᱞᱟᱹᱭ ᱠᱮᱫᱟ ᱡᱮ ᱟᱯᱮ ᱰᱟᱹᱰᱤ ᱜᱷᱩᱴᱩ ᱨᱮᱱ ᱢᱟᱹᱡᱷᱤ ᱵᱟᱵᱟ, ᱟᱢᱨᱮᱱ ᱦᱚᱯᱚᱱ ᱮᱨᱟ ᱫᱚ ᱟᱞᱮ ᱴᱷᱮᱱ ᱫᱚ ᱵᱟᱹᱱᱩᱜ ᱠᱟᱫᱮᱭᱟ᱾ ᱦᱳᱭ᱾ ᱚ, ᱟᱫᱚ ᱱᱚᱰᱮ ᱡᱮ ᱰᱟᱹᱰᱤ ᱜᱷᱩᱴᱩ ᱨᱮᱱ ᱢᱟᱹᱡᱷᱤ ᱵᱟᱵᱟ ᱵᱟᱭ ᱞᱟᱹᱭ ᱫᱟ, ᱪᱤᱠᱟᱹᱛᱮ ᱵᱟᱹᱱᱩᱜ ᱠᱟᱫᱮᱭᱟ, ᱪᱤᱠᱟᱹᱭᱮᱱᱟᱭ, ᱚᱠᱟᱭᱮᱱᱟᱭ? ᱚᱱᱟ ᱢᱟ ᱱᱟᱦᱟᱜ ᱵᱟᱹᱞᱤᱧ ᱢᱮᱱ ᱠᱮ ᱠᱟᱱᱟ, ᱟᱨ ᱠᱩᱞᱤ ᱦᱚᱸᱞᱤᱧ ᱠᱩᱞᱤ ᱞᱮᱫᱮ ᱛᱟᱦᱮᱸᱫ ᱟᱞᱮᱭᱤᱡ ᱢᱟᱹᱡᱷᱤ ᱵᱟᱵᱟ᱾ ᱟᱫᱚ ᱩᱱᱤ ᱢᱮᱱ ᱠᱮᱜᱼᱟᱭ, ᱡᱚᱠᱷᱚᱱ ᱤᱧ ᱠᱚ ᱦᱚᱦᱚᱣᱟᱹᱧᱟ ᱢᱟᱹᱡᱷᱤ ᱢᱚᱬᱮ ᱦᱚᱲ ᱛᱟᱞᱟ ᱨᱮᱜᱮ ᱱᱚᱣᱟ ᱫᱚᱧ ᱢᱮᱱᱟ, ᱢᱮᱱᱮᱫᱼᱟᱭ, ᱮᱠᱞᱟ ᱨᱮᱫᱚ ᱵᱟᱹᱧ ᱨᱚᱲᱟ, ᱚᱱᱠᱟ ᱠᱮᱜᱼᱟᱭ᱾ ᱚ᱾ ᱦᱳᱭ᱾ ᱟᱫᱚ ᱛᱟᱦᱚᱞᱮ ᱵᱟᱹᱱᱩᱜ ᱠᱟᱫᱮ ᱠᱷᱟᱱ ᱫᱚ, ᱟᱫᱚ ᱚᱱᱟ ᱫᱚ ᱛᱤᱱᱟᱹᱜ ᱥᱟᱞ ᱨᱮ ᱚᱱᱟ ᱫᱚ ᱜᱷᱚᱴᱚᱱᱟ ᱜᱷᱚᱴᱟᱣ ᱞᱮᱱᱟ? ᱱᱚᱣᱟ ᱫᱚ 2022 ᱨᱮᱭᱟᱜ ᱠᱟᱱᱟ᱾ ᱟᱫᱚ ᱵᱟᱹᱱᱩᱜ ᱠᱟᱫᱮ ᱠᱷᱟᱱ ᱫᱚ, ᱡᱚᱠᱷᱚᱱ ᱵᱟᱹᱱᱩᱜ ᱮ ᱞᱟᱹᱭ ᱮᱫᱟ ᱚᱸᱰᱮ ᱡᱚᱱᱰᱨᱟ ᱜᱚᱰᱟ ᱨᱮ ᱢᱟᱹᱡᱷᱤ ᱵᱟᱵᱟ, ᱩᱱ ᱫᱚ ᱟᱵᱮᱱ ᱫᱚ ᱚᱠᱟ ᱨᱮᱵᱮᱱ ᱛᱟᱦᱮᱸ ᱞᱮᱱᱟ? ᱟᱹᱞᱤᱧ ᱫᱚ ᱩᱱ ᱥᱚᱢᱚᱭ ᱫᱚ ᱵᱷᱟᱲᱟ ᱨᱮ ᱟᱹᱞᱤᱧᱤᱡ ᱦᱚᱲ ᱜᱮ ᱫᱚᱦᱚ ᱞᱮᱫ ᱞᱤᱧᱟᱭ ᱛᱟᱦᱮᱸᱫ, ᱡᱮ, ᱟᱢ ᱫᱚ ᱵᱷᱟᱲᱟ ᱨᱮ ᱛᱟᱦᱮᱱ ᱢᱮ, ᱟᱞᱮ ᱚᱲᱟᱜ ᱨᱮᱢᱟ ᱱᱤᱛᱚᱜ ᱵᱟᱠᱚ ᱵᱮᱥᱟᱢ ᱠᱟᱱᱟ ᱟᱨ ᱱᱚᱜᱼᱚᱭ ᱠᱚ ᱵᱤᱪᱟᱹᱨᱮᱜᱼᱟ, ᱟᱨ ᱠᱟᱛᱷᱟ ᱛᱚᱯᱟᱜ ᱦᱚᱸᱞᱮ ᱪᱟᱞᱟᱣ ᱞᱮᱱᱟ ᱛᱟᱦᱮᱸᱫ᱾ ᱦᱳᱭ, ᱚᱱᱠᱟ ᱫᱷᱟᱨᱟ ᱜᱮ ᱞᱟᱹᱭᱟᱫ ᱞᱤᱧᱟᱹ ᱠᱟᱛᱷᱟ ᱛᱚᱯᱟᱜ, ᱡᱮ ᱡᱚᱱᱰᱨᱟ ᱜᱚᱰᱟ ᱦᱚᱲ ᱟᱠᱚ ᱛᱮᱫ ᱛᱮᱠᱚ ᱡᱟᱣᱨᱟᱭᱮᱱᱟ, ᱤᱧ ᱫᱚ ᱵᱟᱹᱧ ᱡᱟᱣᱨᱟ ᱟᱠᱟᱫ ᱠᱚᱣᱟ᱾ ᱱᱚᱣᱟ ᱰᱟᱹᱰᱤ ᱢᱟᱹᱡᱷᱤ ᱴᱷᱮᱱ ᱦᱚᱧ ᱞᱟᱹᱭ ᱠᱮᱜᱼᱟ᱾ ᱟᱨ ᱮᱱᱠᱷᱟᱱ ᱰᱟᱹᱰᱤ ᱢᱟᱹᱡᱷᱤ ᱴᱷᱮᱱ ᱤᱧᱤᱧ ᱞᱟᱹᱭ ᱠᱮᱜᱼᱟ ᱡᱮ, ᱱᱩᱠᱩ ᱟᱹᱛᱩ ᱢᱚᱬᱮ ᱦᱚᱲ ᱫᱚ ᱤᱧ ᱵᱟᱹᱧ ᱟᱹᱜᱩ ᱟᱠᱟᱫ ᱠᱚᱣᱟ ᱟᱨ ᱤᱧ ᱫᱚ ᱡᱟᱣᱨᱟ ᱦᱚᱸ ᱵᱟᱹᱧ ᱡᱟᱣᱨᱟ ᱦᱚᱪᱚ ᱟᱠᱟᱫ ᱠᱚᱣᱟ᱾ ᱚᱱᱟᱧ ᱢᱮᱱ ᱠᱮᱫ ᱠᱷᱟᱹᱛᱤᱨ ᱛᱮ ᱤᱧ 45,000 ᱠᱚ ᱰᱟᱸᱰᱚᱢ ᱠᱤᱫᱤᱧᱟ᱾ ᱚᱱᱟ ᱫᱚ ᱚᱠᱟ, ᱢᱟᱱᱮ, ᱰᱟᱹᱰᱤ ᱜᱷᱩᱴᱩ ᱨᱮᱱ ᱢᱟᱹᱡᱷᱤ ᱵᱟᱠᱚ ᱰᱟᱸᱰᱚᱢ ᱠᱮᱫ ᱢᱮᱭᱟ ᱥᱮ ᱱᱚᱣᱟ ᱡᱚᱱᱰᱨᱟ ᱜᱚᱰᱟ ᱨᱮᱱ? ᱡᱚᱱᱰᱨᱟ ᱜᱚᱰᱟ ᱨᱮᱱ ᱢᱟᱹᱡᱷᱤ ᱵᱟᱵᱟ ᱟᱹᱞᱤᱧᱤᱡ ᱟᱥᱟᱢᱤ ᱜᱮᱠᱚ ᱰᱟᱸᱰᱚᱢ ᱠᱮᱫᱮᱭᱟ᱾ ᱚ᱾ ᱢᱮᱛᱟᱭ ᱠᱟᱱᱟ ᱠᱚ, "ᱟᱢ ᱫᱚ ᱟᱞᱮ ᱞᱮ ᱤᱫᱤ ᱞᱮᱫ ᱢᱮᱭᱟ ᱛᱟᱦᱮᱱ᱾ ᱦᱮᱸ᱾ ᱟᱨ ᱪᱮᱫᱟᱜ ᱟᱢ ᱫᱚ ᱱᱚᱝᱠᱟᱢ ᱨᱚᱲ ᱠᱮᱜᱼᱟ ᱡᱮ ᱤᱧ ᱵᱟᱹᱧ ᱟᱹᱜᱩ ᱟᱠᱟᱫ ᱠᱚᱣᱟ ᱢᱮᱱᱛᱮ? ᱟᱫᱚ ᱛᱟᱦᱚᱞᱮ ᱩᱱᱫᱚ ᱛᱟᱦᱚᱞᱮ ᱟᱵᱮᱱ ᱨᱮᱱ ᱚᱲᱟᱜ ᱜᱚᱢᱠᱮ ᱫᱚ ᱪᱮᱫ ᱮ ᱞᱟᱹᱭᱫᱟ? ᱮᱱᱠᱷᱟᱱ ᱦᱳᱭ, ᱤᱱᱟᱹ ᱜᱮ ᱞᱟᱹᱭᱟᱫ ᱞᱤᱧᱟᱭ ᱡᱮ ᱢᱮᱱ ᱠᱮᱜᱼᱟ ᱠᱚ, ᱪᱮᱫᱟᱜ ᱟᱢᱮᱢ ᱢᱮᱱᱟ ᱱᱚᱣᱟ ᱡᱤᱱᱤᱥ ᱡᱮ ᱤᱧ ᱫᱚ ᱵᱟᱹᱧ ᱟᱹᱜᱩ ᱟᱠᱟᱫ ᱠᱚᱣᱟ, ᱪᱮᱫ ᱠᱷᱟᱹᱛᱤᱨ ᱛᱮ? ᱟᱨᱦᱚᱸ ᱫᱚᱦᱲᱟ ᱛᱮ ᱵᱤᱪᱟᱹᱨ ᱠᱚ ᱫᱩᱲᱩᱵ ᱮᱱᱟ᱾ ᱦᱮᱸ᱾ ᱟᱫᱚ ᱚᱱᱟ ᱫᱚ ᱠᱳᱱᱳ ᱠᱟᱜᱚᱡᱽ ᱠᱚᱞᱚᱢ ᱫᱚ ᱵᱟᱹᱱᱩᱜ ᱛᱟᱯᱮᱭᱟ? ᱵᱤᱪᱟᱹᱨ ᱟᱪᱟᱨ ᱨᱮᱱᱟᱜ ᱚᱸᱰᱮ ᱠᱚ ᱫᱩᱲᱩᱵ ᱞᱮᱱᱟ, ᱚᱠᱚᱭ ᱫᱚᱭ ᱯᱟᱨᱜᱟᱱᱟ ᱞᱮᱱᱟ, ᱚᱠᱚᱭ ᱫᱚ ᱜᱷᱟᱴ ᱢᱟᱹᱡᱷᱤ ᱞᱮᱱᱟᱭ, ᱦᱮᱸ, ᱚᱱᱟ ᱢᱟᱰᱮᱨ ᱨᱮᱱ ᱚᱠᱚᱭ ᱫᱚ ᱢᱟᱰᱮᱨ ᱢᱟᱹᱡᱷᱤ ᱵᱟᱵᱟ ᱞᱮᱱᱟ, ᱚᱱᱠᱟ ᱫᱚ ᱠᱟᱜᱚᱡᱽ ᱠᱚᱞᱚᱢ ᱵᱟᱹᱱᱩᱜᱼᱟ? ᱟᱹᱞᱤᱧ ᱴᱷᱮᱱ ᱫᱚ ᱱᱟᱦᱟᱜ ᱵᱟᱹᱱᱩᱜ ᱟᱹᱱᱤᱡ᱾ ᱟᱹᱞᱤᱧ ᱫᱚ ᱟᱹᱞᱤᱧᱤᱡ ᱟᱥᱟᱢᱤ ᱡᱟᱦᱟᱸᱭ ᱞᱟᱹᱭ ᱟᱠᱟᱫ ᱞᱤᱧᱟ, ᱚᱱᱟ ᱨᱮᱠᱚᱨᱰ ᱜᱮ ᱢᱮᱱᱟᱜᱼᱟ᱾ ᱟᱨ ᱟᱠᱚ ᱴᱷᱮᱱ ᱫᱚ ᱱᱟᱦᱟᱜ ᱚᱞ ᱛᱚᱞ ᱢᱮᱱᱟᱜ ᱜᱮᱭᱟ, ᱚᱞ ᱛᱚᱞ ᱟᱠᱟᱫ ᱜᱮᱭᱟ ᱠᱚ ᱯᱟᱞᱮᱱ᱾ ᱛᱟᱦᱚᱞᱮ ᱟᱵᱮᱱᱟᱜ ᱫᱚ ᱱᱤᱛᱚᱜ ᱛᱤᱱᱟᱹᱜ ᱵᱚᱭᱮᱥ ᱦᱩᱭᱩᱜ ᱠᱟᱱᱟ ᱱᱤᱛᱚᱜ? ᱟᱹᱞᱤᱧᱟᱜ ᱱᱤᱛᱚᱜ ᱦᱩᱭᱩᱜ ᱠᱟᱱᱟ 33᱾ 33, ᱛᱚ ᱩᱱᱟᱹᱜ ᱫᱚ ᱟᱹᱣᱨᱤ ᱵᱮᱱ ᱵᱚᱭᱚᱥᱚᱜᱼᱟ᱾ ᱦᱳᱭ᱾ ᱟᱫᱚ ᱛᱟᱦᱚᱞᱮ ᱱᱚᱜᱼᱚᱭ ᱡᱮ ᱵᱮᱱ ᱪᱟᱞᱟᱣ ᱠᱟᱱᱟ ᱛᱟᱢᱤᱞᱱᱟᱲᱩ ᱨᱮ ᱠᱟᱹᱢᱤ, ᱟᱫᱚ ᱱᱚᱣᱟ ᱫᱚ ᱛᱤᱱᱟᱹᱜ ᱫᱤᱱ ᱦᱩᱭᱱᱟ ᱵᱮᱱ ᱚᱸᱰᱮ ᱫᱚ? ᱟᱹᱞᱤᱧ ᱞᱤᱧ ᱦᱩᱭᱩᱜ ᱠᱟᱱᱟ 2 ᱥᱮᱨᱢᱟ᱾ 2 ᱥᱮᱨᱢᱟ, ᱢᱟᱱᱮ ᱱᱚᱣᱟ ᱫᱚ 24, ᱳᱭ 22 ᱥᱮᱫ ᱵᱮᱱ ᱪᱟᱞᱟᱣ ᱠᱟᱱᱟ᱾ ᱦᱳᱭ, 22 ᱨᱮᱜᱮ ᱞᱤᱧ ᱦᱮᱡ ᱟᱠᱟᱱᱟ, 22, 23, 24 ᱱᱟᱦᱟᱜ ᱱᱚᱜᱼᱚᱭ ᱦᱩᱭᱩᱜ ᱠᱟᱱᱟ᱾ ᱟᱨ ᱚᱸᱰᱮ ᱫᱚ ᱪᱤᱠᱟᱹ ᱛᱮᱵᱮᱱ ᱪᱟᱞᱟᱣᱱᱟ? ᱱᱚᱰᱮ ᱫᱚ ᱜᱟᱛᱮ ᱚᱨᱟ ᱩᱨᱤ ᱜᱮ, ᱪᱤᱠᱟᱹᱛᱮ ᱵᱟᱠᱚ ᱫᱚᱦᱚᱭᱮᱫ ᱞᱤᱧ ᱠᱷᱟᱱ ᱢᱟ ᱟᱨ ᱡᱟᱦᱟᱱᱟᱜ ᱚᱱᱠᱟ ᱫᱤᱥᱟᱹ ᱦᱚᱸ ᱵᱟᱹᱞᱤᱧ ᱧᱟᱢ ᱞᱟᱜᱼᱟ᱾ ᱟᱨ ᱟᱭᱳ ᱵᱟᱵᱟ ᱚᱲᱟᱜ ᱨᱮᱦᱚᱸ ᱟᱞᱮ ᱢᱟ ᱪᱷᱩᱴᱠᱤ ᱟᱭᱳ ᱵᱟᱭ ᱵᱮᱥ ᱟᱞᱮᱭᱟ᱾ ᱚ᱾ ᱢᱟᱲᱟᱝ ᱠᱷᱚᱱ ᱜᱮ, ᱞᱟᱦᱟ ᱠᱷᱚᱱ ᱜᱮ ᱟᱞᱮ ᱫᱚ ᱢᱤᱫ ᱜᱤᱫᱽᱨᱟᱹ ᱠᱷᱚᱱ ᱜᱮ ᱵᱟᱭ ᱵᱮᱥ ᱟᱞᱮᱭᱟ ᱪᱷᱩᱴᱠᱤ ᱟᱭᱳ᱾ ᱮᱱᱠᱷᱟᱱ ᱟᱞᱮ ᱫᱚ ᱦᱟᱸᱰᱮ ᱱᱟᱰᱮ ᱠᱟᱛᱮᱫ ᱜᱮᱞᱮ ᱦᱟᱨᱟ ᱵᱩᱨᱩ ᱟᱠᱟᱱᱟ᱾ ᱟᱵᱮᱱ ᱨᱮᱱ ᱩᱱᱤ ᱡᱟᱶᱟᱭ ᱵᱟᱹᱵᱩᱣᱟᱜ ᱧᱩᱛᱩᱢ ᱫᱚ ᱪᱮᱫ ᱠᱟᱱ ᱛᱟᱭᱟ? ᱢᱤᱨᱡᱟᱹ ᱢᱩᱨᱢᱩ᱾ ᱢᱤᱨᱡᱟᱹ ᱢᱩᱨᱢᱩ᱾ ᱟᱨ ᱟᱵᱮᱱᱟᱜ ᱫᱚ? ᱟᱹᱞᱤᱧᱟᱜ ᱫᱚ ᱯᱟᱨᱵᱚᱛᱤ ᱢᱩᱨᱢᱩ᱾ ᱚ᱾ ᱟᱨ ᱩᱱᱤ ᱢᱤᱨᱡᱟᱹ ᱢᱩᱨᱢᱩ ᱨᱮᱱ ᱟᱡ ᱟᱭᱳ, ᱟᱡ ᱵᱟᱵᱟᱣᱟᱜ ᱧᱩᱛᱩᱢ ᱵᱟᱲᱟᱭᱟᱵᱮᱱ? ᱟᱡ ᱵᱟᱵᱟᱣᱟᱜ ᱧᱩᱛᱩᱢ ᱫᱚ ᱱᱟᱨᱟᱭᱚᱱ ᱢᱩᱨᱢᱩ ᱟᱨ ᱟᱡ ᱟᱭᱳᱣᱟᱜ ᱧᱩᱛᱩᱢ ᱫᱚ ᱯᱟᱱᱚ ᱢᱩᱨᱢᱩ᱾ ᱚ, ᱟᱨ ᱱᱚᱰᱮ ᱟᱵᱮᱱ ᱰᱟᱹᱰᱤ ᱜᱷᱩᱴᱩ ᱨᱮᱱ ᱟᱵᱮᱱ ᱨᱮᱱ ᱟᱭᱳ ᱵᱟᱵᱟᱣᱟᱜ ᱧᱩᱛᱩᱢ? ᱤᱧ ᱵᱟᱵᱟᱣᱟᱜ, ᱡᱟᱱᱟᱢ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱠᱤᱥᱩᱱ ᱦᱟᱸᱥᱫᱟ ᱟᱨ ᱤᱧ ᱡᱟᱱᱟᱢ ᱟᱭᱳᱣᱟᱜ ᱧᱩᱛᱩᱢ ᱫᱚ ᱦᱩᱭᱩᱜ ᱠᱟᱱᱟ ᱴᱩᱥᱩ ᱦᱟᱸᱥᱫᱟ᱾ ᱟᱨ ᱟᱵᱮᱱ ᱚᱱᱟ ᱰᱟᱹᱰᱤ ᱜᱷᱩᱴᱩ ᱨᱮᱱ, ᱢᱟᱱᱮ, ᱡᱟᱦᱟᱸᱭ ᱢᱟᱹᱡᱷᱤ ᱵᱟᱵᱟᱣᱟᱜ ᱧᱩᱛᱩᱢ ᱫᱚ ᱪᱮᱫ ᱠᱟᱱ ᱛᱟᱭᱟ? ᱩᱱᱤ ᱫᱚ ᱢᱩᱱᱤᱨᱟᱢ ᱢᱟᱨᱰᱤ᱾ ᱚ, ᱟᱨ ᱚᱱᱟ ᱡᱚᱱᱰᱨᱟ ᱜᱚᱲᱟ ᱨᱮᱱ ᱢᱟᱹᱡᱷᱤ ᱵᱟᱵᱟ? ᱪᱟᱹᱢᱯᱟᱹᱭ ᱢᱩᱨᱢᱩ᱾ ᱚ, ᱩᱱᱠᱩ ᱠᱚᱣᱟᱜ ᱱᱟᱢᱵᱟᱨ ᱢᱮᱱᱟᱜᱼᱟ? ᱦᱳᱭ, ᱡᱚᱱᱰᱨᱟᱜᱚᱰᱟ ᱨᱤᱱᱤᱡ ᱢᱟᱹᱡᱷᱤ ᱵᱟᱵᱟᱣᱟᱜ ᱫᱚ ᱢᱮᱱᱟᱜᱼᱟ ᱱᱟᱦᱟᱜ, ᱟᱨ ᱰᱟᱹᱰᱤ ᱨᱤᱱᱤᱡᱟᱜ ᱫᱚ ᱱᱟᱦᱟᱜ ᱩᱱᱟᱹᱜ ᱞᱟᱦᱟ ᱨᱮ ᱛᱟᱦᱮᱸ ᱞᱮᱱᱟ, ᱢᱳᱵᱟᱭᱤᱞ ᱠᱚ ᱨᱟᱹᱯᱩᱫ ᱮᱱᱟ ᱥᱮ, ᱮᱱᱠᱷᱟᱱ ᱫᱚ ᱱᱟᱦᱟᱜ ᱩᱱᱤᱭᱟᱜ ᱫᱚ ᱰᱤᱞᱤᱴ ᱟᱠᱟᱱᱟ ᱱᱟᱦᱟᱜ ᱱᱤᱛᱚᱜ᱾ ᱚ, ᱴᱷᱤᱠ ᱜᱮᱭᱟ ᱦᱟᱸᱜ, ᱡᱚᱜᱟᱲ ᱵᱮᱱ, ᱟᱞᱮ ᱦᱟᱸᱜ ᱱᱚᱰᱮ, ᱟᱞᱮ ᱡᱮ ᱥᱟᱹᱨᱤ ᱫᱷᱚᱨᱚᱢ ᱨᱮᱱ ᱢᱮᱱᱟᱜ ᱞᱮᱭᱟ, ᱚᱱᱟ ᱠᱚ ᱟᱞᱮ ᱞᱮ ᱟᱲᱟᱜᱟ ᱱᱚᱣᱟ᱾ ᱦᱮᱸ, ᱡᱮ ᱪᱮᱫᱟᱜ ᱟᱵᱚᱨᱮᱱ ᱮᱨᱟ ᱦᱚᱯᱚᱱ, ᱮᱨᱟ ᱩᱨᱩ ᱵᱚᱱ ᱱᱚᱝᱠᱟᱭᱮᱫ ᱠᱚᱣᱟ ᱟᱨ ᱱᱚᱝᱠᱟ ᱫᱤᱥᱚᱢ ᱫᱩᱱᱤᱭᱟᱹ ᱠᱟᱹᱢᱤ ᱵᱚᱱ ᱵᱷᱮᱡᱟᱭᱮᱫ ᱠᱚᱣᱟ᱾ ᱡᱚᱠᱷᱚᱱ ᱠᱚ ᱜᱤᱫᱽᱨᱟᱹ ᱠᱚᱣᱟ ᱵᱚᱱ, ᱩᱱ ᱫᱚ ᱜᱤᱫᱽᱨᱟᱹ ᱞᱟᱹᱜᱤᱫ ᱫᱚ ᱥᱟᱹᱨᱤ ᱥᱟᱹᱨᱤᱜᱮ ᱠᱩᱲᱤᱭᱟᱜ ᱫᱚᱨᱠᱟᱨ, ᱟᱨ ᱡᱚᱠᱷᱚᱱ ᱵᱚᱱ ᱞᱟᱜᱟ ᱠᱚᱣᱟ, ᱛᱚ ᱪᱮᱫ ᱠᱚ ᱠᱟᱨᱚᱱ ᱛᱟᱦᱮᱸ ᱞᱮᱱᱟ, ᱚᱱᱟᱞᱮ ᱵᱟᱲᱟᱭ ᱠᱟᱛᱮ ᱞᱮ ᱟᱲᱟᱜᱟ ᱫᱤᱥᱚᱢ ᱦᱚᱲ ᱴᱷᱮᱡ᱾ ᱦᱮᱸ᱾ ᱦᱳᱭ, ᱚᱱᱟ ᱢᱟ ᱴᱷᱤᱠ ᱜᱮᱭᱟ᱾ ᱟᱨᱦᱚᱸ ᱟᱹᱞᱤᱧ, ᱢᱟᱱᱮ ᱱᱚᱣᱟ ᱤᱭᱩᱴᱩᱵᱽ ᱪᱮᱱᱮᱞ ᱨᱮ ᱟᱹᱞᱤᱧ ᱛᱮᱫ ᱛᱮᱞᱤᱧ ᱟᱲᱟᱜ ᱠᱮᱜᱼᱟ ᱥᱮ᱾ ᱦᱮᱸ᱾ ᱮᱱᱠᱷᱟᱱ ᱠᱤᱪᱷᱩ ᱜᱟᱱ, ᱦᱳᱭ, ᱵᱩᱫᱽᱫᱷᱤᱡᱤᱵᱤ ᱦᱚᱲ ᱠᱚ ᱢᱟᱱᱮ ᱫᱤᱥᱟᱹ ᱩᱫᱩᱜ ᱠᱚ ᱮᱢᱟᱜ ᱞᱤᱧᱟ ᱡᱮ ᱢᱟᱹᱡᱷᱤ ᱯᱟᱨᱜᱟᱱᱟ ᱴᱷᱮᱱ ᱪᱤᱴᱷᱤ ᱵᱷᱮᱡᱟᱭ ᱢᱮ ᱢᱮᱱᱛᱮ᱾ ᱚ᱾ ᱟᱫᱚ 2022 ᱨᱮᱜᱮ ᱟᱹᱞᱤᱧ ᱪᱤᱴᱷᱤ ᱞᱤᱧ ᱵᱷᱮᱡᱟ ᱠᱮᱜᱼᱟ ᱡᱚᱛᱚ ᱦᱚᱲ ᱴᱷᱮᱱ, ᱢᱟᱨᱟᱝ ᱯᱟᱨᱜᱟᱱᱟ ᱴᱷᱮᱱ, ᱦᱮᱸ᱾ ᱡᱟᱦᱟᱸᱭ ᱫᱚ ᱜᱷᱟᱴᱥᱤᱞᱟᱹ ᱵᱟᱹᱭᱡᱩ ᱢᱩᱨᱢᱩ, ᱟᱨ ᱱᱚᱰᱮ ᱛᱚᱨᱚᱯ ᱯᱟᱨᱜᱟᱱᱟ ᱯᱚᱸᱰᱮ ᱦᱟᱥᱟ, ᱯᱩᱲᱥᱤ ᱢᱟᱹᱡᱷᱤ ᱛᱟᱞᱥᱟ, ᱟᱨ ᱟᱞᱮ ᱟᱹᱛᱩ ᱨᱤᱱᱤᱡ, ᱦᱳᱭ, ᱟᱹᱛᱩ ᱢᱟᱹᱡᱷᱤ ᱱᱟᱦᱟᱜ ᱡᱟᱦᱟᱸᱭ ᱟᱹᱞᱤᱧ, ᱦᱳᱭ, ᱱᱟ, ᱪᱟᱹᱢᱯᱟᱹᱭ ᱢᱩᱨᱢᱩ᱾ ᱟᱫᱚ ᱚᱱᱟ ᱠᱚᱯᱤ ᱠᱚᱵᱮᱱ ᱫᱚᱦᱚ ᱟᱠᱟᱫᱟ? ᱦᱳᱭ, ᱫᱚᱦᱚ ᱟᱠᱟᱫ ᱞᱤᱧ᱾ ᱟᱪᱪᱷᱟ, ᱚᱱᱟ ᱠᱚᱯᱤ ᱠᱚ ᱟᱹᱞᱤᱧ ᱱᱚᱣᱟ ᱨᱮ ᱦᱳᱣᱟᱴᱥᱮᱯ ᱠᱟᱛᱮ ᱵᱷᱮᱡᱟ ᱟᱹᱞᱤᱧ ᱵᱮᱱ ᱥᱮ᱾ ᱟᱨ ᱩᱱᱠᱩ ᱠᱚᱣᱟᱜ ᱱᱟᱢᱵᱟᱨ ᱠᱚ ᱡᱩᱫᱤ, ᱟᱫᱚ ᱚᱱᱟ ᱫᱚ, ᱚᱱᱟ ᱠᱚᱵᱮᱱ ᱮᱢ ᱠᱮᱫ ᱠᱷᱟᱡ ᱫᱚ ᱟᱫᱚ ᱪᱮᱫ ᱠᱚ ᱵᱤᱪᱟᱹᱨᱟᱜ ᱵᱮᱱᱟ? ᱪᱮᱫ ᱦᱚᱸ ᱵᱤᱪᱟᱹᱨ ᱠᱚᱫᱚ ᱵᱟᱠᱚ ᱫᱩᱲᱩᱵ ᱞᱮᱱᱟ᱾ ᱱᱚᱜᱼᱚᱭ 1 ᱥᱟᱞ ᱦᱩᱭᱮᱱᱟ, ᱵᱤᱪᱟᱹᱨ ᱜᱮ ᱵᱟᱝ ᱦᱩᱭ ᱞᱮᱱᱟ᱾ ᱮᱱᱠᱷᱟᱱ ᱛᱟᱭᱚᱢ ᱟᱨᱦᱚᱸ ᱚᱱᱠᱟ ᱤᱭᱩᱴᱩᱵᱽ ᱨᱮᱜᱮ ᱞᱤᱧ ᱟᱲᱟᱜ ᱤᱫᱤ ᱠᱮᱜᱼᱟ᱾ ᱛᱟᱭᱚᱢ ᱫᱚᱠᱚ ᱢᱮᱛᱟᱜ ᱞᱤᱧᱟ ᱡᱮ, "ᱫᱟᱜ ᱛᱮᱛᱟᱝ ᱮᱫ ᱢᱮᱭᱟ, ᱮᱱᱠᱷᱟᱱ ᱫᱚ ᱠᱩᱧ ᱥᱩᱨ ᱥᱮᱱᱚᱜ ᱢᱮ, ᱟᱨ ᱵᱤᱪᱟᱹᱨ ᱡᱩᱫᱤ ᱥᱟᱱᱟᱭᱮᱫ ᱢᱮᱭᱟ, ᱮᱱᱠᱷᱟᱱ ᱟᱹᱛᱩ ᱛᱮ ᱥᱮᱱᱚᱜ ᱢᱮ", ᱚᱱᱠᱟ ᱦᱟᱜ ᱞᱤᱧᱟ ᱠᱚ᱾ ᱚ᱾ ᱟᱫᱚ ᱱᱚᱜᱼᱚᱭ ᱱᱤᱭᱟᱹ ᱪᱟᱞᱟᱣᱮᱱ ᱢᱟᱹᱦᱱᱟᱹ 11 ᱛᱟᱹᱨᱤᱠᱷ ᱞᱤᱧ ᱪᱟᱞᱟᱣ ᱞᱮᱱᱟ ᱛᱟᱦᱮᱸᱱ᱾ ᱚᱠᱟᱴᱟᱜ 11 ᱛᱟᱹᱨᱤᱠᱷ? ᱱᱚᱜᱼᱚᱭ ᱦᱚᱞᱟ ᱢᱟᱫᱷᱮᱨᱟᱜ᱾ ᱢᱟᱱᱮ ᱟᱹᱛᱩ ᱛᱮ? ᱦᱳᱭ, ᱟᱹᱛᱩ ᱛᱮᱞᱤᱧ ᱪᱟᱞᱟᱣ ᱞᱮᱱᱟ ᱡᱮ ᱵᱤᱪᱟᱹᱨ ᱠᱚ ᱫᱩᱲᱩᱵ ᱢᱟ ᱢᱮᱱᱛᱮ᱾ ᱢᱟᱱᱮ ᱰᱟᱹᱰᱤ ᱜᱷᱩᱴᱩ? ᱵᱟᱝ ᱜᱮ, ᱡᱚᱱᱰᱨᱟ ᱜᱚᱰᱟ᱾ ᱚ, ᱟᱫᱚ ᱚᱸᱰᱮ ᱥᱮᱱ ᱠᱟᱛᱮ ᱚᱠᱚᱭ ᱴᱷᱮᱱ ᱵᱮᱱ ᱵᱤᱪᱟᱹᱨ ᱞᱟᱹᱜᱤᱫ ᱫᱚᱵᱮᱱ ᱱᱮᱦᱚᱨ ᱠᱮᱫᱟ ᱡᱮ ᱵᱤᱪᱟᱹᱨ ᱫᱩᱲᱩᱵ ᱢᱟ ᱢᱮᱱᱛᱮ? ᱢᱟᱹᱡᱷᱤ ᱵᱟᱵᱟ ᱴᱷᱮᱱ ᱜᱮ᱾ ᱩᱱ ᱫᱚ ᱪᱮᱫ ᱮ ᱢᱮᱛᱟᱜ ᱵᱮᱱᱟ? ᱩᱱᱤ ᱱᱟᱦᱟᱜ ᱢᱚᱬᱮ ᱥᱤᱠᱟᱹ ᱠᱟᱹᱣᱰᱤ ᱞᱤᱧ ᱤᱫᱤ ᱦᱚᱴᱚ ᱟᱭ ᱠᱟᱱᱟ ᱱᱟᱦᱟᱜ, ᱮᱢ ᱞᱟᱹᱜᱤᱫ ᱛᱮ ᱪᱟᱞᱟᱣ ᱞᱮᱱᱟᱞᱤᱧ᱾ ᱦᱮᱸ᱾ ᱟᱫᱚ ᱢᱮᱱ ᱠᱮᱜᱼᱟᱭ, "ᱱᱚᱣᱟ ᱠᱟᱹᱢᱤ ᱫᱚ ᱤᱧᱟᱹᱜ ᱫᱚ ᱵᱟᱝ ᱠᱟᱱᱟ, ᱢᱚᱬᱮ ᱥᱤᱠᱟᱹ ᱠᱟᱹᱣᱰᱤ ᱫᱚ ᱤᱧ ᱫᱚ ᱵᱟᱹᱧ ᱦᱟᱛᱟᱣᱟ, ᱱᱚᱣᱟ ᱫᱚ ᱤᱧᱟᱹᱜ ᱠᱟᱹᱢᱤ ᱫᱚ ᱵᱟᱝ ᱠᱟᱱᱟ, ᱱᱚᱣᱟ ᱫᱚ ᱡᱚᱜᱽ ᱢᱟᱹᱡᱷᱤᱭᱟᱜ ᱠᱟᱹᱢᱤ ᱠᱟᱱᱟ", ᱢᱮᱱ ᱠᱮᱜᱼᱟᱭ᱾ ᱚ᱾ ᱮᱱᱠᱷᱟᱱ ᱟᱫᱚ ᱟᱞᱮ ᱞᱮ ᱠᱩᱞᱤ ᱠᱮᱫᱮᱭᱟ ᱡᱮ, ᱦᱳᱭ, ᱡᱚᱱᱰᱨᱟ ᱜᱚᱰᱟ ᱟᱹᱛᱩ ᱨᱮᱢᱟ ᱯᱩᱱᱭᱟᱹ ᱴᱚᱞᱟ ᱢᱮᱱᱟᱜ ᱫᱚ ᱱᱟᱦᱟᱜ᱾ ᱮᱱᱠᱷᱟᱱ ᱢᱮᱛᱟᱭ ᱠᱟᱱᱟᱞᱮ, ᱛᱟᱞᱟ ᱠᱩᱞᱦᱤ ᱨᱮᱱ ᱡᱚᱜᱽ ᱢᱟᱹᱡᱷᱤ ᱫᱚᱠᱤᱱ ᱚᱠᱚᱭ ᱠᱟᱱᱟ? ᱛᱟᱞᱟ ᱠᱩᱞᱦᱤ ᱨᱮᱱ, ᱦᱮᱸ᱾ ᱮᱱᱠᱷᱟᱱ ᱛᱟᱞᱟ ᱠᱩᱞᱦᱤ ᱨᱮᱱ ᱡᱚᱜᱽ ᱢᱟᱹᱡᱷᱤ ᱫᱚ ᱚᱠᱚᱭ ᱠᱟᱱᱟ ᱠᱤᱱ ᱠᱩᱞᱤ ᱠᱮᱫᱮ ᱠᱷᱟᱱ ᱞᱮ ᱢᱮᱱᱮᱫᱼᱟᱭ, ᱟᱡ ᱫᱚ ᱪᱮᱫ ᱦᱚᱸ ᱵᱟᱭ ᱢᱮᱱ ᱞᱟᱜᱼᱟ, ᱟᱡᱤᱡ ᱥᱮᱠᱨᱮᱴᱟᱨᱤ, ᱢᱟᱹᱡᱷᱤ ᱥᱮᱠᱨᱮᱴᱟᱨᱤ ᱜᱮ ᱯᱷᱳᱱ ᱟᱫᱮᱭᱟᱭ᱾ ᱦᱮᱸ, ᱢᱟᱹᱡᱷᱤ ᱵᱟᱵᱟ᱾ ᱟᱨ ᱯᱷᱳᱱ ᱠᱟᱛᱮ ᱮ ᱠᱩᱞᱤᱭᱮ ᱠᱟᱱᱟ ᱡᱮ ᱛᱟᱞᱟ ᱠᱩᱞᱦᱤ ᱨᱮᱱ ᱡᱚᱜᱽ ᱢᱟᱹᱡᱷᱤ ᱫᱚᱠᱤᱱ ᱚᱠᱚᱭ ᱠᱟᱱᱟ? ᱦᱮᱸ᱾ ᱮᱱᱠᱷᱟᱱ ᱩᱱᱤ ᱥᱮᱠᱨᱮᱴᱟᱨᱤ ᱜᱮ ᱞᱟᱹᱭ ᱠᱮᱜᱼᱟᱭ, ᱟᱡᱤᱡ ᱟᱹᱥᱟᱹᱢᱤ ᱜᱮ ᱢᱮᱱᱟᱭᱟ ᱟᱨ ᱟᱠᱚᱭᱤᱡ ᱵᱷᱟᱹᱜᱽᱱᱤ ᱠᱩᱲᱤ ᱡᱟᱶᱟᱭ ᱜᱮ ᱢᱮᱱᱟᱭᱟ᱾ ᱦᱮᱸ᱾ ᱟᱫᱚ ᱟᱞᱮ ᱫᱚ ᱢᱟᱹᱡᱷᱤ ᱵᱟᱵᱟ ᱞᱮ ᱢᱮᱛᱟᱫ ᱫᱮᱭᱟ ᱡᱮ, ᱦᱳᱭ, ᱟᱞᱮ ᱡᱟᱦᱟᱸᱭ ᱱᱟᱦᱟᱜ ᱤᱧᱤᱡ ᱟᱹᱥᱟᱹᱢᱤ, ᱩᱱᱤ ᱴᱷᱮᱱ ᱜᱮᱞᱮ ᱪᱟᱞᱟᱜᱼᱟ, ᱩᱱᱤ ᱴᱷᱮᱱ ᱜᱮ ᱢᱚᱬᱮ ᱥᱤᱠᱟᱹ ᱠᱟᱹᱣᱰᱤ ᱞᱮ ᱮᱢᱟ᱾ ᱦᱮᱸ᱾ ᱟᱫᱚ ᱢᱮᱱ ᱠᱮᱜᱼᱟ, ᱚᱸᱰᱮ ᱫᱚ ᱟᱞᱚᱯᱮ ᱪᱟᱞᱟᱜᱼᱟ, ᱛᱤᱱᱟᱹᱜ ᱠᱷᱟᱹᱯᱟᱹᱨᱤᱭᱟᱹ ᱠᱚ ᱦᱩᱭᱩᱜᱼᱟ, ᱦᱟᱸᱰᱮ ᱵᱷᱟᱹᱜᱽᱱᱤ ᱡᱟᱶᱟᱭ ᱴᱷᱮᱱ ᱜᱮ ᱥᱮᱱᱚᱜ ᱯᱮ᱾ ᱛᱟᱭᱚᱢ ᱫᱚ ᱵᱷᱟᱹᱜᱽᱱᱤ ᱡᱟᱶᱟᱭ ᱴᱷᱮᱱ ᱞᱮ ᱪᱟᱞᱟᱣᱮᱱᱟ᱾ ᱟᱡ ᱨᱮᱱ ᱦᱚᱯᱚᱱᱮ ᱛᱟᱦᱮᱸ ᱞᱮᱱᱟ, ᱠᱤᱢᱤᱱᱮ ᱛᱟᱦᱮᱸ ᱞᱮᱱᱟ, ᱟᱨ ᱟᱡᱤᱡ ᱦᱚᱯᱚᱱ ᱮᱨᱟᱭ ᱛᱟᱦᱮᱸ ᱞᱮᱱᱟ ᱛᱟᱦᱮᱸᱫ᱾ ᱦᱮᱸ᱾ ᱵᱷᱟᱹᱜᱽᱱᱤ ᱡᱟᱶᱟᱭ ᱫᱚ ᱱᱟᱦᱟᱜ ᱵᱟᱭ ᱛᱟᱦᱮᱸᱭᱟ᱾ ᱮᱱᱠᱷᱟᱱ ᱩᱱᱠᱩ ᱜᱮᱞᱮ ᱯᱩᱭᱥᱟᱹ ᱢᱚᱬᱮ ᱥᱤᱠᱟᱹ ᱠᱟᱹᱣᱰᱤ ᱱᱟᱦᱟᱜ ᱞᱮ ᱮᱢ ᱦᱚᱴᱚᱣᱟᱜ ᱠᱚᱣᱟ᱾ ᱟᱡᱤᱡ ᱦᱚᱯᱚᱱ ᱞᱮ ᱮᱢᱟᱫ ᱫᱮᱭᱟ, ᱢᱮᱛᱟᱭ ᱠᱟᱱᱟ, ᱩᱱᱤ ᱦᱚᱸᱭ ᱢᱮᱱᱮᱫᱼᱟ ᱡᱮ ᱱᱚᱣᱟ ᱠᱟᱹᱢᱤ ᱫᱚ ᱤᱧᱟᱹᱜ ᱫᱚ ᱵᱟᱝ ᱠᱟᱱᱟ, ᱤᱧ ᱫᱚ ᱵᱟᱹᱧ ᱦᱟᱛᱟᱣᱟ᱾ ᱟᱫᱚ ᱞᱮ ᱢᱮᱛᱟᱭ ᱠᱟᱱᱟ, ᱟᱢ ᱵᱟᱵᱟ ᱵᱟᱹᱱᱩᱜ ᱮᱭᱟ, ᱟᱢ ᱜᱮ ᱥᱟᱵ ᱠᱟᱜ ᱢᱮ, ᱟᱨ ᱡᱩᱫᱤ ᱱᱟᱦᱟᱜ ᱵᱟᱯᱮ ᱦᱟᱛᱟᱣ ᱜᱮᱭᱟ, ᱮᱱᱠᱷᱟᱱ ᱫᱚ ᱱᱟᱦᱟᱜ ᱮᱢᱟ ᱨᱩᱣᱟᱹᱲᱟᱞᱮ ᱯᱮ᱾ ᱮᱱᱠᱷᱟᱱ ᱦᱟᱛᱟᱣ ᱠᱮᱜᱼᱟᱭ ᱛᱟᱭᱚᱢ ᱛᱮ, ᱦᱟᱛᱟᱣ ᱠᱮᱜᱼᱟᱭ, ᱫᱚᱦᱚ ᱠᱮᱜᱼᱟᱭ᱾ ᱚᱱᱟ ᱫᱚ ᱚᱠᱚᱭ ᱦᱟᱛᱟᱣ ᱠᱮᱫᱟ? ᱵᱷᱟᱹᱜᱽᱱᱟᱹ ᱴᱷᱮᱡ, ᱵᱷᱟᱹᱜᱽᱱᱟᱹ? ᱦᱳᱭ, ᱵᱷᱟᱹᱜᱽᱱᱤ ᱠᱩᱲᱤ ᱡᱟᱶᱟᱭ ᱱᱟᱦᱟᱜ ᱛᱟᱞᱮ, ᱟᱞᱮᱭᱤᱡ ᱜᱮ᱾ ᱦᱮᱸ, ᱟᱫᱚ ᱩᱱᱤ ᱫᱚ ᱪᱮᱫ ᱯᱚᱫᱽ ᱨᱮ ᱛᱟᱦᱮᱸ ᱞᱮᱱᱟᱭ? ᱡᱚᱜᱽ ᱢᱟᱹᱡᱷᱤ᱾ ᱦᱳᱭ, ᱢᱟᱱᱮ ᱡᱚᱜᱽ ᱢᱟᱹᱡᱷᱤ ᱫᱚ ᱚᱱᱟ ᱫᱚ ᱡᱚᱱᱰᱨᱟ ᱜᱚᱰᱟ ᱨᱮᱱ ᱡᱚᱜᱽ ᱢᱟᱹᱡᱷᱤ? ᱦᱳᱭ, ᱵᱷᱟᱲᱟᱫᱟᱨ ᱱᱟᱦᱟᱜ ᱡᱚᱜᱽ ᱢᱟᱹᱡᱷᱤ ᱠᱚ ᱫᱚᱦᱚ ᱟᱠᱟᱫᱮᱭᱟ, ᱩᱱᱤ ᱫᱚ ᱚᱸᱰᱮ ᱫᱚ ᱵᱷᱟᱲᱟ ᱢᱮᱱᱟᱭᱟ᱾ ᱚ᱾ ᱟᱹᱞᱤᱧᱟᱜ ᱚᱲᱟᱜ ᱨᱮᱜᱮ᱾ ᱚ᱾ ᱦᱳᱭ᱾ ᱛᱟᱨᱯᱚᱨᱮ? ᱛᱟᱨᱯᱚᱨᱮ ᱫᱚ ᱩᱱᱤ ᱜᱤᱫᱽᱨᱟᱹ ᱞᱮ ᱢᱮᱛᱟᱭ ᱠᱟᱱᱟ ᱡᱮ, "ᱯᱷᱳᱱ ᱱᱚᱢᱵᱚᱨ ᱮᱢᱚᱜ ᱢᱮ, ᱟᱢ ᱵᱟᱵᱟ ᱥᱟᱞᱟᱜ ᱪᱮᱫ ᱞᱮᱠᱟ ᱨᱮᱞᱮ ᱡᱳᱜᱟᱡᱳᱜᱟ?" ᱦᱮᱸ, ᱦᱮᱸ, ᱦᱮᱸ᱾ ᱮᱱᱠᱷᱟᱱ ᱢᱮᱱᱮᱫᱼᱟᱭ, "ᱤᱧ ᱵᱟᱵᱟᱣᱟᱜ ᱱᱚᱢᱵᱚᱨ ᱫᱚ ᱤᱧ ᱫᱚ ᱵᱟᱹᱧ ᱵᱟᱰᱟᱭᱟ᱾" ᱦᱮᱸ, ᱦᱮᱸ, ᱦᱮᱸ᱾ ᱮᱱᱠᱷᱟᱱ ᱢᱮᱱ ᱠᱮᱫ ᱠᱷᱟᱱᱮ ᱦᱮᱡ ᱮᱱᱟᱞᱮ, ᱦᱮᱡ ᱨᱩᱣᱟᱹᱲ ᱮᱱᱟᱞᱮ᱾ ᱟᱹᱞᱤᱧ ᱫᱚ ᱱᱟᱦᱟᱜ ᱩᱱ ᱥᱚᱢᱚᱭ ᱫᱚ ᱢᱟᱢᱚ ᱚᱲᱟᱜ ᱨᱮᱞᱤᱧ ᱛᱟᱦᱮᱸ ᱞᱮᱱᱟ ᱛᱟᱦᱮᱱ᱾ ᱦᱮᱸ᱾ ᱮᱱᱠᱷᱟᱱ ᱦᱮᱡ ᱨᱩᱣᱟᱹᱲ ᱠᱟᱛᱮᱫ ᱛᱟᱭᱚᱢ ᱨᱚᱵᱤᱵᱟᱨ ᱥᱮᱛᱟᱜ ᱫᱚ ᱟᱹᱞᱤᱧᱤᱡ ᱟᱹᱥᱟᱹᱢᱤ ᱜᱮ ᱯᱷᱳᱱ ᱠᱮᱜᱼᱟᱭ᱾ ᱦᱮᱸ, ᱦᱮᱸ᱾ ᱟᱹᱞᱤᱧᱤᱡ ᱟᱹᱥᱟᱹᱢᱤ ᱜᱮ ᱯᱷᱳᱱ ᱠᱮᱜᱼᱟᱭ, ᱟᱹᱰᱤ ᱵᱟᱨ ᱛᱮ ᱯᱷᱳᱱ ᱠᱮᱜᱼᱟᱭ᱾ ᱮᱱᱠᱷᱟᱱ ᱟᱹᱞᱤᱧ ᱢᱟ ᱱᱟᱦᱟᱜ ᱩᱱᱟᱹᱜ ᱫᱤᱱ ᱠᱷᱚᱱ ᱨᱚᱯᱚᱲ ᱵᱟᱝ ᱦᱩᱭ ᱟᱠᱟᱱ ᱫᱚ, ᱮᱱᱠᱷᱟᱱ ᱫᱚ ᱵᱟᱹᱞᱤᱧ ᱨᱤᱥᱤᱵᱷᱮᱜᱼᱟ᱾ ᱦᱮᱸ, ᱦᱮᱸ᱾ ᱵᱟᱹᱞᱤᱧ ᱨᱤᱥᱤᱵᱷᱮᱜᱼᱟ᱾ ᱛᱟᱭᱚᱢ ᱳᱭ ᱢᱮᱛᱟᱞᱤᱧ ᱠᱟᱱᱟ ᱱᱟᱦᱟᱜ ᱠᱚ ᱢᱟᱢᱟ ᱛᱟᱠᱚ ᱡᱮ ᱯᱟᱪᱷᱮᱫ ᱡᱚᱜᱽ ᱢᱟᱹᱡᱷᱤ ᱦᱤᱥᱟᱹᱵ ᱛᱮ ᱯᱷᱳᱱᱮᱜᱼᱟᱭ, ᱨᱤᱥᱤᱵᱷ ᱵᱤᱱ᱾ ᱦᱮᱸ᱾ ᱟᱨ ᱟᱹᱞᱤᱧ ᱦᱚᱸᱞᱤᱧ ᱩᱭᱦᱟᱹᱨ ᱠᱮᱜᱼᱟ, ᱯᱟᱪᱷᱮᱫ ᱡᱚᱜᱽ ᱢᱟᱹᱡᱷᱤ ᱦᱤᱥᱟᱹᱵ ᱛᱮᱜᱮ ᱯᱷᱳᱱᱮᱫ ᱠᱷᱟᱱᱮ᱾ ᱟᱫᱚ ᱚᱱᱟ ᱨᱤᱥᱤᱵᱷ ᱠᱟᱛᱮ ᱢᱟᱱᱮ ᱟᱵᱮᱱ ᱨᱮᱱ ᱟᱥᱟᱢᱤ ᱢᱟᱱᱮ ᱟᱵᱮᱱ ᱨᱮᱱ ᱚᱲᱟᱜ ᱢᱟᱱᱮ ᱥᱟᱢᱤ? ᱦᱳᱭ᱾ ᱟᱫᱚ ᱯᱷᱳᱱ ᱠᱟᱛᱮ ᱫᱚ ᱨᱤᱥᱤᱵᱷ ᱠᱟᱛᱮ ᱪᱮᱫ ᱢᱮᱛᱟ ᱵᱮᱱ ᱠᱟᱱᱟᱭ? ᱪᱮᱫ ᱵᱤᱥᱚᱭ ᱨᱮ ᱵᱤᱪᱟᱹᱨᱮᱢ ᱧᱟᱢ ᱠᱟᱱᱟ, ᱚᱱᱠᱟ ᱦᱟᱹᱞᱤᱧ ᱠᱟᱱᱟᱭ᱾ ᱦᱮᱸ᱾ ᱟᱫᱚ ᱟᱹᱞᱤᱧ ᱞᱤᱧ ᱠᱩᱞᱤ, ᱦᱳᱭ, ᱟᱹᱞᱤᱧ ᱞᱤᱧ ᱢᱮᱛᱟᱭ ᱠᱟᱱᱟ, ᱡᱟᱦᱟᱸ ᱞᱟᱦᱟᱛᱮ ᱦᱩᱭ ᱟᱠᱟᱱᱟ ᱤᱧ ᱥᱟᱞᱟᱜ ᱱᱟᱦᱟᱪᱟᱨ ᱵᱮᱵᱟᱹᱲᱤᱡ, ᱚᱱᱟ ᱵᱤᱪᱟᱹᱨ ᱜᱤᱧ ᱧᱟᱢ ᱠᱟᱱᱟ᱾ ᱦᱮᱸ᱾ ᱟᱫᱚᱭ ᱢᱮᱱᱮᱜᱼᱟ, ᱚᱱᱟ ᱫᱚ ᱪᱟᱵᱟᱭᱮᱱᱟ, ᱥᱮᱫᱟᱭ ᱡᱟᱦᱟᱸ ᱦᱩᱭᱮᱱᱟ, ᱦᱩᱭᱮᱱᱟ, ᱪᱟᱵᱟᱭᱮᱱᱟ᱾ ᱟᱢ ᱱᱤᱛᱚᱜ ᱪᱮᱫ ᱮᱢ ᱧᱟᱢ ᱠᱟᱱᱟ, ᱥᱟᱠᱟᱢ ᱚᱲᱮᱡ ᱥᱮ ᱪᱮᱫ? ᱦᱮᱸ᱾ ᱚᱱᱠᱟᱭ᱾ ᱟᱫᱚ ᱢᱮᱛᱟᱭ ᱠᱟᱹᱱᱟᱹᱧ, ᱥᱟᱠᱟᱢ ᱚᱲᱮᱡᱟᱢ, ᱪᱮᱫ ᱦᱤᱥᱟᱹᱵ ᱛᱮᱢ ᱚᱲᱮᱡᱟ? ᱦᱮᱸ᱾ ᱚᱠᱟ ᱦᱤᱥᱟᱹᱵ ᱛᱮ ᱥᱟᱠᱟᱢᱮᱢ ᱚᱲᱮᱡᱟ? ᱦᱮᱸ᱾ ᱚᱱᱟ ᱢᱟ ᱵᱟᱰᱟᱭ ᱞᱟᱹᱠᱛᱤ ᱠᱟᱱᱟ ᱥᱮ, ᱟᱹᱛᱷᱟᱹᱣᱲᱤ ᱥᱟᱠᱟᱢ ᱚᱲᱮᱡ ᱛᱮᱢᱟ ᱵᱟᱭ ᱜᱟᱱᱚᱜᱼᱟ᱾ ᱦᱮᱸ, ᱦᱮᱸ᱾ ᱮᱱᱠᱷᱟᱱ ᱞᱟᱦᱟᱛᱮ ᱡᱟᱦᱟᱸ ᱦᱩᱭ ᱟᱠᱟᱱᱟ, ᱚᱱᱟ ᱜᱮᱢ ᱥᱟᱞᱟ ᱚᱰᱚᱠᱟ ᱪᱮ, ᱤᱧ ᱥᱟᱞᱟᱜ ᱪᱮᱫ ᱪᱤᱠᱟᱹ ᱟᱠᱟᱱᱟ, ᱵᱟᱭ ᱪᱤᱠᱟᱹ ᱟᱠᱟᱱᱟ ᱢᱮᱱᱛᱮ᱾ ᱦᱮᱸ, ᱦᱮᱸ, ᱦᱮᱸ᱾ ᱦᱮᱸ᱾ ᱮᱱᱠᱷᱟᱱ ᱢᱮᱱᱮᱫᱼᱟ, ᱚᱱᱟ ᱵᱤᱪᱟᱹᱨ ᱫᱚ ᱵᱟᱭ ᱜᱟᱱᱚᱜᱼᱟ, ᱢᱮᱱᱮᱫᱼᱟ ᱚᱱᱠᱟ ᱫᱚ᱾ ᱛᱟᱦᱞᱮ ᱪᱮᱫ ᱞᱮᱠᱟ ᱵᱤᱪᱟᱹᱨ ᱜᱟᱱᱚᱜᱼᱟ? ᱮᱱᱠᱷᱟᱱ ᱢᱮᱛᱟᱭ ᱠᱟᱹᱱᱟᱹᱧ, ᱪᱮᱫ ᱞᱮᱠᱟ ᱛᱚᱵᱮ ᱵᱤᱪᱟᱹᱨ ᱫᱚ ᱵᱟᱭ ᱜᱟᱱᱚᱜᱼᱟ? ᱢᱮᱱᱮᱫᱼᱟ, ᱱᱤᱛᱚᱜ ᱟᱢ ᱫᱚ ᱥᱟᱠᱟᱢ ᱚᱲᱮᱡ ᱢᱮ, ᱢᱮᱱᱮᱫᱼᱟ, ᱤᱱᱟᱹᱜᱮ, ᱟᱨ ᱪᱮᱫ ᱵᱤᱪᱟᱹᱨ ᱦᱚᱸ ᱵᱟᱞᱮ ᱵᱤᱪᱟᱹᱨᱟᱢᱟ, ᱚᱱᱠᱟᱭᱮᱫᱼᱟᱭ᱾ ᱚ, ᱟᱫᱚ ᱵᱟᱵᱮᱱ ᱢᱮᱛᱟᱭ ᱠᱟᱱᱟ ᱡᱮ ᱤᱧ ᱫᱚ ᱯᱷᱚᱪ ᱢᱮᱨᱮ ᱵᱟᱨᱭᱟᱧ ᱜᱤᱫᱽᱨᱟᱹ ᱦᱚᱴᱚᱣᱟᱜ ᱢᱮ, ᱱᱤᱭᱟᱹ ᱜᱤᱧ ᱜᱟᱱ ᱮᱱᱟ? ᱢᱮᱱᱟ, ᱤᱧ ᱫᱚ ᱵᱟᱹᱧ ᱵᱟᱲᱟᱭᱟ, ᱢᱮᱱᱮᱫᱼᱟ, ᱟᱢ ᱪᱮᱫ ᱮᱢ ᱪᱤᱠᱟᱹ ᱟᱠᱟᱫ ᱵᱟᱢ ᱪᱤᱠᱟᱹ ᱟᱠᱟᱫ, ᱵᱟᱹᱧ ᱵᱟᱲᱟᱭᱟ ᱚᱱᱟ ᱠᱚᱫᱚ᱾ ᱚ᱾ ᱦᱳᱭ᱾ ᱚ, ᱛᱟᱦᱞᱮ ᱢᱟᱱᱮ ᱵᱟᱝ ᱢᱮᱛᱟᱭ ᱠᱟᱱᱟ ᱟᱹᱞᱤᱧ ᱫᱚ, ᱢᱟᱱᱮ ᱤᱧ ᱫᱚ ᱟᱢ ᱚᱱᱮ ᱜᱤᱫᱽᱨᱟᱹ ᱨᱮᱱ ᱚᱵᱷᱟᱵᱮᱢ ᱛᱟᱦᱮᱸ ᱞᱮᱱᱟ, ᱜᱤᱫᱽᱨᱟᱹ ᱞᱟᱹᱜᱤᱫ ᱜᱮ ᱤᱧ ᱫᱚᱧ ᱫᱚᱨᱠᱟᱨᱤᱧ ᱯᱟᱲᱟᱣ ᱞᱮᱱᱟ᱾ ᱚᱱᱟᱞᱤᱧ ᱢᱮᱱ ᱟᱠᱟᱫ ᱫᱮᱭᱟ᱾ ᱟᱫᱚ ᱢᱮᱱᱮᱫᱼᱟᱭ, ᱤᱧ ᱢᱟ ᱞᱟᱦᱟ ᱨᱮᱜᱤᱧ ᱞᱟᱹᱭ ᱟᱠᱟᱫ, ᱤᱧ ᱫᱚ ᱜᱤᱫᱽᱨᱟᱹ ᱞᱟᱹᱜᱤᱫ ᱛᱮᱜᱤᱧ ᱟᱹᱜᱩ ᱞᱮᱫ ᱢᱮᱭᱟ ᱛᱟᱦᱮᱸᱫ, ᱤᱧ ᱫᱚ ᱟᱢ ᱫᱚ ᱵᱟᱹᱧ ᱠᱩᱥᱤᱭᱟᱢᱟ᱾ ᱚ, ᱟᱫᱚ ᱵᱟᱢ ᱠᱩᱥᱤᱭᱟᱹᱧ ᱠᱷᱟᱱ ᱵᱟᱵᱮᱱ ᱢᱮᱛᱟᱭ ᱠᱟᱱᱟ, ᱛᱟᱦᱞᱮ ᱤᱧ ᱛᱩᱞᱩᱡ ᱫᱚᱢ ᱡᱟᱹᱯᱤᱫ ᱞᱮᱫᱟ ᱥᱮ ᱵᱟᱝ? ᱟᱨ ᱵᱟᱢ ᱠᱩᱥᱤᱭᱟᱜ ᱠᱷᱟᱱ ᱤᱧ ᱛᱩᱞᱩᱡ ᱫᱚ ᱪᱮᱫᱟᱜ ᱮᱢ ᱡᱟᱹᱯᱤᱫ ᱫᱟ ᱟᱨ ᱪᱮᱫᱟᱜ ᱮᱢ ᱜᱤᱫᱽᱨᱟᱹ ᱦᱚᱪᱚ ᱠᱤᱫᱤᱧᱟ? ᱟᱫᱚ ᱤᱧ ᱫᱚ ᱜᱤᱫᱽᱨᱟᱹ ᱫᱚᱨᱠᱟᱨ ᱫᱚ᱾ ᱤᱧ ᱫᱚ ᱟᱢ ᱥᱟᱞᱟᱜ ᱫᱚ ᱠᱳᱭ ᱢᱚᱛᱞᱚᱵ ᱵᱟᱹᱱᱩᱜ ᱟᱹᱱᱤᱡ, ᱨᱤᱥᱛᱟ ᱦᱚᱸ ᱛᱤᱧ ᱵᱟᱹᱱᱩᱜ ᱟᱹᱱᱤᱡ᱾ ᱤᱧᱟᱹᱜ ᱫᱚ ᱜᱤᱫᱽᱨᱟᱹ ᱫᱚᱨᱠᱟᱨ, ᱚᱱᱟ ᱟᱞᱟᱵᱟ ᱤᱧ ᱫᱚ ᱪᱮᱫ ᱦᱚᱸ ᱵᱟᱝᱟ᱾ ᱚ᱾ ᱟᱫᱚ ᱜᱤᱫᱽᱨᱟᱹ ᱨᱮᱱᱟᱜ ᱫᱚᱨᱠᱟᱨ᱾ ᱦᱳᱭ᱾ ᱟᱫᱚ ᱢᱟᱹᱡᱷᱤ ᱵᱟᱵᱟ ᱫᱚ ᱚᱱᱟ ᱫᱚᱵᱮᱱ ᱞᱟᱹᱭ ᱟᱫᱮ ᱛᱟᱦᱮᱱᱟ ᱡᱮ ᱤᱧ ᱫᱚ ᱜᱤᱫᱽᱨᱟᱹ ᱞᱟᱹᱜᱤᱫ ᱜᱮ ᱟᱹᱜᱩ ᱞᱤᱫᱤᱧᱟ? ᱚᱱᱟ ᱟᱹᱰᱤ ᱵᱟᱨ ᱞᱤᱧ ᱞᱟᱹᱭ ᱟᱠᱟᱫ, ᱟᱹᱰᱤ ᱵᱟᱨ ᱞᱤᱧ ᱟᱨ ᱟᱫᱚ ᱵᱟᱯᱞᱟ ᱫᱚ ᱢᱟᱹᱡᱷᱤ ᱵᱟᱵᱟ ᱜᱮ ᱥᱟᱨ ᱥᱟᱹᱜᱩᱱ ᱞᱮᱫᱟᱭ ᱥᱮ? ᱵᱟᱝᱟ, ᱚᱱᱮ ᱞᱤᱧ ᱞᱟᱹᱭᱟᱫ ᱵᱤᱱ, ᱱᱚᱣᱟ ᱵᱟᱯᱞᱟ ᱫᱚ ᱴᱟᱴᱠᱟ ᱴᱟᱴᱠᱤ ᱜᱮ ᱦᱩᱭ ᱟᱠᱟᱱ ᱫᱚ᱾ ᱦᱮᱸ, ᱟᱫᱚ ᱢᱟᱹᱡᱷᱤ ᱫᱚᱠᱚ ᱫᱩᱲᱩᱵ ᱛᱤᱸᱜᱩ ᱟᱠᱟᱫᱼᱟ ᱥᱮ? ᱦᱳᱭ, ᱫᱩᱲᱩᱵ ᱛᱤᱸᱜᱩ ᱟᱠᱟᱱᱟ ᱠᱚ᱾ ᱚ, ᱛᱟᱦᱚᱞᱮ ᱚᱸᱰᱮ ᱨᱮᱱ ᱢᱟᱹᱡᱷᱤ ᱵᱟᱵᱟ ᱟᱵᱮᱱᱟᱜ ᱠᱟᱛᱷᱟ ᱞᱮᱠᱟ ᱠᱟᱛᱮᱫ ᱫᱚ ᱡᱟᱦᱟᱸ ᱵᱩᱡᱩᱜ ᱠᱟᱱᱟ, ᱡᱮ ᱚᱱᱟ ᱡᱚᱱᱰᱨᱟ ᱜᱚᱰᱟ ᱨᱮᱱ ᱜᱤᱫᱽᱨᱟᱹ ᱢᱟᱹᱡᱷᱤ ᱫᱚ ᱱᱚᱛᱮ ᱫᱚᱠᱚ ᱞᱟᱹᱭᱟ ᱡᱮ ᱢᱟᱹᱡᱷᱤ ᱵᱟᱵᱟ ᱠᱚ, ᱡᱮ ᱱᱩᱭ ᱫᱚ ᱢᱟᱹᱡᱷᱤ ᱦᱚᱯᱚᱱ ᱠᱟᱱ ᱛᱟᱞᱮᱭᱟ, ᱢᱟᱹᱡᱷᱤ ᱦᱚᱯᱚᱱ ᱮᱨᱟ, ᱦᱮᱸ᱾ ᱦᱳᱭ᱾ ᱛᱟᱦᱚᱞᱮ ᱚᱸᱰᱮ ᱡᱚᱱᱰᱨᱟ ᱜᱚᱰᱟ ᱨᱮᱱ ᱢᱟᱹᱡᱷᱤ ᱵᱟᱵᱟ ᱠᱚᱫᱚ, ᱢᱟᱹᱡᱷᱤ ᱵᱟᱵᱟ ᱫᱚ ᱢᱟᱱᱮ ᱟᱡ ᱨᱮᱱ ᱜᱤᱫᱽᱨᱟᱹ ᱠᱚ ᱮᱴᱟᱜ ᱢᱟᱹᱡᱷᱤ ᱵᱟᱵᱟ ᱨᱮᱱ ᱦᱚᱯᱚᱱ ᱮᱨᱟ ᱠᱚ ᱤᱫᱤ ᱠᱚᱣᱟ ᱟᱨ ᱜᱤᱫᱽᱨᱟᱹ ᱦᱚᱪᱚ ᱞᱟᱹᱜᱤᱫ ᱜᱮ ᱤᱫᱤ ᱠᱚᱣᱟᱭ᱾ ᱟᱨ ᱜᱤᱫᱽᱨᱟᱹ ᱡᱚᱱᱢᱚ ᱞᱮᱠᱷᱟᱱ ᱜᱮ ᱩᱱᱤ ᱫᱚᱭ ᱞᱟᱜᱟ ᱠᱟᱠᱚᱣᱟ, ᱡᱟᱦᱟᱸ ᱟᱵᱮᱱᱟᱜ ᱠᱟᱛᱷᱟ ᱨᱮ ᱵᱩᱡᱩᱜ ᱠᱟᱱᱟ᱾ ᱦᱳᱭ᱾ ᱟᱫᱚ ᱡᱟᱠ, ᱱᱚᱣᱟ ᱛᱤᱱᱟᱹᱜ ᱛᱩᱱᱠᱷᱤ ᱛᱚᱞᱟᱥ ᱜᱚᱴᱟ ᱤᱭᱩᱴᱩᱵᱽ ᱛᱚ ᱫᱚᱢᱮ ᱱᱤᱛᱚᱜ ᱚᱰᱚᱠ ᱠᱟᱱ ᱛᱟᱵᱚᱱᱟ ᱛᱚ, ᱡᱚᱛᱚ ᱤᱭᱩᱴᱩᱵᱟᱨ ᱠᱚ, ᱡᱚᱱᱰᱨᱟ ᱜᱚᱰᱟ ᱨᱮᱱ ᱢᱟᱹᱡᱷᱤ ᱵᱟᱵᱟ ᱫᱚ ᱛᱟᱦᱚᱞᱮ ᱱᱚᱣᱟ ᱜᱮ ᱪᱚᱨᱤᱛ ᱫᱚ ᱵᱩᱡᱩᱜ ᱠᱟᱱᱟ, ᱡᱮᱦᱮᱛᱩ ᱵᱤᱪᱟᱹᱨ ᱵᱟᱵᱮᱱ ᱧᱟᱢ ᱮᱫᱟ᱾ ᱦᱮᱸ, ᱟᱫᱚ ᱦᱟᱸᱜ ᱥᱟᱹᱨᱤ ᱮᱲᱮ ᱫᱚ ᱦᱟᱸᱜ, ᱥᱟᱹᱨᱤ ᱫᱷᱚᱨᱚᱢ ᱮᱲᱮ ᱫᱷᱚᱨᱚᱢ ᱫᱚ ᱦᱟᱸᱜ ᱱᱚᱣᱟ ᱛᱤᱱᱟᱹᱜ ᱵᱤᱥᱥᱚ ᱨᱮ ᱯᱨᱚᱪᱟᱨᱚᱜᱼᱟ, ᱟᱨ ᱟᱯᱮ ᱞᱮᱠᱟᱱ ᱟᱭᱳ, ᱢᱟᱱᱮ ᱥᱟᱱᱛᱟᱲ ᱠᱩᱲᱤ ᱜᱤᱫᱽᱨᱟᱹ ᱱᱚᱜᱼᱚ ᱱᱚᱝᱠᱟ ᱱᱟᱦᱟᱪᱟᱨ ᱧᱟᱢ ᱠᱟᱛᱮᱫ ᱵᱤᱥᱥᱚ ᱥᱚᱝᱥᱟᱨ ᱨᱮᱱᱟᱜ, ᱥᱟᱱᱛᱟᱲ ᱥᱚᱢᱟᱡᱽ ᱨᱮᱱᱟᱜ, ᱥᱚᱢᱟᱡᱽ ᱨᱮᱦᱚᱸ ᱴᱷᱟᱶ ᱵᱟᱵᱚᱱ ᱧᱟᱢ ᱮᱫᱟ᱾ ᱟᱨ ᱩᱱ ᱫᱚ ᱱᱚᱜᱼᱚ ᱱᱚᱝᱠᱟ ᱱᱟᱞᱦᱟ ᱛᱩᱢᱟᱹᱞ ᱞᱟᱹᱜᱤᱫ ᱫᱚ ᱮᱴᱟᱜ ᱨᱮ ᱠᱟᱹᱢᱤ ᱠᱟᱹᱥᱱᱤ ᱯᱮ ᱪᱟᱞᱟᱜᱼᱟ, ᱩᱱ ᱫᱚ ᱦᱟᱸᱜ ᱡᱟᱹᱛ ᱪᱟᱞᱟᱜ ᱛᱟᱯᱮᱭᱟ᱾ ᱦᱳᱭ, ᱦᱮᱸ᱾ ᱚᱱᱮ ᱚᱱᱟ ᱡᱤᱱᱤᱥ ᱜᱮᱛᱚ ᱵᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱦᱮᱸ, ᱟᱫᱚ ᱚᱱᱟ ᱛᱟᱦᱚᱞᱮ ᱱᱚᱣᱟ ᱫᱚ ᱛᱟᱦᱚᱞᱮ ᱤᱱᱟᱹᱜᱮ ᱚᱱᱟ ᱠᱟᱛᱷᱟ ᱞᱮᱠᱟ ᱛᱮᱫᱚ ᱵᱟᱲᱟᱭ ᱧᱟᱢ ᱮᱱᱟ ᱡᱮ ᱡᱚᱱᱰᱨᱟ ᱜᱚᱡᱟ ᱨᱮᱱ ᱢᱟᱹᱡᱷᱤ ᱵᱟᱵᱟ ᱫᱚ ᱟᱡ ᱨᱮᱱ ᱦᱚᱯᱚᱱ ᱠᱚᱫᱚ ᱮᱴᱟᱜ ᱟᱹᱛᱩ ᱨᱮᱱ ᱢᱟᱹᱡᱷᱤ ᱦᱚᱯᱚᱱ ᱮᱨᱟ ᱠᱚᱫᱚ ᱜᱤᱫᱽᱨᱟᱹ ᱦᱚᱪᱚ ᱞᱟᱹᱜᱤᱫ ᱜᱮ ᱠᱤᱪᱷᱩ ᱫᱤᱱᱮ ᱵᱟᱹᱦᱩ ᱠᱚᱣᱟ᱾ ᱟᱨ ᱜᱤᱫᱽᱨᱟᱹ ᱠᱚ ᱦᱩᱭ ᱞᱮᱱᱠᱷᱟᱱ ᱜᱮ ᱩᱱᱫᱚ ᱚᱸᱰᱮ ᱨᱮᱱ ᱡᱚᱱᱰᱨᱟ ᱜᱚᱡᱟ ᱨᱮᱱ ᱢᱟᱹᱡᱷᱤ ᱵᱟᱵᱟ ᱫᱚᱭ, ᱢᱟᱱᱮ ᱟᱡ ᱨᱮᱱ ᱦᱚᱯᱚᱱ ᱠᱚᱫᱚ ᱩᱱᱫᱚ ᱟᱹᱲᱭᱟᱹ ᱰᱟᱝᱨᱤ ᱞᱮᱠᱟᱭ ᱫᱚᱦᱚ ᱠᱟᱠᱚᱣᱟ᱾ ᱟᱨ ᱩᱱᱠᱩ ᱵᱟᱹᱦᱩ ᱜᱮ ᱮᱴᱟᱜ ᱢᱟᱹᱡᱷᱤ ᱨᱮᱱ ᱦᱚᱯᱚᱱ ᱮᱨᱟ ᱠᱚᱫᱚ ᱩᱱᱠᱩ ᱫᱚ ᱥᱟᱠᱲᱤ ᱥᱟᱠᱟᱢ ᱞᱮᱠᱟ ᱫᱚ ᱞᱟᱜᱟ ᱠᱟᱠᱚᱣᱟ, ᱩᱱᱠᱩ ᱫᱚ ᱜᱤᱫᱽᱨᱟᱹ ᱨᱮᱱᱟᱜ ᱫᱚᱨᱠᱟᱨ᱾ ᱦᱳᱭ᱾ ᱜᱤᱫᱽᱨᱟᱹ ᱦᱚᱪᱚ ᱠᱚᱣᱟ ᱠᱚ ᱟᱨ ᱠᱚ ᱵᱤᱫᱟᱹᱭ ᱠᱟᱠᱚᱣᱟ᱾ ᱟᱫᱚ ᱟᱵᱮᱱ ᱫᱚᱠᱚ ᱚᱱᱠᱟ ᱟᱠᱟᱫ ᱵᱮᱱᱟ᱾ ᱦᱳᱭ, ᱟᱨ ᱢᱤᱫᱴᱤᱡ ᱦᱟᱦᱟᱲᱟ ᱠᱟᱛᱷᱟ ᱢᱟᱹᱡᱷᱤ ᱵᱟᱵᱟ, ᱡᱟᱦᱟᱸ ᱫᱚ ᱟᱹᱞᱤᱧ ᱫᱚ ᱢᱟᱹᱡᱷᱤ ᱚᱲᱟᱜ ᱨᱤᱱᱤᱡ ᱠᱤᱢᱤᱱ ᱠᱟᱱ ᱜᱮᱭᱟᱞᱤᱧ᱾ ᱚ᱾ ᱟᱨ ᱟᱞᱮᱭᱤᱡ ᱢᱤᱫᱴᱤᱡ ᱠᱤᱢᱤᱱ, ᱡᱟᱦᱟᱸᱭ ᱫᱚ ᱢᱟᱹᱡᱷᱤ ᱵᱟᱵᱟ ᱩᱛᱟᱹᱨ ᱨᱤᱱᱤᱡ ᱠᱤᱢᱤᱱ ᱠᱟᱱᱟᱭ, ᱡᱟᱦᱟᱸᱭ ᱫᱚ ᱜᱚᱰᱰᱟ ᱡᱮᱞᱟ ᱠᱷᱚᱱ ᱵᱟᱯᱞᱟ ᱠᱟᱛᱮᱱ ᱞᱮ ᱟᱹᱜᱩ ᱞᱮᱫᱮ ᱛᱟᱦᱮᱸᱫ᱾ ᱦᱮᱸ᱾ ᱩᱱᱤᱭᱟᱜ ᱦᱚᱸ ᱱᱤᱛᱚᱜ ᱠᱟᱛᱷᱟ ᱵᱟᱭ ᱛᱚᱯᱟᱜ ᱟᱠᱟᱱᱟ᱾ ᱟᱨ ᱟᱡᱤᱡ ᱦᱚᱯᱚᱱ ᱫᱚ ᱪᱷᱩᱴᱠᱤ ᱟᱹᱜᱩ ᱠᱮᱫᱮᱭᱟ᱾ ᱚ᱾ ᱟᱡᱤᱡ ᱦᱚᱯᱚᱱ ᱫᱚ ᱪᱷᱩᱴᱠᱤ ᱟᱹᱜᱩ ᱠᱮᱫᱮᱭᱟ, ᱢᱟᱱᱮ ᱩᱱᱤ ᱡᱟᱦᱟᱸᱭ ᱢᱟᱹᱡᱷᱤ ᱵᱟᱵᱟ ᱨᱮᱱ ᱠᱤᱢᱤᱱ ᱠᱟᱱᱟ ᱵᱮᱱ, ᱩᱱᱤ ᱢᱟᱹᱡᱷᱤ ᱵᱟᱵᱟ ᱨᱮᱱ ᱦᱚᱯᱚᱱ ᱜᱮ? ᱦᱳᱭ᱾ ᱚ, ᱛᱟᱦᱚᱞᱮ ᱩᱱᱠᱩ ᱫᱚ ᱚᱱᱠᱟ ᱜᱮᱠᱚ ᱚᱱᱠᱟ ᱠᱚᱣᱟ ᱡᱟᱹᱱᱤᱡ ᱠᱷᱟᱡ ᱫᱚ, ᱵᱟᱝ? ᱦᱳᱭ, ᱟᱫᱚ ᱚᱱᱟ ᱫᱚ ᱟᱯᱮ ᱜᱮ ᱤᱭᱟᱹᱭ ᱯᱮ, ᱛᱩᱱᱠᱷᱤ ᱛᱚᱞᱟᱥ ᱯᱮ, ᱪᱮᱠᱟᱛᱮ ᱛᱤᱱᱟᱹᱜ ᱮᱲᱮ ᱛᱤᱱᱟᱹᱜ ᱥᱟᱹᱨᱤ ᱞᱤᱧ ᱞᱟᱹᱭᱮᱜᱼᱟ᱾ ᱢᱟᱹᱡᱷᱤ ᱵᱟᱵᱟᱭᱤᱡ ᱠᱷᱩᱫ ᱟᱡᱤᱡ ᱦᱚᱯᱚᱱ ᱜᱚᱰᱰᱟ ᱡᱮᱞᱟ ᱠᱷᱚᱱ ᱵᱟᱯᱞᱟ ᱛᱮ ᱨᱟᱹᱦᱤ ᱪᱟᱹᱣᱰᱟᱹᱞ ᱛᱮᱞᱮ ᱟᱹᱜᱩ ᱠᱮᱫᱮᱭᱟ᱾ ᱩᱱᱤ ᱵᱟᱹᱦᱩ ᱠᱩᱲᱤ ᱱᱤᱛᱚᱜ ᱠᱟᱛᱷᱟ ᱦᱚᱸ ᱟᱹᱣᱨᱤ ᱛᱚᱯᱟᱜ ᱛᱟᱭᱟᱭ ᱟᱨ ᱪᱷᱩᱴᱠᱤ ᱟᱹᱜᱩ ᱟᱠᱟᱫᱮᱭᱟᱭ ᱢᱟᱨᱟᱝ ᱠᱚᱲᱟ ᱛᱟᱭ᱾ ᱟᱨᱮ ᱪᱷᱩᱴᱠᱤ ᱟᱹᱜᱩ ᱠᱟᱫᱮᱭᱟᱭ? ᱦᱳᱭ᱾ ᱚ᱾ ᱛᱟᱦᱞᱮ ᱩᱱᱠᱩ ᱫᱚ ᱚᱱᱠᱟ ᱰᱟᱝᱨᱤ ᱠᱟᱰᱟ ᱞᱮᱠᱟ ᱠᱚ ᱤᱫᱤ ᱠᱚᱣᱟ ᱟᱨ ᱜᱤᱫᱽᱨᱟᱹ ᱦᱚᱪᱚ ᱠᱚᱣᱟ ᱠᱚ, ᱟᱨ ᱛᱟᱨᱯᱚᱨᱮ ᱟᱫᱚ ᱰᱟᱝᱨᱤ ᱠᱟᱰᱟ ᱞᱮᱠᱟ ᱩᱱᱠᱩ ᱟᱫᱚ ᱡᱟᱦᱟᱸ ᱨᱮᱜᱮ ᱪᱟᱞᱟᱣᱮᱱ ᱜᱮ᱾ ᱟᱨ ᱛᱟᱨᱯᱚᱨᱮ ᱩᱱᱫᱚ ᱥᱟᱱᱛᱟᱲ ᱠᱩᱲᱤ ᱦᱚᱯᱚᱱᱟᱜ ᱩᱱᱫᱚ ᱡᱟᱹᱛ ᱵᱟᱠᱚ ᱧᱮᱞ ᱧᱟᱢ ᱛᱟᱠᱚᱣᱟ᱾ ᱟᱫᱚ ᱱᱤᱛᱚᱜ ᱫᱚ ᱦᱟᱸᱜ ᱟᱢ ᱫᱚ ᱦᱟᱸᱜ ᱵᱟᱝ ᱜᱮ ᱦᱟᱸᱜ ᱤᱧᱟᱹᱜ ᱡᱟᱦᱟᱸ ᱤᱧᱟᱹᱜ ᱪᱤᱱᱛᱟᱹ ᱵᱷᱟᱵᱽᱱᱟ ᱛᱮ, ᱚᱱᱟ ᱫᱚ ᱥᱟᱹᱨᱤ ᱫᱷᱚᱨᱚᱢ ᱟᱨ ᱮᱲᱮ ᱫᱷᱚᱨᱚᱢ ᱫᱚ ᱩᱱᱠᱩ ᱴᱷᱮᱱ ᱜᱮ ᱢᱮᱱᱟᱜᱼᱟ, ᱡᱚᱱᱰᱨᱟ ᱜᱚᱰᱟ ᱨᱮᱱ ᱢᱟᱹᱡᱷᱤ ᱵᱟᱵᱟ, ᱦᱮᱸ, ᱟᱨ ᱩᱱᱠᱩ ᱚᱱᱟ ᱠᱚᱨᱮᱱ ᱡᱟᱦᱟᱸᱭ ᱢᱟᱹᱡᱷᱤ ᱯᱟᱨᱜᱟᱱᱟ ᱵᱟᱵᱟ ᱠᱚ ᱢᱮᱱᱟᱜ ᱠᱚᱣᱟ, ᱩᱱᱠᱩ ᱫᱚ ᱥᱟᱹᱨᱤ ᱫᱷᱚᱨᱚᱢ ᱮᱲᱮ ᱫᱷᱚᱨᱚᱢ ᱫᱚ ᱩᱱᱠᱩ ᱠᱚ ᱦᱟᱸᱜ ᱠᱚ ᱵᱤᱪᱟᱹᱨ ᱤᱫᱤᱭᱟ᱾ ᱟᱢ ᱫᱚ ᱱᱚᱜᱼᱚᱭ ᱡᱮᱢ ᱥᱮᱭᱟᱨ ᱤᱫᱤᱭᱮᱫᱟ, ᱤᱧ ᱧᱮᱞ ᱟᱠᱟᱫ ᱛᱟᱢᱟᱹᱧ ᱠᱤᱪᱷᱩ ᱫᱤᱱ ᱞᱟᱦᱟᱨᱮ ᱚᱠᱚᱭ ᱚᱠᱚᱭ ᱤᱭᱩᱴᱩᱵᱟᱨ ᱠᱚ ᱴᱷᱮᱱ ᱫᱚ, ᱟᱫᱚ ᱤᱧ ᱦᱚᱸ ᱵᱟᱹᱧ ᱫᱤᱥᱟᱹᱭᱮᱫᱟ᱾ ᱦᱮᱸ, ᱛᱚ ᱱᱤᱭᱟᱹ ᱜᱮ ᱵᱟᱰᱟᱭ ᱧᱟᱢ ᱮᱱᱟ ᱡᱮ ᱡᱚᱱᱰᱨᱟ ᱜᱚᱡᱟ ᱨᱮᱱ ᱡᱟᱦᱟᱸᱭ ᱢᱟᱹᱡᱷᱤ ᱵᱟᱵᱟ ᱨᱮᱱ ᱦᱚᱯᱚᱱ, ᱠᱷᱳᱫ ᱢᱟᱱᱮ ᱢᱟᱹᱡᱷᱤ ᱵᱟᱵᱟ ᱨᱮᱱ ᱠᱤᱢᱤᱱ ᱠᱟᱱᱟ ᱵᱮᱱ᱾ ᱟᱨ ᱩᱱᱤ ᱢᱟᱹᱡᱷᱤ ᱵᱟᱵᱟ ᱨᱮᱱ ᱦᱚᱯᱚᱱ ᱜᱮ ᱟᱵᱮᱱ ᱫᱚ ᱦᱟᱸᱜ ᱟᱨᱚ ᱱᱚᱝᱠᱟ ᱟᱠᱟᱫ ᱵᱮᱱᱟᱭ, ᱜᱤᱫᱽᱨᱟᱹ ᱦᱚᱪᱚ ᱠᱮᱫ ᱵᱮᱱᱟᱭ ᱟᱨ ᱞᱟᱜᱟ ᱠᱮᱫ ᱵᱮᱱᱟᱭ᱾ ᱦᱮᱸ᱾ ᱟᱫᱚ ᱛᱟᱦᱚᱞᱮ ᱚᱱᱟ ᱜᱤᱫᱽᱨᱟᱹ ᱦᱟᱹᱨᱤᱡ ᱞᱟᱹᱜᱤᱫ ᱜᱮ, ᱟᱫᱚ ᱡᱟᱦᱟᱸᱭ ᱟᱫᱚ ᱜᱚᱰᱰᱟ ᱠᱷᱚᱱᱟᱜ ᱟᱹᱜᱩ ᱠᱟᱛᱮ ᱩᱱᱤ ᱦᱚᱸ ᱠᱚ ᱜᱤᱫᱽᱨᱟᱹ ᱦᱚᱪᱚᱭᱮᱭᱟ, ᱩᱱᱤ ᱦᱚᱸ ᱟᱨ ᱠᱚ ᱚᱱᱠᱟ ᱠᱚ ᱞᱟᱜᱟᱭᱮᱭᱟ᱾ ᱞᱟᱜᱟ ᱟᱠᱟᱫᱮᱭᱟ ᱠᱚ, ᱱᱤᱛᱚᱜ ᱫᱚ ᱵᱟᱹᱱᱩᱜ ᱮᱭᱟ, ᱩᱱᱤ ᱫᱚ ᱜᱤᱫᱽᱨᱟᱹ ᱠᱚᱫᱚ ᱱᱟᱦᱟᱜ ᱵᱟᱹᱱᱩᱜ ᱠᱚᱣᱟ᱾ ᱩᱱᱤ ᱫᱚ ᱤᱱᱠᱟᱹ ᱛᱮᱜᱮ ᱠᱚ ᱩᱱᱤ ᱫᱚ ᱛᱟᱦᱚᱞᱮ ᱟᱵᱮᱱ ᱫᱚᱵᱮᱱ ᱜᱤᱫᱽᱨᱟᱹ ᱦᱚᱪᱚ ᱠᱮᱫ ᱵᱮᱱᱟ ᱠᱚ ᱟᱨ ᱠᱚ ᱞᱟᱜᱟ ᱠᱮᱫ ᱵᱮᱱᱟ᱾ ᱩᱱᱤ ᱫᱚ ᱜᱤᱫᱽᱨᱟᱹ ᱵᱟᱭ ᱜᱤᱫᱽᱨᱟᱹ ᱫᱟᱲᱮ ᱠᱚ ᱠᱟᱱᱟ, ᱚᱱᱟ ᱛᱮᱠᱚ ᱞᱟᱜᱟ ᱠᱮᱫᱮᱭᱟ᱾ ᱟᱨᱦᱚᱸ ᱚᱠᱚᱭᱴᱟᱜ ᱚᱱᱠᱟ ᱠᱚ ᱯᱚᱴᱟᱣ ᱠᱚᱣᱟ ᱦᱟᱸᱜ, ᱚᱠᱚᱭ ᱢᱟᱹᱡᱷᱤ ᱵᱟᱵᱟ ᱨᱮᱱ ᱦᱚᱯᱚᱱ ᱮᱨᱟ ᱠᱚ᱾ ᱦᱳᱭ, ᱟᱨ ᱟᱨᱦᱚᱸ ᱢᱤᱫᱴᱤᱡ ᱠᱟᱛᱷᱟ ᱚᱸᱰᱮ, ᱡᱮ ᱢᱟᱹᱡᱷᱤ ᱵᱟᱵᱟᱭᱤᱡ ᱦᱚᱯᱚᱱ ᱮᱨᱟ ᱫᱚ ᱫᱤᱠᱩ ᱡᱟᱹᱛᱤ ᱨᱮ ᱡᱟᱶᱟᱭ ᱟᱠᱟᱱᱟᱭ, ᱡᱟᱦᱟᱸ ᱫᱚ ᱵᱤᱦᱟᱨᱤ ᱨᱮ᱾ ᱚ, ᱚᱱᱟ ᱫᱚ ᱛᱟᱦᱚᱞᱮ ᱦᱚᱸᱜᱼᱚ ᱱᱚᱝᱠᱟ ᱥᱟᱹᱨᱤ ᱫᱷᱚᱨᱚᱢ? ᱦᱚᱸ, ᱥᱟᱨᱱᱟ ᱫᱷᱚᱨᱚᱢ ᱠᱟᱱᱟ ᱠᱚ᱾ ᱚ, ᱟᱫᱚ ᱚᱱᱟ ᱫᱚ, ᱦᱮᱸ, ᱟᱫᱚ ᱥᱟᱨᱱᱟ ᱫᱷᱚᱨᱚᱢ ᱛᱚ ᱜᱟᱱᱚᱜ ᱜᱮᱭᱟ ᱛᱚ, ᱫᱤᱠᱩ ᱴᱷᱮᱡ ᱜᱟᱱᱚᱜᱼᱟ, ᱞᱟᱲᱠᱟ ᱴᱷᱮᱡ ᱜᱟᱱᱚᱜᱼᱟ, ᱦᱟᱱᱮ ᱯᱚᱭᱨᱟᱱᱤ ᱥᱚᱨᱮᱱ ᱢᱟᱹᱭ ᱛᱚᱭ ᱞᱟᱹᱭ ᱩᱛᱟᱹᱨ ᱠᱟᱜ ᱜᱮᱭᱟ᱾ ᱦᱟᱱᱮ ᱚᱵᱷᱤᱨᱟᱢ ᱵᱟᱹᱵᱩ ᱴᱷᱮᱱ ᱠᱷᱚᱱ ᱵᱮᱜᱚᱨ ᱠᱟᱛᱮᱫ ᱦᱟᱱᱮ ᱞᱟᱲᱠᱟ ᱵᱟᱹᱵᱩ ᱴᱷᱮᱱᱮ ᱡᱟᱶᱟᱭᱮᱱᱟ᱾ ᱦᱮᱸ᱾ ᱛᱟᱦᱚᱞᱮ ᱩᱱᱤ ᱛᱚ ᱞᱟᱹᱭ ᱠᱟᱜ ᱜᱮᱭᱟ, ᱟᱫᱚ ᱥᱟᱨᱱᱟ ᱫᱷᱚᱨᱚᱢ ᱨᱮᱱ ᱦᱚᱲ ᱴᱷᱮᱡ ᱫᱚ ᱰᱟᱹᱝᱨᱤ ᱠᱟᱰᱟ ᱞᱮᱠᱟ ᱜᱮ ᱜᱟᱱᱚᱜ ᱜᱮᱭᱟ ᱡᱚᱛᱚ ᱴᱷᱮᱡ ᱜᱮ᱾ ᱦᱮᱸ᱾ ᱦᱮᱸ, ᱚᱠᱚᱭ ᱠᱚᱲᱟ ᱠᱩᱲᱤ ᱡᱟᱦᱟᱸ ᱴᱷᱮᱱ ᱜᱮ ᱮᱴᱟᱜ ᱡᱟᱹᱛᱤ ᱨᱮ ᱵᱟᱯᱞᱟ ᱞᱮᱱ ᱨᱮᱦᱚᱸ, ᱚᱱᱟ ᱫᱚ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱛᱚ ᱚᱱᱠᱟ ᱛᱚ ᱪᱷᱟᱹᱲ ᱫᱚ ᱵᱟᱭ ᱮᱢᱚᱜᱼᱟ ᱛᱚ᱾ ᱦᱮᱸ᱾ ᱦᱮᱸ, ᱪᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮ ᱫᱚ ᱱᱚᱝᱠᱟ ᱥᱟᱹᱨᱤ ᱫᱷᱚᱨᱚᱢ ᱨᱮᱱᱟᱜ ᱟᱹᱨᱤ ᱫᱚ ᱠᱟᱱᱟ, ᱡᱟᱹᱦᱟᱹᱭ ᱠᱚᱲᱟ ᱠᱩᱲᱤ ᱢᱟᱹᱡᱷᱤ ᱵᱟᱵᱟ ᱦᱟᱜ ᱩᱯᱚᱥᱛᱷᱤᱛ ᱨᱮ, ᱡᱚᱱᱰᱨᱟ ᱜᱚᱰᱟ ᱥᱮ ᱰᱟᱹᱰᱤ ᱜᱷᱩᱴᱩ ᱢᱟᱹᱡᱷᱤ ᱵᱟᱵᱟ, ᱵᱟᱱᱟᱨ ᱢᱟᱹᱡᱷᱤ ᱵᱟᱵᱟ ᱛᱮ ᱥᱟᱹᱨᱤ ᱥᱟᱹᱨᱤ ᱥᱮᱸᱜᱮᱞ ᱥᱟᱹᱠᱷᱤ ᱠᱟᱛᱮᱫ, ᱫᱟᱜ ᱵᱟᱯᱞᱟ ᱠᱟᱛᱮᱫ, ᱥᱟᱨ ᱥᱟᱹᱜᱩᱱ ᱠᱟᱛᱮᱫ, ᱢᱚᱬᱮ ᱦᱚᱲ ᱫᱩᱲᱩᱵ ᱠᱟᱛᱮᱫ ᱠᱚ ᱵᱟᱯᱞᱟ ᱠᱚᱣᱟ, ᱩᱱᱠᱩ ᱠᱚᱫᱚ ᱟᱠᱚ ᱜᱮ ᱥᱤᱵ ᱯᱩᱨᱩᱥ ᱥᱟᱢᱤ ᱥᱛᱨᱤ, ᱚᱛ ᱢᱩᱪᱟᱹᱫ ᱥᱮᱨᱢᱟ ᱢᱩᱪᱟᱹᱫ ᱠᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱱᱚᱝᱠᱟ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱫᱚ ᱠᱟᱱᱟ᱾ ᱟᱫᱚ ᱩᱱᱤ ᱢᱟᱹᱡᱷᱤ ᱵᱟᱵᱟ ᱫᱚ ᱚᱱᱠᱟ ᱜᱮ, ᱢᱟᱱᱮ ᱟᱡ ᱦᱚᱸ ᱮᱴᱟᱜ ᱦᱚᱲ ᱨᱮᱱ ᱦᱚᱯᱚᱱ ᱮᱨᱟ, ᱮᱴᱟᱜ ᱢᱟᱹᱡᱷᱤ ᱟᱹᱛᱩ ᱨᱮᱱ ᱦᱚᱯᱚᱱ ᱮᱨᱟ ᱠᱚ ᱟᱹᱜᱩ ᱠᱟᱛᱮ ᱚᱱᱠᱟᱭ ᱫᱟᱹᱜᱤ ᱠᱚᱣᱟ᱾ ᱟᱫᱚ ᱟᱡ ᱨᱮᱱ ᱦᱚᱸ ᱟᱫᱚ ᱩᱱᱠᱩ ᱫᱚ ᱵᱟᱠᱷᱟᱡ ᱫᱚ ᱟᱫᱚ ᱪᱮᱫ ᱥᱟᱹᱨᱤ ᱛᱚ ᱟᱫᱚ ᱵᱟᱠᱚ ᱫᱚᱦᱚ ᱫᱟᱲᱮᱭᱟᱜ ᱠᱟᱱᱟ ᱛᱚ᱾ ᱱᱚᱜᱼᱚ ᱱᱟ ᱜᱮᱛᱚ ᱮᱲᱮ ᱫᱷᱚᱨᱚᱢ ᱫᱚ᱾ ᱱᱚᱜᱼᱚᱭ ᱫᱚ ᱟᱫᱚ ᱟᱡ ᱨᱮᱱ ᱦᱚᱯᱚᱱ ᱮᱨᱟ ᱫᱚ ᱦᱟᱱᱮ ᱟᱨᱚ ᱵᱤᱦᱟᱨᱤ ᱴᱷᱮᱱᱮ ᱪᱟᱞᱟᱣ ᱮᱱᱟ ᱥᱟᱨᱱᱟ ᱫᱷᱚᱨᱚᱢ ᱡᱳᱨ ᱛᱮ᱾ ᱟᱨ ᱟᱵᱮᱱᱟᱜ ᱥᱟᱨᱱᱟ ᱫᱷᱚᱨᱚᱢ ᱡᱳᱨ ᱛᱮᱠᱚ ᱜᱤᱫᱽᱨᱟᱹ ᱦᱚᱪᱚ ᱠᱮᱫ ᱵᱮᱱᱟ, ᱞᱟᱜᱟ ᱠᱮᱫ ᱵᱮᱱᱟ ᱠᱚ᱾ ᱟᱨ ᱚᱠᱚᱭᱴᱟᱜ ᱠᱚ ᱵᱟᱯᱞᱟ ᱠᱮᱫᱮᱭᱟ, ᱥᱟᱨᱱᱟ ᱫᱷᱚᱨᱚᱢ ᱡᱳᱨ ᱛᱮᱠᱚ ᱵᱟᱯᱞᱟ ᱟᱹᱜᱩ ᱠᱮᱫᱮᱭᱟ, ᱟᱨ ᱩᱱᱤ ᱦᱚᱸ ᱜᱤᱫᱽᱨᱟᱹ ᱵᱟᱭ ᱞᱮᱠᱷᱟᱡ, ᱵᱟᱝ ᱮ ᱜᱤᱫᱽᱨᱟᱹ ᱦᱚᱪᱚ ᱫᱟᱲᱮ ᱠᱟᱣᱟ, ᱩᱱᱤ ᱦᱚᱸᱠᱚ ᱞᱟᱜᱟ ᱠᱮᱫᱮᱭᱟ ᱠᱚ᱾ ᱟᱫᱚ ᱡᱟᱠ, ᱟᱫᱚ ᱱᱚᱣᱟ ᱟᱵᱮᱱ ᱥᱟᱹᱨᱤ ᱵᱮᱱ ᱮᱲᱮ, ᱥᱟᱹᱨᱤ ᱵᱮᱱ ᱞᱟᱹᱭᱮᱫ ᱟᱨ ᱮᱲᱮ ᱵᱮᱱ ᱞᱟᱹᱭᱮᱫ, ᱥᱟᱹᱨᱤ ᱫᱷᱚᱨᱚᱢ ᱛᱮ ᱥᱟᱹᱨᱤ ᱵᱮᱱ ᱞᱟᱹᱭᱮᱫ ᱟᱨ ᱮᱲᱮ ᱫᱷᱚᱨᱚᱢ ᱛᱮ ᱮᱲᱮ ᱵᱮᱱ ᱞᱟᱹᱭᱮᱫ, ᱚᱱᱟ ᱫᱚ ᱟᱵᱮᱱᱟᱜ ᱚᱱᱛᱚᱨ ᱨᱮ᱾ ᱟᱨ ᱱᱚᱣᱟ ᱠᱚ ᱡᱟᱦᱟᱸ ᱵᱮᱱ ᱞᱟᱹᱭᱮᱫᱟ, ᱱᱤᱥᱪᱚᱭ ᱡᱟᱹᱱᱤᱡ ᱟᱜᱷᱟᱛ ᱵᱮᱜᱷᱟᱛ ᱟᱵᱚ ᱥᱟᱱᱛᱟᱲ ᱥᱚᱢᱟᱡᱽ ᱨᱮᱱ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱩᱜᱼᱩ 12 ᱜᱚᱴ ᱨᱮᱱ ᱟᱵᱮᱱ ᱫᱚ ᱦᱟᱸᱥᱫᱟᱜ ᱠᱩᱲᱤ ᱜᱤᱫᱽᱨᱟᱹ ᱞᱮᱠᱟ ᱛᱮᱜᱮ, ᱥᱟᱱᱛᱟᱲ ᱞᱮᱠᱟ ᱠᱟᱛᱮ ᱵᱮᱱ ᱞᱟᱹᱞᱟᱹᱭ ᱠᱟᱱᱟ᱾ ᱱᱩᱜᱼᱩ ᱱᱩᱠᱩ 12 ᱠᱷᱩᱸᱴ ᱨᱮᱱ ᱜᱮ, ᱮᱴᱟᱜ ᱨᱮᱫᱚ ᱱᱤᱥᱪᱚᱭ ᱵᱟᱵᱮᱱ ᱡᱟᱶᱟᱭ ᱟᱠᱟᱱᱟ, ᱚᱱᱟ ᱞᱟᱹᱜᱤᱫ ᱛᱮᱫᱚ ᱵᱮᱡᱟᱹᱛᱤ ᱫᱚ ᱟᱵᱮᱱ ᱫᱚ ᱵᱟᱵᱮᱱ ᱯᱟᱲᱟᱜᱼᱟ᱾ ᱛᱚᱵᱮ ᱩᱱᱤ ᱢᱟᱹᱡᱷᱤ ᱵᱟᱵᱟ ᱨᱮᱱ ᱦᱚᱯᱚᱱ ᱮᱨᱟ ᱛᱚ ᱱᱤᱛᱚᱜ ᱫᱚ ᱵᱮᱡᱟᱹᱛᱤ ᱨᱮ ᱪᱟᱞᱟᱣ ᱮᱱᱟ᱾ ᱟᱫᱚ ᱩᱱᱤ ᱫᱚᱠᱚ ᱡᱚᱢ ᱡᱟᱹᱛᱤ ᱠᱮᱫᱮᱭᱟ ᱥᱮ ᱵᱷᱟᱸᱰᱟᱱ ᱠᱮᱫᱮᱭᱟ ᱠᱚ? ᱡᱚᱢ ᱡᱟᱹᱛᱤ ᱠᱮᱫᱮᱭᱟ ᱠᱚ᱾ ᱡᱚᱢ ᱡᱟᱹᱛᱤ ᱢᱟᱱᱮ, ᱟᱫᱚ ᱦᱤᱡᱩᱜ ᱥᱮᱱᱚᱜ ᱠᱟᱱ ᱜᱮᱭᱟ ᱠᱤᱱ ᱵᱤᱦᱟᱨᱤ ᱡᱟᱶᱟᱭ ᱟᱨ ᱩᱱᱤ ᱦᱚᱯᱚᱱ ᱮᱨᱟ? ᱦᱳᱭ, ᱚᱸᱰᱮ ᱜᱮᱠᱤᱱ ᱛᱟᱦᱮᱱᱟ ᱛᱟᱦᱮᱸᱫ᱾ ᱚ, ᱢᱟᱱᱮ ᱢᱟᱹᱡᱷᱤ ᱵᱟᱵᱟ ᱚᱲᱟᱜ ᱨᱮᱜᱮ? ᱦᱳᱭ, ᱡᱚᱛᱚᱱᱟᱜ ᱚᱲᱟᱜ ᱠᱚᱨᱮᱱᱟᱜ ᱠᱟᱹᱢᱤ ᱠᱟᱹᱥᱱᱤ ᱠᱚ ᱡᱟᱦᱟᱱᱟᱜ ᱜᱮ ᱡᱚᱛᱚᱱᱟᱜ ᱦᱩᱭᱩᱜᱼᱟ, ᱡᱚᱛᱚᱱᱟᱜ ᱜᱮᱠᱤᱱ ᱠᱟᱹᱢᱤᱭᱟ᱾ ᱟᱫᱚ ᱚᱱᱟ ᱫᱚ ᱚᱠᱟ ᱫᱷᱚᱨᱢᱚ ᱢᱚᱛ ᱛᱮ? ᱥᱟᱨᱱᱟ ᱫᱷᱚᱨᱚᱢ ᱢᱚᱛ ᱛᱮᱠᱚ ᱡᱚᱢ ᱡᱟᱹᱛᱤ ᱠᱮᱫ ᱠᱤᱱᱟ᱾ ᱟᱫᱚ ᱥᱟᱱᱛᱟᱲ ᱠᱚᱠᱚ ᱥᱩᱨ ᱞᱮᱱᱟ ᱥᱮ ᱵᱤᱦᱟᱨᱤ ᱠᱚᱦᱚᱸ? ᱥᱟᱱᱛᱟᱲ ᱠᱚᱜᱮ ᱱᱟᱦᱟᱜ, ᱛᱤᱱᱟᱹᱜ ᱜᱟᱱ ᱢᱟᱹᱡᱷᱤ ᱯᱟᱨᱜᱟᱱᱟ ᱠᱚ, ᱟᱹᱛᱩ ᱦᱚᱲ ᱠᱚ᱾ ᱚ, ᱟᱪᱪᱷᱟ, ᱟᱪᱪᱷᱟ, ᱟᱪᱪᱷᱟ᱾ ᱛᱟᱦᱚᱞᱮ ᱟᱫᱚ ᱩᱱᱤ ᱢᱟᱹᱡᱷᱤ ᱵᱟᱵᱟ ᱚᱲᱟᱜ ᱨᱮᱜᱮ ᱦᱚᱯᱚᱱ ᱮᱨᱟ ᱦᱚᱸᱠᱤᱱ ᱛᱟᱦᱮᱱ ᱠᱟᱱᱟ ᱟᱨ ᱵᱤᱦᱟᱨᱤ ᱡᱟᱶᱟᱭ ᱦᱚᱸᱠᱤᱱ ᱦᱤᱡᱩᱜ ᱥᱮᱱᱚᱜ ᱠᱟᱱᱟ᱾ ᱟᱫᱚ ᱵᱟᱦᱟ ᱥᱚᱦᱨᱟᱭ ᱨᱮᱠᱤᱱ, ᱟᱫᱚ ᱚᱱᱟ ᱪᱟᱹᱰᱤ ᱠᱚ ᱠᱩᱴᱟᱹᱢ ᱦᱚᱪᱚ ᱠᱮᱫᱮᱭᱟ ᱥᱮ ᱪᱮᱫ ᱞᱮᱠᱟ? ᱪᱤᱠᱟᱹ ᱦᱟᱸᱜ ᱵᱚᱱ ᱢᱮᱱ ᱫᱟᱲᱮᱭᱟᱜᱼᱟ? ᱟᱞᱮ ᱢᱟ ᱵᱟᱭ ᱦᱚᱦᱚᱣᱟᱫ ᱞᱮᱭᱟ, ᱚᱱᱟ ᱠᱟᱛᱷᱟ ᱞᱮ ᱨᱚᱲ ᱠᱮᱫ ᱠᱷᱟᱹᱛᱤᱨ ᱛᱮ ᱟᱞᱮ ᱫᱚ ᱵᱟᱭ ᱦᱚᱦᱚᱣᱟᱫ ᱞᱮᱭᱟ ᱛᱟᱦᱮᱸᱫ ᱥᱮ, ᱮᱱᱠᱷᱟᱱ ᱟᱞᱮ ᱫᱚ ᱱᱟᱜ ᱩᱱᱟᱹᱜ ᱥᱩᱨ ᱫᱚ ᱵᱟᱞᱮ ᱧᱮᱞ ᱟᱠᱟᱫᱼᱟ᱾ ᱚ, ᱛᱚᱵᱮ ᱡᱟᱠ, ᱡᱚᱢ ᱡᱟᱹᱛᱤ ᱠᱟᱛᱮ ᱟᱫᱚ ᱩᱱᱤ ᱵᱤᱦᱟᱨᱤ ᱡᱟᱶᱟᱭ, ᱦᱚᱯᱚᱱ ᱮᱨᱟ ᱡᱟᱶᱟᱭ ᱜᱚᱢᱠᱮ ᱫᱚ ᱚᱲᱟᱜ ᱠᱤᱱ ᱦᱤᱡᱩᱜ ᱥᱮᱱᱚᱜ ᱜᱮᱭᱟ ᱱᱚᱰᱮ ᱱᱩᱭ ᱢᱟᱹᱡᱷᱤ ᱵᱟᱵᱟ ᱴᱷᱮᱱ, ᱟᱵᱮᱱ ᱨᱮᱱ ᱡᱮ ᱦᱚᱧᱦᱟᱨ ᱵᱟ ᱠᱟᱱᱟᱭ᱾ ᱦᱳᱭ, ᱦᱳᱭ᱾ ᱚ, ᱚᱱᱟ ᱛᱮᱜᱮ ᱚᱱᱠᱟ ᱠᱮᱫ ᱵᱮᱱᱟ ᱟᱵᱮᱱ ᱫᱚ᱾ ᱡᱟᱠ, ᱟᱫᱚ ᱫᱤᱥᱚᱢ ᱦᱚᱲ, ᱢᱟ ᱱᱩᱭ ᱯᱟᱨᱵᱚᱛᱤ ᱢᱩᱨᱢᱩ ᱢᱟᱹᱭ ᱡᱟᱦᱟᱸ ᱠᱟᱛᱷᱟ ᱠᱚ ᱞᱟᱹᱭ ᱠᱮᱫᱟ, ᱥᱟᱹᱨᱤ ᱫᱷᱚᱨᱚᱢ ᱟᱨ ᱮᱲᱮ ᱫᱷᱚᱨᱚᱢ, ᱱᱚᱣᱟ ᱠᱚᱨᱮᱱ ᱡᱟᱦᱟᱸᱭ ᱠᱚᱴᱷᱮᱱ ᱡᱟᱦᱟᱸ ᱠᱚᱭ ᱟᱨᱫᱟᱥ ᱵᱟᱲᱟ ᱞᱮᱫᱟ, ᱱᱤᱥᱪᱳᱭ ᱡᱟᱹᱱᱤᱡ ᱵᱟᱰᱟᱭ ᱦᱚᱪᱚ ᱟᱠᱟᱫ ᱯᱮ ᱜᱮᱭᱟ᱾ ᱟᱨ ᱤᱧ ᱦᱚᱸ ᱤᱧᱟᱹᱜ ᱤᱭᱩᱴᱤᱭᱩᱵᱽ ᱥᱟᱹᱨᱤ ᱫᱷᱚᱨᱚᱢ ᱥᱟᱹᱨᱤ ᱠᱷᱚᱵᱚᱨ ᱨᱮ ᱢᱳᱵᱟᱭᱤᱞ ᱱᱟᱢᱵᱟᱨ ᱠᱚᱭ ᱧᱟᱢ ᱠᱮᱫ ᱛᱤᱧ ᱠᱷᱟᱱ ᱫᱚ, ᱟᱫᱚ ᱤᱧᱟᱹᱜ ᱫᱚ ᱦᱟᱸᱜ ᱱᱚᱝᱠᱟ ᱠᱟᱱ ᱜᱮᱭᱟ, ᱤᱧ ᱫᱚ ᱦᱟᱸᱜ ᱯᱟᱸᱡᱟ ᱯᱟᱸᱡᱟ ᱛᱮᱫᱚ ᱦᱚᱲᱟᱜ ᱫᱚ ᱵᱟᱹᱧ ᱯᱩᱴᱷᱤ ᱯᱟᱴᱷᱟ ᱵᱟᱲᱟᱭᱟ᱾ ᱡᱮ ᱥᱟᱹᱨᱤ ᱫᱷᱚᱨᱚᱢ ᱥᱟᱹᱨᱤ ᱠᱷᱚᱵᱚᱨ, ᱥᱟᱹᱨᱤ ᱠᱟᱱ ᱫᱷᱟᱹᱨᱛᱤ ᱨᱮ ᱥᱟᱹᱨᱤ ᱫᱷᱚᱨᱚᱢ ᱠᱟᱱ ᱟᱨ ᱮᱲᱮ ᱫᱷᱚᱨᱚᱢ ᱠᱟᱱ, ᱱᱚᱝᱠᱟ ᱠᱚ ᱡᱟᱦᱟᱸᱭ ᱠᱚᱠᱚ ᱞᱟᱹᱭ ᱵᱟᱲᱟ ᱞᱮᱠᱷᱟᱱ ᱜᱮ, ᱟᱫᱚ ᱤᱧ ᱴᱷᱮᱱ ᱦᱮᱡ ᱞᱮᱱᱠᱷᱟᱱ ᱜᱮ ᱟᱫᱚ ᱤᱧ ᱫᱩᱧ ᱟᱲᱟᱜ ᱠᱟᱛᱟ ᱠᱚᱣᱟ᱾ ᱟᱫᱚ ᱱᱚᱣᱟ ᱥᱟᱹᱨᱤ ᱫᱷᱚᱨᱚᱢ ᱟᱨ ᱮᱲᱮ ᱫᱷᱚᱨᱚᱢ ᱫᱚ ᱥᱟᱱᱟᱢ ᱫᱷᱟᱹᱨᱛᱤ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱜᱷᱟᱴ ᱢᱟᱹᱡᱷᱤ ᱠᱚ, ᱜᱷᱟᱴ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱦᱮᱸ, ᱟᱵᱚᱣᱟᱜ ᱡᱟᱦᱟᱸ ᱪᱮᱛᱟᱱ, ᱢᱟᱱᱮ ᱞᱟᱛᱟᱨ ᱠᱷᱚᱱᱟᱜ ᱪᱮᱛᱟᱱ ᱦᱟᱹᱨᱤᱡ ᱡᱟᱦᱟᱸ ᱵᱤᱪᱟᱹᱨ ᱵᱤᱵᱷᱟᱜᱽ ᱠᱚ ᱢᱮᱱᱟᱜᱼᱟ, ᱟᱫᱚ ᱱᱚᱝᱠᱟ ᱜᱮ ᱡᱩᱫᱤ ᱰᱟᱝᱨᱤ ᱠᱟᱰᱟ ᱞᱮᱠᱟ ᱟᱵᱚᱨᱮᱱ ᱦᱚᱯᱚᱱ ᱮᱨᱟ, ᱮᱨᱟ ᱠᱚ, ᱩᱨᱩ ᱠᱚ ᱱᱚᱝᱠᱟ ᱡᱩᱫᱤ ᱵᱚᱱ ᱢᱟᱱᱮ ᱥᱟᱛᱟᱣ ᱠᱚᱣᱟ, ᱟᱨ ᱜᱚᱴᱟ ᱫᱷᱟᱹᱨᱛᱤ ᱨᱮ ᱥᱟᱱᱛᱟᱲ ᱥᱚᱢᱟᱡᱽ ᱨᱮ ᱚᱠᱟ ᱡᱟᱭᱜᱟ ᱨᱮ ᱛᱚ ᱱᱚᱝᱠᱟᱱ ᱠᱩᱲᱤ ᱜᱤᱫᱽᱨᱟᱹ ᱢᱟ ᱟᱨ ᱴᱷᱟᱶ ᱢᱟ ᱵᱟᱝ ᱵᱚᱱ ᱮᱢᱟ ᱠᱚ ᱠᱟᱱ, ᱩᱱ ᱫᱚ ᱮᱴᱟᱜ ᱡᱟᱹᱛᱤ ᱨᱮᱠᱚ ᱪᱟᱞᱟᱜ ᱠᱟᱱ ᱠᱷᱟᱱ ᱩᱱ ᱢᱟ, ᱟᱫᱚ ᱚᱱᱟ ᱫᱚ ᱥᱮᱨᱮᱧ ᱨᱮᱦᱚᱸ ᱠᱚ ᱞᱟᱹᱭ ᱠᱟᱜ ᱜᱮᱭᱟ ᱡᱮ, "ᱠᱟᱹᱢᱤᱧ ᱪᱟᱞᱟᱜ ᱨᱮᱦᱚᱸ ᱱᱟᱭᱚ ᱡᱟᱹᱛᱤ ᱪᱟᱞᱟᱜ ᱛᱤᱧ, ᱟᱨ ᱵᱟᱹᱧ ᱪᱟᱞᱟᱜ ᱨᱮᱦᱚᱸ ᱡᱤᱣᱤ ᱪᱟᱞᱟᱜ ᱛᱤᱧ᱾" ᱟᱫᱚ ᱱᱤᱛᱚᱜ ᱫᱚ ᱟᱵᱮᱱ ᱫᱚ ᱦᱟᱸᱜ ᱠᱟᱹᱢᱤ ᱵᱮᱱ ᱪᱟᱞᱟᱣ ᱟᱠᱟᱱ ᱠᱷᱟᱱ ᱡᱟᱹᱛᱤ ᱪᱟᱞᱟᱣ ᱟᱠᱟᱱ ᱛᱟᱵᱮᱱᱟ᱾ ᱦᱳᱭ᱾ ᱟᱨ ᱛᱟᱦᱚᱞᱮ ᱚᱱᱟᱛᱮ ᱟᱫᱚ ᱱᱤᱛᱚᱜ ᱫᱚ ᱩᱱᱤ ᱠᱚᱲᱟ ᱦᱚᱸᱭ ᱠᱷᱚᱡᱚᱜ ᱠᱟᱱᱟ, ᱩᱱᱤ ᱢᱤᱨᱡᱟᱹ ᱢᱩᱨᱢᱩ, ᱡᱮ ᱩᱱᱤ ᱫᱚ ᱟᱢ ᱫᱚ ᱥᱟᱠᱟᱢ ᱚᱲᱮᱡ᱾ ᱟᱫᱚ ᱠᱟᱹᱢᱤ, ᱦᱳᱭ᱾ ᱟᱨ ᱱᱩᱭ ᱫᱚ ᱵᱟᱝ ᱠᱟᱹᱢᱤ ᱵᱷᱮᱡᱟ ᱠᱟᱛᱮ ᱟᱡ ᱨᱮᱱ ᱠᱩᱲᱤ ᱜᱤᱫᱽᱨᱟᱹ ᱵᱤᱦᱟᱹᱨᱤ ᱴᱷᱮᱱ ᱡᱟᱹᱛᱤ ᱪᱟᱞᱟᱣ ᱟᱠᱟᱫ ᱛᱟᱭᱟᱭ᱾ ᱦᱳᱭ᱾ ᱦᱮᱸ? ᱟᱫᱚ ᱱᱚᱣᱟ ᱠᱚᱜᱮ ᱫᱨᱤᱥᱴᱤᱧ ᱟᱠᱚᱨᱥᱚᱱ ᱠᱟᱜ ᱛᱟᱵᱚᱱ ᱠᱟᱱᱟ᱾ ᱱᱩᱭ ᱯᱟᱨᱵᱚᱛᱤ ᱢᱟᱹᱭ ᱡᱟᱦᱟᱸ, ᱢᱩᱨᱢᱩ ᱛᱮ ᱢᱟᱹᱭ ᱡᱟᱦᱟᱸ ᱠᱚᱭ ᱟᱨᱫᱟᱥ ᱮᱫᱟ ᱫᱤᱥᱚᱢ ᱦᱚᱲ ᱴᱷᱮᱱ, ᱜᱚᱴᱟ ᱵᱤᱥᱥᱚ ᱨᱮᱱ ᱥᱟᱱᱛᱟᱲ ᱥᱚᱢᱟᱡᱽ, ᱵᱤᱥᱥᱚ ᱥᱟᱹᱨᱤ ᱫᱷᱚᱨᱚᱢ ᱨᱮᱱ ᱡᱟᱦᱟᱸᱭ ᱥᱟᱹᱨᱤ ᱠᱚ ᱢᱮᱱᱟᱜ, ᱥᱟᱹᱨᱤ ᱠᱚ ᱵᱟᱠᱚ ᱮᱲᱮᱭᱟ, ᱥᱟᱹᱨᱤᱭᱟᱜ ᱠᱚ ᱥᱟᱵ ᱫᱚᱦᱚᱭᱟ ᱥᱟᱱᱛᱟᱲ ᱥᱚᱢᱟᱡᱽ, ᱥᱟᱱᱛᱟᱲ ᱡᱟᱹᱛᱤ ᱞᱮᱠᱟ ᱠᱟᱛᱮᱫ᱾ ᱟᱫᱚ ᱱᱚᱣᱟ ᱠᱚ ᱫᱤᱥᱚᱢ ᱦᱚᱲ ᱵᱟᱲᱟᱭ ᱛᱟᱵᱚᱱ ᱯᱮ᱾ ᱟᱨ ᱱᱩᱭ ᱯᱟᱨᱵᱚᱛᱤ ᱢᱩᱨᱢᱩ ᱢᱟᱹᱭᱟᱜ ᱦᱚᱸ ᱡᱟᱦᱟᱸ ᱵᱚᱱ ᱧᱮᱞᱚᱜ ᱠᱟᱱᱟ ᱦᱟᱞᱮ ᱰᱟᱞᱮ, ᱩᱱᱠᱩ ᱰᱟᱞ ᱪᱷᱟᱲᱟ ᱵᱟᱸᱫᱚᱨ ᱞᱮᱠᱟᱜᱮ᱾ ᱟᱫᱚ ᱛᱟᱦᱚᱞᱮ ᱱᱚᱝᱠᱟ ᱟᱵᱚᱜᱮ ᱠᱩᱲᱤ ᱜᱤᱫᱽᱨᱟᱹ ᱵᱚᱱ ᱫᱚᱦᱚᱭᱮᱫ ᱠᱚᱣᱟ ᱟᱨ ᱟᱵᱚ ᱜᱮᱵᱚᱱ ᱪᱷᱟᱹᱰᱣᱤᱭᱮᱫ ᱠᱚᱣᱟ ᱟᱨ ᱵᱤᱥᱥᱚ ᱨᱮ ᱟᱵᱚ ᱜᱮᱵᱚᱱ ᱯᱨᱚᱪᱟᱨ ᱵᱟᱲᱟᱭᱮᱫ ᱠᱚᱣᱟ ᱡᱮ ᱥᱟᱱᱛᱟᱲ ᱠᱩᱲᱤ ᱜᱤᱫᱽᱨᱟᱹ ᱫᱚ ᱱᱩᱭ ᱫᱚ ᱪᱷᱟᱹᱰᱣᱤ ᱜᱮᱭᱟᱭ, ᱱᱩᱭ ᱫᱚ ᱦᱟᱺᱰᱤ ᱟᱹᱠᱷᱨᱤᱧ ᱜᱮ ᱜᱟᱱᱚᱜᱼᱟ, ᱱᱩᱭ ᱫᱚ ᱵᱟᱡᱟᱨ ᱵᱷᱩᱞᱤ ᱫᱟᱬᱟᱱ ᱜᱮ ᱜᱟᱱᱚᱜᱼᱟ᱾ ᱟᱫᱚ ᱚᱱᱟ ᱞᱟᱹᱜᱤᱫ ᱛᱮᱜᱮ ᱫᱷᱟᱹᱨᱛᱤ ᱨᱮᱱ ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱡᱮ ᱥᱟᱹᱨᱤ ᱥᱟᱹᱨᱤ ᱯᱮ ᱵᱤᱪᱟᱹᱨᱟ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱟᱹᱛᱩ ᱢᱟᱹᱡᱷᱤ ᱠᱚ, ᱦᱮᱸ, ᱫᱤᱥᱚᱢ ᱦᱚᱲ ᱠᱚ, ᱥᱟᱱᱛᱟᱲ ᱥᱚᱢᱟᱡᱽ ᱨᱮᱱ ᱥᱟᱹᱨᱤ ᱥᱟᱱᱛᱟᱲ ᱠᱚ, ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱚᱣᱟ ᱱᱩᱭ ᱯᱟᱨᱵᱚᱛᱤ ᱢᱩᱨᱢᱩ ᱢᱟᱹᱭᱟᱜ ᱥᱟᱹᱨᱤ ᱫᱷᱚᱨᱚᱢ ᱥᱟᱹᱨᱤ ᱵᱤᱪᱟᱹᱨᱮ ᱠᱷᱚᱡᱚᱜ ᱠᱟᱱᱟ ᱥᱮ ᱮᱲᱮ ᱫᱷᱚᱨᱚᱢ ᱮᱲᱮ ᱵᱤᱪᱟᱹᱨᱮ ᱠᱷᱚᱡᱚᱜ ᱠᱟᱱᱟ᱾ ᱮᱵᱚᱝ ᱥᱟᱹᱨᱤ ᱜᱷᱚᱴᱚᱱᱟ ᱜᱷᱚᱴᱟᱣ ᱟᱠᱟᱱ ᱛᱟᱭᱟ ᱥᱮ ᱮᱲᱮ ᱜᱷᱚᱴᱚᱱ ᱜᱷᱚᱴᱟᱣ ᱟᱠᱟᱱ ᱛᱟᱭᱟ, ᱱᱚᱣᱟ ᱠᱚ ᱤᱧᱟᱹᱜ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱛᱮ ᱫᱤᱥᱚᱢ ᱨᱤᱧ ᱯᱟᱥᱱᱟᱣ ᱠᱟᱛᱟ ᱵᱚᱱ ᱠᱟᱱᱟ᱾ ᱟᱨ ᱱᱚᱜᱼᱚᱭ ᱡᱮ ᱛᱮᱦᱮᱧ ᱫᱚᱠᱚ ᱦᱟᱞᱮ ᱰᱟᱞᱮ ᱠᱮᱫᱮ ᱛᱮ ᱱᱤᱛᱚᱜ ᱞᱟᱡ ᱵᱟᱧᱪᱟᱣ ᱥᱟᱹᱨᱤ ᱫᱷᱚᱨᱚᱢ ᱫᱚ ᱛᱟᱢᱤᱞᱱᱟᱲᱩ ᱱᱤᱛᱚᱜ ᱢᱤᱫᱴᱤᱡ ᱠᱳᱢᱯᱟᱱᱤ ᱴᱷᱮᱱᱮ ᱠᱟᱹᱢᱤ ᱠᱟᱱᱟ᱾ ᱛᱟᱦᱞᱮ ᱟᱵᱚᱣᱟᱜ ᱵᱤᱥᱥᱚ ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟ ᱫᱚ ᱚᱠᱟᱨᱮ ᱪᱟᱞᱟᱣ ᱟᱠᱟᱱᱟ? ᱛᱮᱦᱮᱧ ᱢᱤᱫᱴᱤᱡ ᱠᱩᱲᱤ ᱜᱤᱫᱽᱨᱟᱹ ᱢᱟᱹᱡᱷᱤ ᱵᱟᱵᱟ ᱴᱷᱮᱱ ᱫᱚ, ᱢᱟᱹᱡᱷᱤ ᱴᱷᱮᱱ, ᱡᱚᱜᱽ ᱢᱟᱹᱡᱷᱤ ᱵᱤᱪᱟᱹᱨᱟ ᱫᱟᱹᱭ ᱫᱟᱫᱟ ᱛᱟᱠᱚᱣᱟᱜ, ᱢᱟᱹᱡᱷᱤ ᱵᱟᱵᱟᱭ ᱵᱤᱪᱟᱹᱨᱟ ᱟᱹᱛᱩ ᱥᱳᱞᱳ ᱟᱱᱟ, ᱯᱟᱨᱜᱟᱱᱟ ᱠᱚ ᱵᱤᱪᱟᱹᱨᱟ ᱯᱟᱲᱟ ᱯᱩᱲᱥᱤ ᱦᱚᱲᱟᱜ, ᱪᱟᱠᱞᱟᱫᱟᱨ ᱠᱚ ᱵᱤᱪᱟᱹᱨᱟ ᱫᱮᱥ ᱥᱚᱢᱟᱡᱽ ᱦᱚᱲᱟᱜ᱾ ᱟᱨ ᱪᱚᱴ ᱨᱮᱱ ᱪᱟᱸᱫᱚ ᱵᱚᱸᱜᱟᱭ ᱵᱤᱪᱟᱹᱨᱟ, ᱥᱟᱹᱨᱤ ᱥᱟᱹᱨᱤ ᱵᱤᱪᱟᱹᱨᱟ, ᱢᱟᱱᱮ ᱨᱟᱡᱽ ᱵᱟᱵᱟᱭ ᱵᱤᱪᱟᱹᱨᱟ, ᱨᱟᱡᱽ ᱵᱟᱵᱟᱭ ᱵᱤᱪᱟᱹᱨᱟ, ᱥᱟᱹᱨᱤ ᱥᱟᱹᱨᱤ ᱵᱤᱪᱟᱹᱨᱟ, ᱴᱟᱠᱟ ᱯᱚᱭᱥᱟ ᱞᱚᱵᱽ ᱛᱮᱫᱚ ᱡᱟᱹᱛᱤ ᱫᱷᱚᱨᱚᱢ ᱵᱟᱝ ᱮ ᱰᱩᱵᱩᱡᱟ᱾ ᱟᱨ ᱪᱚᱴ ᱨᱮᱱ ᱪᱟᱸᱫᱚ ᱵᱚᱸᱜᱟᱭ ᱵᱤᱪᱟᱹᱨᱟ, ᱥᱟᱹᱨᱤ ᱥᱟᱹᱨᱤ ᱵᱤᱪᱟᱹᱨᱟ, ᱮᱲᱮ ᱮᱲᱮ ᱫᱚ ᱵᱟᱝ, ᱥᱟᱹᱨᱤ ᱥᱟᱹᱨᱤ ᱵᱤᱪᱟᱹᱨᱟ᱾ ᱪᱚᱴ ᱨᱮᱱ ᱪᱟᱸᱫᱚ ᱵᱚᱸᱜᱟᱣᱟᱜ ᱵᱤᱪᱟᱹᱨ ᱨᱮᱫᱚ ᱯᱟᱨᱚᱢ ᱵᱟᱹᱱᱩᱜᱼᱟ᱾ ᱦᱮᱸ, ᱟᱫᱚ ᱡᱟᱠ, ᱢᱟᱹᱭ, ᱱᱚᱜᱼᱚᱭ ᱡᱮ ᱟᱢᱮᱢ ᱯᱷᱳᱱ ᱠᱮᱫᱟ, ᱛᱟᱦᱞᱮᱧ ᱟᱲᱟᱜ ᱫᱟᱲᱮᱭᱟᱛᱟᱢᱟ ᱛᱚ? ᱦᱳᱭ, ᱟᱲᱟᱜ ᱫᱟᱲᱮᱭᱟᱜ ᱟᱢ᱾ ᱟᱨ ᱢᱤᱫᱴᱤᱡ ᱢᱟᱹᱡᱷᱤ ᱵᱟᱵᱟ ᱢᱮᱱ ᱥᱟᱱᱟᱧ ᱠᱟᱱᱟ, ᱪᱤᱠᱟᱹᱛᱮ ᱡᱟᱦᱟᱸ ᱦᱩᱭ ᱟᱠᱟᱱᱟ ᱚᱱᱟ ᱫᱚᱧ ᱢᱮᱱ ᱯᱩᱨᱟᱹᱣ ᱜᱮᱭᱟ᱾ ᱟᱨ ᱟᱸᱡᱚᱢ ᱵᱤᱱ, ᱡᱟᱦᱟᱱᱟᱜ ᱜᱮ ᱵᱟᱹᱲᱤᱡ ᱟᱠᱟᱱ, ᱜᱟᱹᱞᱛᱤ ᱟᱠᱟᱱ, ᱟᱹᱞᱤᱧ ᱥᱮᱫ ᱠᱷᱚᱱ ᱦᱚᱸ ᱪᱮ ᱟᱠᱚ ᱥᱮᱫ ᱠᱷᱚᱱ ᱦᱚᱸ, ᱟᱫᱚ ᱟᱸᱡᱚᱢ ᱯᱩᱨᱟᱹᱣ ᱵᱤᱱ ᱟᱨ ᱡᱚᱛᱚ ᱜᱮ ᱟᱲᱟᱜ ᱨᱮᱦᱚᱸ ᱵᱤᱱ ᱴᱷᱤᱠ ᱜᱮᱭᱟ᱾ ᱦᱮᱸ᱾ ᱟᱫᱚ ᱡᱚᱠᱷᱚᱱ ᱟᱹᱞᱤᱧ ᱢᱟᱨᱟᱝᱤᱡ ᱯᱟᱨᱜᱟᱱᱟ ᱪᱮᱛᱟᱱ ᱢᱟᱹᱪᱤ ᱨᱮ ᱡᱟᱦᱟᱸᱭ ᱫᱩᱲᱩᱵ ᱟᱠᱟᱱᱟ, ᱫᱤᱥᱚᱢ ᱯᱟᱨᱜᱟᱱᱟ, ᱩᱱᱤ ᱴᱷᱮᱱ ᱞᱤᱧ ᱯᱷᱳᱱ ᱠᱮᱜᱼᱟ᱾ ᱦᱮᱸ᱾ ᱮᱱᱠᱷᱟᱱ ᱯᱷᱳᱱ ᱠᱟᱛᱮ ᱞᱤᱧ ᱠᱩᱞᱤᱭᱮ ᱠᱟᱱᱟ ᱡᱮ ᱪᱤᱴᱷᱤ ᱥᱮᱴᱮᱨᱮᱱᱟ ᱪᱮ ᱵᱟᱝ, ᱪᱤᱴᱷᱤ ᱥᱟᱠᱟᱢ ᱱᱟᱦᱟᱜ᱾ ᱟᱫᱚᱭ ᱢᱮᱱᱮᱫᱼᱟ, ᱥᱮᱴᱮᱨᱮᱱᱟ᱾ ᱥᱮᱴᱮᱨᱮᱱ ᱠᱷᱟᱱ, ᱮᱱᱠᱷᱟᱱ ᱪᱮᱫ ᱞᱮᱠᱟ ᱱᱟᱦᱟᱜ ᱯᱮ ᱩᱭᱦᱟᱹᱨ ᱠᱮᱜᱼᱟ, ᱢᱮᱛᱟ ᱠᱚ ᱠᱟᱱᱟᱞᱤᱧ᱾ ᱮᱱᱠᱷᱟᱱ ᱮ ᱢᱮᱱ ᱠᱮᱜᱼᱟ ᱡᱮ ᱞᱟᱛᱟᱨ ᱫᱷᱟᱯ ᱨᱮᱱ ᱵᱟᱠᱚ ᱵᱤᱪᱟᱹᱨ ᱞᱮᱠᱷᱟᱱ ᱟᱹᱞᱤᱧ ᱫᱚ ᱪᱮᱫ ᱞᱮᱠᱟ ᱛᱮᱞᱤᱧ ᱵᱤᱪᱟᱹᱨᱟ? ᱟᱫᱚ ᱚᱱᱟ ᱵᱟᱭ ᱯᱳᱥᱴ ᱵᱮᱱ ᱯᱟᱴᱷᱟᱣ ᱞᱮᱫ ᱠᱷᱟᱱ, ᱚᱱᱟ ᱠᱚᱯᱤ ᱠᱚ, ᱚᱱᱟ ᱵᱟᱭ ᱯᱳᱥᱴ ᱨᱮᱱᱟᱜ ᱚᱱᱟ ᱨᱚᱥᱤᱫ ᱠᱚᱵᱮᱱ ᱫᱚᱦᱚ ᱟᱠᱟᱫᱟ ᱡᱮ ᱛᱤᱱᱟᱹᱜ ᱛᱟᱹᱨᱤᱠᱷ ᱵᱮᱱ ᱯᱟᱴᱷᱟᱣ ᱞᱮᱫᱟ? ᱫᱚᱦᱚ ᱟᱠᱟᱫ ᱞᱤᱧ᱾ ᱴᱷᱤᱠ ᱜᱮᱭᱟ, ᱟᱞᱮ ᱮᱢᱟ ᱞᱮᱵᱮᱱ, ᱦᱮᱸ, ᱟᱞᱮ ᱚᱱᱟ ᱫᱤᱥᱚᱢ ᱨᱮᱞᱤᱧ ᱯᱟᱥᱱᱟᱣᱟ᱾ ᱟᱨ ᱱᱚᱜᱼᱚ ᱱᱚᱝᱠᱟᱱ ᱡᱟᱦᱟᱸ ᱟᱵᱚᱨᱮᱱ ᱥᱟᱱᱛᱟᱲ ᱥᱚᱢᱟᱡᱽ ᱨᱮᱱ ᱠᱩᱲᱤ ᱜᱤᱫᱽᱨᱟᱹ ᱱᱚᱜᱼᱚ ᱱᱚᱝᱠᱟ ᱠᱚ ᱦᱟᱞᱮ ᱰᱟᱞᱮᱜ ᱠᱟᱱᱟ ᱵᱚᱱ, ᱟᱵᱚ ᱟᱵᱚ ᱜᱮᱵᱚᱱ ᱡᱚᱯᱚᱢ ᱠᱟᱱᱟ, ᱟᱵᱚ ᱟᱵᱚ ᱜᱮᱵᱚᱱ ᱱᱚᱝᱠᱟ ᱵᱚᱱ ᱠᱩᱲᱤ ᱜᱤᱫᱽᱨᱟᱹ ᱵᱚᱱ ᱦᱟᱱᱛᱮ ᱱᱟᱛᱮ ᱠᱟᱠᱚ ᱠᱟᱱᱟ᱾ ᱟᱨ ᱟᱵᱚ ᱥᱟᱱᱛᱟᱲ ᱥᱚᱢᱟᱡᱽ ᱨᱮᱱ ᱛᱟᱦᱚᱞᱮ ᱠᱚᱲᱟ ᱠᱚᱫᱚ ᱱᱚᱝᱠᱟ ᱞᱮ ᱟᱹᱲᱭᱟᱹ ᱟᱠᱟᱱᱟ, ᱟᱞᱮ ᱥᱟᱱᱛᱟᱲ ᱥᱚᱢᱟᱡᱽ ᱨᱮᱱ, ᱡᱟᱦᱟᱸ ᱫᱚ, ᱡᱟᱦᱟᱸ ᱟᱹᱲᱭᱟᱹ ᱛᱮ ᱥᱟᱱᱛᱟᱲ ᱠᱩᱲᱤ ᱜᱤᱫᱽᱨᱟᱹ ᱜᱮ ᱵᱟᱨ ᱵᱟᱨ ᱱᱚᱝᱠᱟ ᱟᱞᱮ ᱥᱟᱱᱛᱟᱲ ᱠᱩᱲᱤ ᱜᱤᱫᱽᱨᱟᱹ ᱞᱮ ᱫᱟᱹᱜᱤ ᱯᱮᱭᱟ ᱟᱨ ᱥᱮᱥ ᱨᱮ ᱚᱱᱠᱟ ᱞᱮ ᱦᱟᱞᱚᱛ ᱯᱮᱭᱟ ᱟᱨ ᱵᱤᱥᱥᱚ ᱨᱮ ᱩᱱᱫᱚ ᱟᱞᱮ ᱜᱮ ᱱᱟᱪᱱᱤ, ᱪᱷᱤᱱᱟᱹᱨᱤ, ᱦᱮᱸ, ᱵᱟᱨᱚ ᱵᱚᱪᱷᱚᱨᱤ, ᱡᱟᱹᱛ ᱪᱟᱞᱟᱣ ᱟᱠᱟᱱ ᱛᱟᱠᱚᱣᱟ, ᱱᱚᱝᱠᱟ ᱞᱮ ᱵᱟᱵ ᱵᱟᱲᱟ ᱦᱟᱯᱮᱭᱟ᱾ ᱱᱚᱣᱟ ᱛᱚ ᱥᱟᱱᱛᱟᱲ ᱥᱚᱢᱟᱡᱟᱜ ᱯᱟᱨᱜᱟᱱᱟ ᱠᱚᱣᱟᱜ ᱠᱚᱞᱚᱝᱠᱚ᱾ ᱦᱮᱸ, ᱢᱟᱹᱡᱷᱤ ᱵᱟᱵᱟ ᱠᱚᱣᱟᱜ ᱠᱚᱞᱚᱝᱠᱚ, ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱠᱚᱞᱚᱝᱠᱚ᱾ ᱦᱮᱸ, ᱛᱮᱦᱮᱧ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱱᱚᱜᱼᱚᱭ ᱡᱮ ᱛᱮᱦᱮᱧ ᱢᱤᱫᱴᱮᱱ ᱜᱚᱴᱟ ᱵᱤᱥᱥᱚ ᱨᱮ ᱢᱤᱫᱴᱮᱱ ᱠᱟᱹᱢᱤ ᱵᱟᱠᱚ ᱮᱢ ᱫᱟᱲᱮᱭᱟᱜ ᱵᱤᱱᱟ, ᱢᱤᱫᱴᱮᱱ ᱟᱨ ᱢᱤᱫᱴᱮᱱ ᱠᱳᱢᱯᱟᱱᱤ, ᱚᱸᱰᱮ ᱟᱨ ᱪᱤᱞᱤ ᱠᱳᱢᱯᱟᱱᱤ ᱨᱮᱵᱮᱱ ᱪᱟᱞᱟᱣ ᱟᱠᱟᱱᱟ? ᱦᱮᱸ? ᱟᱨ ᱱᱚᱰᱮ ᱫᱚ ᱱᱟᱦᱟᱜ ᱚᱠᱟᱨᱮ ᱪᱷᱟᱹᱛᱤᱠ ᱡᱟᱹᱛᱤ ᱜᱮ? ᱦᱮᱸ, ᱟᱫᱚ ᱛᱟᱦᱚᱞᱮ ᱟᱵᱮᱱ ᱡᱚᱠᱷᱚᱱ ᱚᱱᱟ ᱠᱳᱢᱯᱟᱱᱤ ᱴᱷᱮᱱ ᱦᱟᱸᱜ ᱪᱷᱟᱹᱛᱤᱠ ᱡᱟᱹᱛᱤᱭᱟᱜ ᱠᱳᱢᱯᱟᱱᱤᱭᱟᱜ ᱠᱟᱹᱢᱤ ᱵᱮᱱ ᱪᱟᱞᱟᱜ ᱠᱟᱱᱟ, ᱩᱱ ᱫᱚ ᱦᱟᱸᱜ ᱡᱟᱹᱛᱤ ᱪᱟᱞᱟᱜ ᱛᱟᱵᱮᱱᱟ᱾ ᱦᱳᱭ᱾ ᱢᱮᱱᱠᱷᱟᱱ ᱡᱟᱦᱟᱸᱭ ᱢᱟᱹᱡᱷᱤ ᱵᱟᱵᱟ ᱨᱮᱱ ᱠᱤᱢᱤᱱ ᱵᱮᱱ ᱛᱟᱦᱮᱸ ᱞᱮᱱᱟ, ᱩᱱᱤ ᱢᱟᱹᱡᱷᱤ ᱵᱟᱵᱟ ᱨᱮᱱ ᱜᱮᱵᱮᱱ ᱞᱟᱹᱭᱫᱟ ᱦᱚᱯᱚᱱ ᱮᱨᱟ, ᱩᱱᱤ ᱫᱚ ᱵᱤᱦᱟᱨᱤ ᱴᱷᱮᱡ ᱪᱟᱞᱟᱣ ᱡᱟᱶᱟᱭ ᱩᱛᱟᱹᱨ ᱠᱟᱱᱟ, ᱚᱱᱟ ᱫᱚ ᱡᱟᱹᱛᱤ ᱵᱟᱝ ᱪᱟᱞᱟᱜ ᱠᱟᱱᱟ᱾ ᱥᱮ ᱴᱷᱤᱠ ᱞᱤᱧ ᱞᱟᱹᱭᱫᱟ ᱥᱮ ᱵᱮᱴᱷᱤᱠ? ᱴᱷᱤᱠ ᱜᱮᱵᱤᱱ ᱞᱟᱹᱭᱮᱜᱼᱟ᱾ ᱟᱨ ᱢᱤᱫᱴᱤᱡ ᱠᱟᱛᱷᱟ ᱱᱚᱣᱟ ᱠᱚ ᱢᱮᱛᱟᱞᱤᱧ ᱠᱟᱱᱟ ᱡᱮ ᱟᱢ ᱡᱟᱦᱟᱸᱭ ᱡᱟᱹᱛᱤ ᱥᱟᱞᱟᱜ ᱜᱮ ᱨᱚᱲ ᱢᱮ, ᱡᱟᱦᱟᱸᱭ ᱪᱷᱟᱹᱛᱤᱠ ᱡᱟᱹᱛᱤ ᱦᱩᱭᱩᱜ ᱪᱮ ᱡᱟᱦᱟᱱ ᱡᱟᱹᱛᱤ ᱜᱮ ᱦᱩᱭᱩᱜ, ᱟᱢ ᱨᱚᱲ ᱢᱮ, ᱞᱮᱠᱤᱱ ᱤᱭᱩᱴᱩᱵᱽ ᱪᱮᱱᱮᱞ ᱨᱮᱫᱚ ᱟᱞᱚᱢ ᱦᱤᱡᱩᱜᱼᱟ᱾ ᱚ, ᱟᱫᱚ ᱛᱟᱦᱚᱞᱮ ᱤᱭᱩᱴᱩᱵᱽ ᱪᱮᱱᱮᱞ ᱫᱚ ᱪᱮᱫᱟᱜ? ᱥᱟᱹᱨᱤᱧ ᱨᱚᱲᱟ, ᱥᱟᱹᱨᱤᱧ ᱢᱤᱛᱟᱹᱧ ᱠᱟᱱᱟ᱾ ᱟᱫᱚ ᱡᱟᱦᱟᱸᱭ ᱡᱟᱹᱛᱤ ᱛᱩᱞᱩᱡ ᱤᱧ ᱨᱚᱲᱟ, ᱡᱟᱦᱟᱸᱭ ᱡᱟᱹᱛᱤ ᱛᱩᱞᱩᱡ ᱜᱤᱧ ᱫᱚᱦᱚ ᱫᱚᱯᱚᱜᱼᱟ, ᱡᱟᱦᱟᱸᱭ ᱡᱟᱹᱛᱤ ᱛᱩᱞᱩᱡ ᱨᱮᱱ ᱠᱚᱲᱟ ᱛᱩᱞᱩᱡ ᱜᱮ ᱫᱚᱦᱚ ᱫᱚᱯᱚ ᱜᱤᱫᱽᱨᱟᱹ ᱦᱚᱪᱚᱭ, ᱚᱱᱟ ᱫᱚ ᱚᱠᱟ ᱫᱷᱚᱨᱢᱚ ᱢᱚᱛ ᱟᱹᱨᱤ ᱛᱮ? ᱥᱟᱹᱨᱤ ᱫᱷᱚᱨᱚᱢ ᱛᱮ ᱥᱮ ᱮᱲᱮ ᱫᱷᱚᱨᱚᱢ ᱟᱹᱨᱤ ᱛᱮ? ᱥᱟᱹᱨᱤ ᱫᱷᱚᱨᱚᱢ ᱢᱚᱛ ᱛᱮ ᱥᱮ ᱥᱟᱨᱱᱟ ᱫᱷᱚᱨᱚᱢ ᱢᱚᱛ ᱛᱮ? ᱚᱱᱟ ᱫᱚ ᱚᱱᱠᱟ ᱠᱩᱞᱤ ᱠᱚᱵᱮᱱ ᱡᱮ ᱤᱧ ᱡᱟᱦᱟᱸ ᱴᱷᱮᱡ ᱜᱤᱧ ᱨᱚᱲᱟ, ᱤᱭᱩᱴᱩᱵᱽ ᱨᱮ ᱵᱟᱹᱧ ᱟᱲᱟᱜᱟ, ᱟᱫᱚ ᱚᱠᱟ ᱫᱷᱚᱨᱢᱚ ᱢᱚᱛ ᱛᱮ ᱚᱱᱟ ᱠᱚᱫᱚ ᱟᱲᱟᱜ ᱯᱮ ᱢᱤᱛᱟᱹᱧ ᱠᱟᱱᱟ ᱡᱮ ᱡᱟᱦᱟᱸᱭ ᱡᱟᱹᱛᱤ ᱠᱟᱛᱮ ᱜᱮᱢ ᱫᱩᱞᱟᱹᱲ ᱫᱟᱲᱮᱭᱟᱜᱼᱟ, ᱡᱟᱦᱟᱸᱭ ᱠᱚᱲᱟ ᱛᱩᱞᱩᱡ ᱜᱮᱢ ᱫᱚᱦᱚ ᱫᱚᱯᱚᱭᱮᱱᱟ ᱟᱨ ᱜᱤᱫᱽᱨᱟᱹ ᱦᱚᱪᱚᱭᱮᱱᱟᱢ, ᱟᱨ ᱚᱱᱟ ᱫᱚ ᱚᱠᱟ ᱫᱷᱚᱨᱢᱚ ᱢᱚᱛ ᱛᱮ, ᱥᱟᱹᱨᱤ ᱫᱷᱚᱨᱚᱢ ᱛᱮ ᱥᱮ ᱮᱲᱮ ᱫᱷᱚᱨᱚᱢ ᱛᱮ? ᱚᱱᱠᱟ ᱠᱩᱞᱤ ᱠᱚᱵᱮᱱ᱾ ᱦᱳᱭ, ᱟᱫᱚ ᱠᱚ ᱱᱤᱭᱟᱹ ᱜᱮᱠᱚ ᱢᱮᱱᱮᱫᱼᱟ, ᱟᱢ ᱫᱚ ᱤᱭᱩᱴᱩᱵᱽ ᱪᱮᱱᱮᱞ ᱨᱮ ᱦᱮᱡ ᱠᱟᱛᱮ ᱟᱢ ᱫᱚ ᱟᱹᱰᱤ ᱢᱟᱨᱟᱝ ᱮᱢ ᱵᱟᱹᱲᱤᱡ ᱟᱠᱟᱫᱼᱟ᱾ ᱟᱫᱚ ᱟᱹᱞᱤᱧ ᱞᱤᱧ ᱢᱮᱛᱟ ᱠᱚ ᱠᱟᱱᱟ ᱡᱮ ᱟᱫᱚ ᱵᱟᱵᱮᱱ ᱢᱮᱛᱟᱭ ᱠᱟᱱᱟ, ᱛᱟᱦᱚᱞᱮ ᱩᱱᱠᱤᱱ ᱵᱟᱨᱭᱟ ᱞᱤᱧ ᱜᱤᱫᱟᱹᱨ ᱦᱚᱪᱚ ᱠᱮᱫᱤᱧ ᱫᱚ, ᱱᱚᱣᱟ ᱫᱚ ᱵᱟᱹᱲᱤᱡ ᱫᱚ ᱵᱟᱝ ᱦᱩᱭ ᱞᱮᱱᱟ? ᱦᱮᱸ, 10 ᱢᱟᱥ, 10 ᱢᱟᱥ, 20 ᱢᱟᱥ ᱤᱧ ᱫᱚᱦᱚ ᱞᱮᱫ ᱠᱤᱱᱟ ᱩᱱᱠᱤᱱ ᱜᱤᱫᱽᱨᱟᱹ᱾ ᱩᱱ ᱫᱚ ᱵᱟᱹᱲᱤᱡ ᱵᱟᱝ ᱦᱩᱭ ᱞᱮᱱᱟ᱾ ᱱᱤᱛᱚᱜ ᱤᱭᱩᱴᱩᱵᱽ ᱨᱮᱧ ᱟᱲᱟᱜ ᱠᱮᱫ ᱠᱷᱟᱱ ᱱᱤᱛᱚᱜ ᱫᱚ ᱵᱟᱹᱲᱤᱡ ᱦᱩᱭᱩᱜ ᱠᱟᱱᱟ᱾ ᱦᱳᱭ᱾ ᱟᱫᱚ ᱦᱮᱸ, ᱛᱟᱦᱚᱞᱮ ᱴᱷᱤᱠ ᱜᱮᱭᱟ᱾ ᱟᱫᱚ ᱟᱵᱮᱱ ᱫᱚ ᱥᱟᱹᱨᱤ ᱮᱲᱮ ᱱᱤᱛᱚᱜ ᱫᱚ ᱟᱫᱚ ᱵᱟᱠᱚ ᱵᱚᱞᱚ ᱦᱚᱪᱚ ᱟᱵᱮᱱᱟ, ᱱᱚᱣᱟ ᱫᱚ ᱮᱠᱟᱞ ᱥᱟᱹᱨᱤ ᱫᱷᱚᱨᱚᱢ ᱥᱟᱹᱨᱤ ᱠᱷᱚᱵᱚᱨ ᱠᱟᱱ ᱜᱮᱭᱟ᱾ ᱦᱮᱸ, ᱟᱵᱮᱱ ᱥᱟᱹᱨᱤᱭᱟᱜ ᱫᱚ ᱯᱚᱥᱟᱜ ᱠᱟᱜ ᱵᱮᱱ, ᱵᱩᱡᱽ ᱫᱟᱵᱮᱱ᱾ ᱦᱮᱸ, ᱟᱜᱟᱢᱤ ᱫᱤᱱ ᱦᱚᱲ ᱦᱚᱲ ᱜᱮᱵᱚᱱ ᱛᱮ, ᱥᱟᱱᱛᱟᱲ ᱥᱟᱱᱛᱟᱲ ᱜᱮᱵᱚᱱ ᱱᱚᱝᱠᱟᱱᱟ, ᱥᱟᱱᱛᱟᱲ ᱥᱟᱱᱛᱟᱲ ᱜᱮ ᱫᱚᱨᱠᱟᱨ ᱨᱮᱫᱚ ᱱᱚᱜᱼᱚ ᱱᱚᱝᱠᱟ ᱵᱚᱱ ᱵᱟᱦᱚᱱᱚᱜᱼᱟ, ᱵᱟᱦᱚᱠ ᱠᱚᱣᱟ ᱵᱚᱱ ᱠᱩᱲᱤ ᱜᱤᱫᱽᱨᱟᱹ ᱠᱚ᱾ ᱦᱮᱸ, ᱟᱨᱚ ᱚᱠᱟ ᱚᱠᱟ ᱫᱤᱥᱚᱢ ᱠᱚᱨᱮ ᱪᱚᱧ ᱟᱸᱡᱚᱢ ᱠᱟᱫᱟ, ᱠᱟᱭᱨᱮ ᱫᱤᱥᱚᱢ, ᱪᱟᱭᱨᱮ ᱫᱤᱥᱚᱢ, ᱚᱱᱛᱮ ᱫᱚ ᱠᱩᱲᱤ ᱠᱚᱠᱚ ᱪᱟᱠᱷᱟ ᱠᱚᱣᱟ᱾ ᱦᱮᱸ, ᱢᱟᱱᱮ ᱫᱚᱦᱚ ᱞᱟᱦᱟᱨᱮ 10 ᱢᱟᱥ, ᱵᱚᱪᱷᱚᱨ ᱫᱤᱱ, 3 ᱥᱮᱨᱢᱟ ᱠᱚ ᱫᱚᱦᱚ ᱠᱚᱣᱟ᱾ ᱦᱮᱸ, ᱦᱮᱸ, ᱩᱱᱠᱩ ᱡᱚᱛᱚ ᱨᱚᱠᱚᱢ ᱠᱚ ᱪᱟᱠᱷᱟ ᱠᱚᱣᱟ᱾ ᱡᱩᱫᱤ ᱩᱱᱤ ᱪᱟᱠᱷᱟ ᱨᱮᱭ ᱯᱟᱥ ᱠᱮᱫᱟ, ᱢᱟᱱᱮ ᱜᱤᱫᱽᱨᱟᱹ ᱪᱚ, ᱢᱟᱱᱮ ᱟᱵᱮᱱ ᱫᱚ ᱯᱟᱪᱷᱮ ᱚᱱᱟ ᱥᱤᱞᱮᱵᱟᱥ ᱨᱮᱠᱚ ᱜᱤᱰᱤ ᱠᱮᱫ ᱵᱮᱱ, ᱡᱮ ᱱᱩᱭ ᱫᱚ, ᱦᱮᱸ, ᱢᱟᱱᱮ ᱵᱟᱯᱞᱟ ᱧᱩᱛᱩᱢ ᱛᱮ 3-4 ᱥᱮᱨᱢᱟ ᱫᱚᱦᱚ ᱠᱟᱛᱮᱫ ᱜᱤᱫᱽᱨᱟᱹ ᱦᱚᱪᱚᱭᱮ ᱦᱩᱭᱩᱜᱼᱟ ᱟᱨ ᱞᱟᱜᱟᱭᱮ ᱦᱩᱭᱩᱜᱼᱟ᱾ ᱦᱮᱸ, ᱟᱨ ᱟᱫᱷᱮᱠ ᱟᱫᱷᱮᱠ ᱠᱚᱫᱚ ᱚᱱᱠᱟ 10 ᱢᱟᱥ, ᱵᱚᱪᱷᱚᱨ ᱫᱤᱱ, 3 ᱥᱮᱨᱢᱟ ᱠᱚ ᱫᱚᱦᱚ ᱠᱚᱣᱟ, ᱢᱟᱱᱮ ᱠᱳᱱᱳ ᱵᱟᱯᱞᱟ ᱫᱚ ᱵᱟᱝ, ᱥᱮ ᱢᱟᱱᱮ ᱢᱟᱹᱡᱷᱤ ᱛᱮᱠᱚ ᱦᱚᱸ ᱵᱟᱠᱚ ᱫᱩᱲᱩᱵ ᱛᱤᱸᱜᱩᱱᱟ᱾ ᱦᱮᱸ, ᱢᱟᱱᱮ ᱪᱟᱦᱨᱮ ᱫᱤᱥᱚᱢ ᱥᱮ ᱠᱟᱸᱰᱮ ᱫᱤᱥᱚᱢ ᱥᱮ ᱚᱱᱠᱟ ᱜᱮ ᱢᱤᱫ ᱫᱤᱱ ᱠᱩᱠᱢᱩ ᱛᱮᱞᱤᱧ ᱧᱮᱞᱮᱫ ᱛᱟᱦᱮᱱᱟ᱾ ᱦᱮᱸ, ᱟᱫᱚ ᱩᱱᱠᱩ ᱫᱚ ᱟᱫᱚ ᱚᱱᱠᱟ ᱠᱚ ᱵᱟᱦᱚᱱ ᱠᱚᱣᱟ ᱠᱚ ᱠᱚᱲᱟ ᱠᱚ, ᱛᱟᱨᱯᱚᱨᱮ ᱩᱱᱤ ᱵᱟᱭ ᱠᱩᱥᱤᱭᱟᱫᱮᱭᱟ, ᱟᱫᱚ ᱩᱱᱤ ᱫᱚ ᱞᱟᱜᱟ ᱠᱮᱫᱮᱭᱟᱭ᱾ ᱦᱮᱸ, ᱟᱫᱚ ᱚᱱᱟ ᱫᱚ ᱦᱟᱸᱜ ᱚᱠᱟ ᱫᱤᱥᱚᱢ ᱠᱚᱨᱮᱱᱟᱜ ᱠᱟᱱᱟ ᱪᱚ, ᱢᱤᱫ ᱫᱤᱱ ᱠᱩᱠᱢᱩᱭ ᱛᱟᱦᱮᱱᱟᱞᱤᱧ᱾ ᱵᱩᱡᱽ ᱫᱟᱢ? ᱟᱫᱚ ᱯᱟᱪᱷᱮ ᱟᱵᱮᱱ ᱫᱚ ᱚᱱᱟ ᱥᱤᱞᱮᱵᱟᱥ ᱨᱮ, ᱦᱮᱸ᱾ ᱦᱳᱭ ᱱᱟ, ᱟᱨ ᱢᱤᱫ ᱠᱟᱛᱷᱟ ᱵᱟᱹᱞᱤᱧ ᱢᱮᱱᱮᱫᱼᱟ ᱱᱚᱰᱮ, ᱡᱮ ᱱᱚᱣᱟ ᱱᱟᱦᱟᱜ ᱡᱟᱦᱟᱸ ᱡᱮ ᱢᱟᱹᱡᱷᱤ ᱢᱮᱱ ᱠᱮᱜᱼᱟᱭ ᱡᱮ ᱱᱚᱣᱟ ᱠᱟᱹᱢᱤ ᱫᱚ ᱤᱧᱟᱹᱜ ᱫᱚ ᱵᱟᱝ ᱠᱟᱱᱟ, ᱢᱚᱬᱮ ᱥᱤᱠᱟᱹ ᱠᱟᱹᱣᱰᱤ ᱫᱚ ᱦᱟᱛᱟᱣ ᱫᱚ, ᱮᱱᱠᱷᱟᱱ ᱱᱚᱣᱟ ᱠᱟᱹᱢᱤ ᱫᱚ ᱚᱠᱚᱭᱟᱜ ᱠᱟᱱᱟ? ᱟᱹᱞᱤᱧ ᱱᱚᱣᱟ ᱵᱟᱰᱟᱭ ᱥᱟᱱᱟᱭᱮᱫ ᱞᱤᱧᱟ᱾ ᱡᱟᱦᱟᱸ ᱡᱮ ᱢᱚᱬᱮ ᱥᱤᱠᱟᱹ ᱠᱟᱹᱣᱰᱤ ᱟᱹᱞᱤᱧ ᱞᱤᱧ ᱮᱢᱟᱭ ᱠᱟᱱᱟ, ᱱᱚᱣᱟ ᱠᱟᱹᱢᱤ ᱫᱚ ᱚᱠᱚᱭᱟᱜ ᱠᱟᱱᱟ? ᱡᱚᱜᱽ ᱢᱟᱹᱡᱷᱤᱭᱟᱜ ᱪᱮ ᱢᱟᱹᱡᱷᱤᱭᱟᱜ? ᱦᱮᱸ᱾ ᱟᱫᱚ ᱡᱟᱠ, ᱮᱠᱷᱚᱱ ᱢᱟᱹᱡᱷᱤ ᱨᱮᱱ ᱡᱚᱜᱽ ᱢᱟᱹᱡᱷᱤ ᱫᱚ ᱪᱮᱫ ᱮ ᱪᱤᱠᱟᱹᱭᱟ ᱟᱨ ᱢᱟᱹᱡᱷᱤ ᱫᱚ ᱪᱮᱫ ᱮ ᱪᱤᱠᱟᱹᱭᱟ? ᱚᱱᱟ ᱜᱮ ᱡᱟᱹᱱᱤᱡ ᱩᱱᱠᱩ ᱢᱟᱹᱡᱷᱤ ᱵᱟᱠᱚ ᱵᱟᱲᱟᱭᱟ ᱥᱮ ᱵᱟᱠᱚ ᱵᱟᱲᱟᱭᱟ᱾ ᱡᱚᱜᱽ ᱢᱟᱹᱡᱷᱤ ᱫᱚ ᱜᱚᱲᱚᱭᱤᱡ ᱠᱟᱱᱟᱭ᱾ ᱦᱮᱸ, ᱚᱱᱮ ᱛᱚᱞᱤᱧ ᱞᱟᱹᱭ ᱠᱮᱫᱟ, ᱡᱚᱜᱽ ᱢᱟᱹᱡᱷᱤ ᱫᱚ ᱵᱤᱪᱟᱹᱨᱟ ᱫᱟᱹᱭ ᱫᱟᱫᱟ ᱛᱟᱠᱚᱣᱟᱜ᱾ ᱫᱟᱹᱭ ᱫᱟᱫᱟ ᱛᱟᱠᱚ, ᱢᱟᱱᱮ ᱩᱱᱠᱩ ᱵᱟᱹᱦᱩ ᱡᱟᱶᱟᱭ ᱠᱚᱣᱟᱜ᱾ ᱦᱮᱸ, ᱚᱱᱠᱟ ᱵᱷᱟᱜᱽ ᱢᱮᱱᱟᱜᱼᱟ᱾ ᱟᱨ ᱢᱟᱹᱡᱷᱤ ᱵᱟᱵᱟ ᱵᱤᱪᱟᱹᱨᱟ ᱥᱟᱱᱟᱢ ᱟᱹᱛᱩ ᱦᱚᱲᱟᱜ, ᱢᱟᱱᱮ ᱚᱱᱟ ᱨᱮᱜᱮ ᱵᱮᱱ ᱯᱟᱲᱟᱜ ᱠᱟᱱᱟ᱾ ᱠᱤᱱᱛᱩ ᱡᱚᱜᱽ ᱢᱟᱹᱡᱷᱤ ᱫᱚ ᱜᱚᱲᱚᱭᱤᱡ ᱠᱟᱱᱟᱭ᱾ ᱢᱟᱹᱡᱷᱤ ᱡᱚᱠᱷᱚᱱ ᱵᱟᱭ ᱛᱟᱦᱮᱱᱟ, ᱩᱱ ᱥᱚᱢᱚᱭ ᱡᱚᱜᱽ ᱢᱟᱹᱡᱷᱤ ᱚᱱᱟ ᱠᱚ, ᱡᱮᱢᱚᱱ ᱥᱚᱵᱷᱟᱯᱚᱛᱤ ᱚᱠᱚᱭ ᱫᱚᱠᱚ ᱢᱮᱛᱟᱭ ᱠᱟᱱᱟ, ᱩᱱᱤ ᱜᱮ ᱢᱟᱹᱡᱷᱤ ᱫᱚ᱾ ᱥᱚᱦᱚ ᱥᱚᱵᱷᱟᱯᱚᱛᱤ ᱫᱚ ᱚᱠᱚᱭ ᱠᱚ ᱢᱮᱛᱟᱭ ᱠᱟᱱᱟ? ᱢᱟᱹᱡᱷᱤ ᱨᱮᱱ ᱜᱚᱲᱚᱭᱤᱡ ᱜᱮ ᱥᱚᱦᱚ ᱥᱚᱵᱷᱟᱯᱚᱛᱤ ᱫᱚ᱾ ᱦᱮᱸ, ᱯᱟᱨᱟᱱᱤᱠ ᱫᱚ ᱚᱠᱚᱭ ᱠᱚ ᱢᱮᱛᱟᱭ ᱠᱟᱱᱟ? ᱥᱚᱢᱯᱟᱫᱚᱠ᱾ ᱟᱨ ᱥᱚᱦᱚ ᱥᱚᱢᱯᱟᱫᱚᱠ, ᱢᱟᱱᱮ ᱡᱚᱜᱽ ᱯᱟᱨᱟᱱᱤᱠ ᱫᱚ ᱚᱠᱚᱭ ᱠᱚ ᱢᱮᱛᱟᱭ ᱠᱟᱱᱟ? ᱥᱚᱦᱚ ᱥᱚᱢᱯᱟᱫᱚᱠ᱾ ᱜᱚᱰᱮᱛ ᱫᱚ ᱚᱠᱚᱭ ᱠᱚ ᱢᱮᱛᱟᱭ ᱠᱟᱱᱟ? ᱩᱱᱤ ᱫᱚ ᱯᱤᱭᱚᱱ ᱠᱚ ᱢᱮᱛᱟᱭ ᱠᱟᱱᱟ᱾ ᱦᱮᱸ, ᱟᱫᱚ ᱱᱚᱜᱼᱚ ᱱᱟ ᱠᱚ, ᱚᱱᱟᱛᱮ ᱱᱤᱛᱚᱜ ᱡᱟᱦᱟᱸ ᱟᱞᱮ ᱦᱟᱸᱜ ᱱᱚᱰᱮ ᱡᱟᱦᱟᱸ ᱟᱹᱞᱤᱧᱟᱜ ᱱᱮᱛᱨᱤᱛᱵ ᱛᱮ, ᱟᱹᱞᱤᱧ ᱦᱟᱸᱜ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ, ᱱᱚᱣᱟ ᱜᱮ ᱥᱟᱹᱨᱤᱭᱟᱜ ᱞᱤᱧ ᱯᱟᱸᱡᱟᱭᱮᱫᱟ᱾ ᱟᱨ ᱯᱟᱸᱡᱟ ᱠᱟᱛᱮᱫ ᱱᱤᱛᱚᱜ ᱱᱚᱜᱼᱚᱭ ᱡᱮ ᱥᱟᱱᱛᱟᱲ ᱥᱚᱢᱟᱡᱽ ᱨᱮᱱ ᱠᱚᱲᱟ ᱠᱚ ᱠᱩᱲᱤ ᱠᱚ ᱱᱚᱝᱠᱟ ᱵᱚᱱ ᱦᱟᱞᱚᱛᱚᱜ ᱠᱟᱱᱟ ᱟᱵᱚ ᱟᱵᱚ ᱜᱮ, ᱟᱨ ᱥᱟᱹᱨᱤᱭᱟᱜ ᱵᱚᱱ ᱮᱲᱮᱭᱮᱫᱟ᱾ ᱟᱨ ᱮᱲᱮ ᱥᱮᱫ ᱪᱟᱞᱟᱜ ᱠᱟᱛᱮ ᱜᱮ ᱚᱱᱟᱜᱮ, ᱚᱱᱟ ᱮᱲᱮ ᱫᱷᱚᱨᱚᱢ ᱜᱮ ᱢᱟᱨᱟᱝ ᱫᱷᱚᱨᱚᱢ ᱵᱚᱱ ᱢᱮᱛᱟᱜ ᱠᱟᱱᱟ, ᱥᱟᱹᱨᱤ ᱫᱷᱚᱨᱚᱢ ᱵᱚᱱ ᱮᱲᱮ ᱫᱷᱚᱨᱚᱢ ᱮᱫᱟ᱾ ᱟᱫᱚ ᱚᱱᱟᱛᱮ ᱟᱹᱞᱤᱧᱟᱜ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱫᱚ ᱱᱤᱭᱟᱹ ᱜᱮᱞᱤᱧ ᱞᱟᱹᱭᱮᱫᱟ ᱡᱮ ᱱᱚᱣᱟ ᱫᱷᱟᱹᱨᱛᱤ ᱨᱮᱱ ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ, ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱢᱚᱛ ᱛᱮ ᱱᱚᱜᱼᱚᱭ ᱡᱮᱢᱚᱱ ᱵᱟᱯᱞᱟ ᱵᱤᱦᱟᱹᱜ ᱠᱟᱱᱟ, ᱚᱱᱟ ᱫᱚ ᱮᱠᱫᱚᱢ ᱯᱩᱨᱟᱹ ᱠᱟᱜᱚᱡᱽ ᱠᱚᱞᱚᱢ ᱩᱛᱟᱹᱨ ᱦᱩᱭᱩᱜᱼᱟ᱾ ᱚᱸᱰᱮ ᱨᱮᱱ ᱢᱟᱹᱡᱷᱤ ᱠᱚᱣᱟᱜ ᱦᱚᱸ ᱯᱷᱳᱴᱳ ᱛᱟᱦᱮᱱ ᱛᱟᱠᱚᱣᱟ ᱟᱨ ᱩᱱᱠᱤᱱ ᱵᱟᱹᱦᱩ ᱡᱟᱶᱟᱭ ᱛᱟᱹᱠᱤᱱᱟᱜ ᱦᱚᱸ ᱯᱷᱳᱴᱳ ᱛᱟᱦᱮᱱᱟ, ᱡᱮᱢᱚᱱ ᱟᱯᱮ ᱡᱚᱱᱰᱨᱟ ᱜᱚᱰᱟ ᱢᱟᱹᱡᱷᱤ ᱵᱟᱵᱟ ᱟᱨ ᱚᱱᱟ ᱤᱭᱟᱹ ᱰᱟᱹᱰᱤ ᱜᱷᱩᱴᱩ ᱢᱟᱹᱡᱷᱤ ᱵᱟᱵᱟ, ᱩᱱᱠᱩ ᱡᱚᱛᱚ ᱦᱚᱲᱟᱜ ᱥᱳᱭ ᱥᱤᱜᱽᱱᱮᱪᱟᱨ ᱛᱟᱦᱮᱸ ᱞᱮᱱᱠᱷᱟᱱ ᱛᱮᱦᱮᱧ ᱩᱱᱠᱩᱣᱟᱜ ᱴᱤᱠᱤ ᱚᱠᱟ ᱴᱷᱮᱡ ᱛᱟᱦᱮᱸ ᱠᱚᱜᱼᱟ, ᱚᱱᱟ ᱫᱚ ᱵᱩᱡᱽ ᱠᱚᱜᱼᱟ᱾ ᱟᱫᱚ ᱱᱩᱠᱩ ᱫᱚ ᱵᱷᱚᱡᱽ ᱡᱚᱢ ᱜᱮᱠᱚ ᱜᱟᱱ ᱮᱱᱟ᱾ ᱱᱩᱠᱩ ᱫᱚ ᱵᱷᱚᱡᱽ, ᱟᱵᱮᱱᱟᱜ ᱵᱟᱯᱞᱟ ᱧᱩᱛᱩᱢ ᱛᱮ ᱵᱷᱚᱡᱽ ᱡᱚᱢ ᱜᱮᱠᱚ ᱜᱟᱱ ᱮᱱᱟ, ᱟᱨ ᱟᱵᱮᱱ ᱜᱤᱫᱽᱨᱟᱹ ᱦᱚᱪᱚ ᱜᱮᱠᱚ ᱜᱟᱱ ᱮᱱᱟ᱾ ᱵᱩᱡᱽ ᱫᱟᱢ? ᱟᱵᱮᱱᱟᱜ ᱡᱚᱠᱷᱚᱱ ᱟᱱᱟᱴ ᱦᱤᱡᱩᱜ ᱠᱟᱱᱟ, ᱱᱚᱛᱮ ᱫᱚ ᱦᱟᱸᱜ ᱵᱟᱯᱞᱟ ᱨᱮᱠᱚ ᱢᱮᱱᱟ, "ᱡᱟᱝ ᱦᱚᱸ ᱡᱟᱝ, ᱛᱚᱨᱚᱡ ᱦᱚᱸ ᱛᱚᱨᱚᱡ ᱞᱮ ᱦᱟᱛᱟᱣ ᱠᱮᱫ ᱛᱟᱯᱮ, ᱦᱟᱛᱟᱣ ᱮᱱᱟ", ᱦᱮᱸ, ᱡᱚᱠᱷᱚᱱ ᱦᱟᱸᱜ ᱚᱱᱟ ᱠᱚ ᱠᱤᱨᱟᱹ ᱠᱚ ᱦᱟᱛᱟᱣᱟ, ᱟᱫᱚ ᱛᱮᱦᱮᱧ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱚᱱᱟ ᱠᱚ ᱡᱚᱛᱚ ᱞᱚᱱᱰᱚ ᱵᱷᱚᱱᱰᱚᱭᱮᱱ ᱛᱟᱵᱮᱱᱟ, ᱟᱵᱮᱱ ᱫᱚ ᱜᱤᱫᱽᱨᱟᱹ ᱦᱟᱹᱨᱤᱡ ᱜᱮᱵᱮᱱ ᱜᱟᱱ ᱮᱱᱟ᱾ ᱦᱮᱸ, ᱟᱫᱚ ᱱᱚᱜᱼᱚ ᱱᱟ ᱠᱚᱫᱚ ᱟᱞᱮ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱟᱹᱨᱤ ᱛᱮᱫᱚ ᱟᱹᱰᱤ ᱠᱚᱴᱷᱳᱨ ᱵᱮᱵᱚᱥᱛᱷᱟ ᱞᱮ ᱦᱟᱛᱟᱣ ᱮᱫᱟ ᱟᱜᱟᱢᱤ ᱫᱤᱱ, ᱮᱵᱚᱝ ᱟᱯᱮ ᱞᱮᱠᱟᱱ ᱡᱟᱦᱟᱸ ᱱᱚᱝᱠᱟ ᱡᱟᱦᱟᱸᱭ ᱢᱟᱹᱡᱷᱤ ᱧᱩᱛᱩᱢ ᱛᱮ ᱮᱲᱮ ᱵᱷᱩᱲᱩᱡ, ᱢᱟᱱᱮ ᱤᱱ ᱦᱟᱹᱨᱤᱡ ᱚᱱᱟ ᱵᱟᱯᱞᱟ ᱵᱷᱟᱸᱰᱟᱱ ᱨᱮ ᱦᱟᱺᱰᱤ ᱯᱟᱹᱣᱨᱟᱹ ᱞᱚᱵᱽ ᱛᱮ, ᱥᱮ ᱚᱱᱟ ᱢᱟᱱᱮ ᱚᱱᱟ ᱪᱮᱫ ᱞᱤᱧ ᱞᱟᱹᱭᱟ, ᱚᱱᱟ ᱫᱟᱹᱦᱲᱤ ᱠᱚ ᱞᱚᱵᱽ ᱛᱮ ᱵᱟᱨ ᱫᱤᱱ ᱜᱮ ᱢᱟᱹᱡᱷᱤᱭᱮᱱᱟ ᱟᱨ ᱚᱱᱟ ᱨᱮᱱᱟᱜ ᱰᱚᱠᱩᱢᱮᱱᱴᱥ ᱫᱚ ᱵᱟᱭ ᱵᱮᱱᱟᱣ ᱫᱚᱦᱚᱭᱟ, ᱚᱱᱠᱟᱱ ᱢᱟᱹᱡᱷᱤ ᱵᱟᱵᱟ ᱠᱚᱫᱚ ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱨᱮᱫᱚ ᱢᱟᱱᱮ ᱪᱮᱫ ᱞᱮ ᱢᱮᱱᱟ, ᱩᱱᱠᱩ ᱥᱟᱹᱨᱤ ᱟᱨ ᱮᱲᱮ ᱛᱟᱞᱟ ᱛᱮᱜᱮ ᱢᱟᱱᱮ ᱵᱤᱪᱟᱹᱨ ᱠᱟᱛᱮ ᱩᱱᱤ ᱫᱚ ᱵᱚᱫᱚᱞ ᱠᱚ ᱦᱩᱭᱩᱜᱼᱟ, ᱢᱟᱱᱮ ᱩᱱᱤ ᱫᱚ ᱯᱟᱞᱴᱟᱣ ᱠᱟᱭ ᱦᱩᱭᱩᱜᱼᱟ᱾ ᱛᱮᱦᱮᱧ ᱥᱟᱵ ᱠᱟᱜ ᱵᱮᱱ, ᱟᱪᱪᱷᱟ, ᱱᱚᱣᱟ ᱠᱚᱫᱚ ᱟᱨ ᱚᱠᱚᱭ ᱚᱠᱚᱭ ᱥᱚᱝᱜᱚᱴᱷᱚᱱ ᱴᱷᱮᱱ ᱵᱮᱱ ᱞᱟᱹᱭ ᱵᱟᱲᱟ ᱞᱮᱫᱟ? ᱥᱚᱝᱜᱚᱴᱷᱚᱱ ᱫᱚ ᱱᱟᱦᱟᱜ ᱟᱹᱞᱤᱧ ᱢᱟ ᱚᱱᱠᱟ ᱢᱟ ᱵᱟᱹᱞᱤᱧ ᱵᱟᱲᱟᱭᱟ ᱱᱟᱦᱟᱜ, ᱮᱱᱠᱷᱟᱱ ᱱᱚᱣᱟ ᱪᱮᱱᱮᱞ ᱢᱟᱫᱽᱫᱷᱚᱢ ᱛᱮᱜᱮ ᱱᱟᱦᱟᱜ ᱞᱤᱧ ᱞᱟᱹᱭ ᱵᱟᱲᱟ ᱠᱮᱜᱼᱟ, ᱟᱨ ᱚᱱᱠᱟ ᱫᱚ ᱟᱹᱞᱤᱧ ᱥᱟᱞᱟᱜ ᱫᱚ ᱚᱠᱚᱭ ᱦᱚᱸ ᱱᱟᱦᱟᱜ ᱵᱟᱠᱚ ᱠᱚᱱᱴᱮᱠ ᱟᱠᱟᱫ ᱛᱮ ᱱᱟᱦᱟᱜ ᱵᱟᱹᱞᱤᱧ ᱤᱭᱟᱹ ᱟᱠᱟᱫ᱾ ᱱᱤᱛᱚᱜ ᱱᱟᱦᱟᱜ ᱟᱹᱵᱤᱱ ᱜᱮ ᱱᱟᱦᱟᱜ ᱞᱤᱧ ᱧᱟᱢ ᱟᱠᱟᱫ ᱵᱤᱱᱟ ᱤᱭᱩᱴᱩᱵᱽ ᱪᱮᱱᱮᱞ ᱛᱮᱜᱮ ᱱᱟᱦᱟᱜ, ᱟᱨ ᱟᱹᱵᱤᱱ ᱜᱮ ᱱᱟᱦᱟᱜ ᱞᱤᱧ ᱞᱟᱹᱭ ᱟᱠᱟᱫ ᱵᱤᱱᱟ᱾ ᱥᱚᱝᱜᱚᱴᱷᱚᱱ ᱠᱚ ᱪᱤᱞᱤ ᱠᱚᱦᱚᱸ ᱱᱟᱦᱟᱜ ᱵᱟᱹᱞᱤᱧ ᱵᱟᱰᱟᱭᱟ᱾ ᱱᱩᱠᱩ ᱢᱤᱫᱴᱮᱡ ᱡᱮᱢᱚᱱ ᱵᱷᱟᱨᱚᱛ ᱡᱟᱠᱟᱛ ᱥᱟᱨᱱᱟ ᱫᱷᱚᱨᱚᱢ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱹᱨᱤ ᱫᱷᱚᱨᱚᱢ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱟᱹᱫᱤᱵᱟᱹᱥᱤ ᱫᱷᱚᱨᱚᱢ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱵᱤᱫᱤᱱ ᱫᱷᱚᱨᱚᱢ ᱢᱟᱹᱡᱷᱤ ᱯᱟᱨᱜᱟᱱᱟ ᱢᱚᱦᱚᱞ, ᱚᱱᱠᱟ ᱢᱮᱱᱟᱜ ᱠᱚᱣᱟ᱾ ᱟᱨᱚ ᱱᱩᱠᱩ ᱡᱮᱢᱚᱱ ᱟᱹᱫᱤᱵᱟᱹᱥᱤ ᱥᱮᱸᱜᱮᱞ ᱚᱵᱷᱤᱡᱟᱱ, ᱱᱩᱠᱩ ᱦᱚᱸᱛᱚ ᱚᱱᱠᱟ ᱠᱚ ᱞᱟᱹᱭᱫᱟ ᱡᱮ ᱱᱚᱜᱼᱚ ᱱᱚᱝᱠᱟᱱ ᱢᱟᱹᱡᱷᱤ ᱠᱚᱫᱚ ᱵᱚᱫᱚᱞ ᱠᱚ ᱦᱩᱭᱩᱜᱼᱟ᱾ ᱡᱮᱢᱚᱱ ᱟᱵᱮᱱ ᱨᱮᱱ ᱢᱟᱹᱡᱷᱤ, ᱦᱮᱸ, ᱢᱟᱹᱡᱷᱤᱭᱟᱜ ᱜᱩᱱ ᱛᱮᱫ ᱵᱚᱫᱚᱞ ᱦᱩᱭᱩᱜᱼᱟ᱾ ᱟᱫᱚ ᱚᱸᱰᱮ ᱫᱚ ᱩᱱᱠᱩ ᱵᱮᱱ ᱞᱟᱹᱭᱟᱫ ᱠᱚ ᱛᱟᱦᱮᱱᱟ ᱥᱮ ᱵᱟᱝ? ᱱᱩᱠᱩ ᱛᱚ ᱚᱱᱟ ᱜᱮᱛᱚ ᱫᱚᱢᱮ ᱠᱚ ᱠᱟᱹᱢᱤ ᱠᱟᱱᱟ ᱡᱮ ᱢᱟᱹᱡᱷᱤ ᱵᱚᱫᱚᱞ ᱠᱚ ᱦᱩᱭᱩᱜᱼᱟ, ᱟᱹᱛᱩ ᱵᱟᱧᱪᱟᱣ ᱦᱩᱭᱩᱜᱼᱟ᱾ ᱵᱟᱹᱞᱤᱧ ᱵᱟᱰᱟᱭᱟ, ᱠᱚᱱᱴᱟᱠᱴ ᱱᱚᱢᱵᱚᱨ ᱠᱚ ᱵᱟᱹᱞᱤᱧ ᱵᱟᱰᱟᱭᱟ, ᱵᱟᱹᱞᱤᱧ ᱞᱟᱹᱭ ᱟᱠᱟᱫ ᱠᱚᱣᱟ ᱱᱟᱦᱟᱜ᱾ ᱚ, ᱛᱟᱦᱞᱮ ᱩᱱᱠᱩ ᱢᱟᱥᱮ, ᱩᱱᱠᱩ ᱦᱚᱸ ᱞᱟᱹᱭ ᱞᱮᱜᱟ ᱟᱠᱚ ᱵᱮᱱ, ᱩᱱᱠᱩ ᱦᱚᱸᱛᱚ ᱟᱵᱚᱣᱟᱜ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱜᱼᱟ᱾ ᱟᱫᱚ ᱟᱹᱛᱩ ᱫᱚ ᱚᱠᱟ ᱴᱷᱮᱡ ᱵᱟᱧᱪᱟᱜᱼᱟ? ᱱᱚᱜᱼᱚ ᱱᱮᱛᱟᱨ ᱟᱵᱮᱱ ᱠᱚ ᱦᱟᱱᱮ ᱢᱟᱱᱮ ᱡᱤᱣᱮᱫ ᱛᱮᱠᱚ ᱵᱚᱸᱜᱟ ᱠᱟᱛᱮ ᱠᱚ ᱚᱰᱚᱠ ᱠᱮᱫ ᱵᱮᱱᱟ᱾ ᱦᱮᱸ, ᱟᱫᱚ ᱛᱟᱦᱞᱮ ᱱᱩᱜᱼᱩ ᱱᱩᱭ ᱢᱟᱹᱡᱷᱤ ᱵᱚᱫᱚᱞ ᱨᱮᱱᱟᱜ ᱫᱚᱨᱠᱟᱨ ᱠᱟᱱᱟ ᱡᱮ, ᱦᱮᱸ, ᱦᱚᱲ ᱨᱮᱱ ᱦᱚᱯᱚᱱ ᱮᱨᱟ ᱫᱚ ᱜᱤᱫᱽᱨᱟᱹ ᱦᱚᱪᱚ ᱠᱚᱣᱟ ᱟᱨᱮ ᱞᱟᱜᱟ ᱠᱚᱣᱟ᱾ ᱟᱨ ᱟᱡ ᱨᱮᱱ ᱦᱚᱯᱚᱱ ᱮᱨᱟ ᱠᱷᱟᱡ ᱫᱚ ᱢᱟᱱᱮ ᱥᱟᱨᱱᱟ ᱫᱷᱚᱨᱚᱢ ᱡᱳᱨ ᱛᱮ ᱦᱟᱱᱮ ᱱᱟ ᱵᱤᱦᱟᱨᱤ ᱴᱷᱮᱱᱮ ᱡᱟᱶᱟᱭ ᱠᱚᱣᱟ᱾ ᱦᱳᱭ᱾ ᱦᱮᱸ, ᱟᱫᱚ ᱱᱚᱜᱼᱚ ᱱᱚᱝᱠᱟᱱ ᱢᱟᱹᱡᱷᱤ ᱠᱚᱫᱚ ᱫᱚᱞ ᱠᱚ ᱢᱟᱱᱮ ᱵᱚᱫᱚᱞ ᱫᱚᱨᱠᱟᱨ ᱠᱟᱱᱟ᱾ ᱛᱟᱦᱞᱮ ᱱᱩᱠᱩ ᱫᱚ ᱡᱚᱛᱚ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱨᱮᱱᱟᱜ ᱵᱟᱯᱞᱟ ᱵᱤᱦᱟᱹ ᱛᱮ ᱡᱚᱛᱚ ᱠᱚ ᱟᱹᱠᱷᱨᱤᱧ ᱮᱫᱟ ᱵᱮᱡᱟᱹᱛᱤ ᱴᱷᱮᱡ᱾ ᱦᱮᱸ, ᱟᱫᱚ ᱱᱚᱣᱟ ᱟᱵᱮᱱ ᱫᱨᱤᱥᱴᱤ ᱟᱠᱚᱨᱥᱚᱱ ᱵᱮᱱ᱾ ᱟᱨ ᱡᱟᱠ, ᱟᱹᱞᱤᱧ ᱦᱚᱸ ᱟᱹᱞᱤᱧᱟᱜ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱱᱩᱠᱩ ᱡᱟᱦᱟᱸᱭ ᱢᱟᱹᱡᱷᱤ ᱵᱟᱵᱟ ᱠᱚ ᱡᱟᱦᱟᱸ ᱞᱮᱠᱟ ᱟᱠᱟᱫ ᱵᱮᱱ ᱜᱮᱠᱚ, ᱥᱟᱹᱨᱤ ᱫᱷᱚᱨᱚᱢ ᱥᱟᱹᱨᱤ ᱠᱚ ᱵᱤᱪᱟᱹᱨ ᱟᱠᱟᱫ ᱟᱨ ᱮᱲᱮ ᱫᱷᱚᱨᱚᱢ ᱮᱲᱮ ᱠᱚ ᱵᱤᱪᱟᱹᱨ ᱟᱠᱟᱫ, ᱚᱱᱟ ᱫᱚ ᱵᱟᱯ ᱫᱷᱚᱱ ᱟᱯᱮ ᱜᱮᱯᱮ ᱵᱟᱰᱟᱭᱟ᱾ ᱛᱚ ᱱᱩᱭ ᱠᱩᱲᱤ ᱜᱤᱫᱽᱨᱟᱹ ᱥᱮ ᱱᱩᱭ ᱢᱟᱹᱭ ᱜᱤᱫᱽᱨᱟᱹ ᱡᱟᱦᱟᱸ ᱮᱠᱷᱚᱱ ᱥᱟᱹᱨᱤ ᱥᱮ ᱮᱲᱮ ᱠᱟᱛᱷᱟᱭ ᱞᱟᱹᱭᱫᱟ, ᱟᱯᱮ ᱦᱚᱸ ᱱᱚᱣᱟ ᱤᱭᱩᱴᱩᱵᱽ ᱪᱮᱱᱮᱞ ᱛᱮᱜᱮ ᱵᱟᱰᱟᱭ ᱧᱟᱢ ᱯᱮ᱾ ᱟᱨ ᱥᱟᱱᱛᱟᱲ ᱥᱚᱢᱟᱡᱽ ᱨᱮ ᱱᱚᱝᱠᱟ ᱫᱚ ᱟᱞᱚᱵᱚᱱ ᱠᱟᱹᱢᱤ ᱢᱟ ᱡᱮ ᱦᱚᱲ ᱨᱮᱱ ᱦᱚᱯᱚᱱ ᱮᱨᱟ ᱠᱟᱱᱟᱭ ᱢᱮᱱᱛᱮ ᱩᱱᱤ ᱰᱟᱹᱝᱨᱤ ᱠᱟᱲᱟ ᱞᱮᱠᱟᱢ ᱜᱤᱫᱽᱨᱟᱹ ᱦᱚᱪᱚ ᱠᱮᱫᱮ ᱨᱮᱢ ᱞᱟᱜᱟ ᱜᱤᱰᱤ ᱠᱮᱫᱮᱭᱟ᱾ ᱟᱢᱨᱮᱱ ᱠᱩᱲᱤ ᱜᱤᱫᱽᱨᱟᱹ ᱦᱚᱸ ᱡᱩᱫᱤ ᱱᱚᱝᱠᱟ ᱠᱚᱠᱚ ᱰᱟᱹᱝᱨᱤ ᱠᱟᱲᱟ ᱞᱮᱠᱟ ᱜᱤᱫᱽᱨᱟᱹ ᱦᱚᱪᱚᱭᱮᱭᱟ ᱠᱚ ᱟᱨ ᱞᱟᱜᱟᱭᱮᱭᱟ ᱠᱚ, ᱩᱱ ᱫᱚ ᱪᱮᱫ ᱞᱮᱠᱟᱢ ᱵᱩᱡᱷᱟᱹᱣᱟ? ᱛᱮᱦᱮᱧ ᱡᱩᱫᱤ ᱡᱟᱦᱟᱸᱭ ᱢᱟᱹᱡᱷᱤ ᱵᱟᱵᱟ ᱟᱢ ᱫᱚ ᱦᱟᱸᱜ ᱞᱟᱜᱟ ᱠᱮᱫ ᱢᱮᱭᱟ ᱵᱚᱸᱜᱟ ᱵᱩᱨᱩ ᱠᱟᱛᱮ ᱡᱟᱦᱟᱸ ᱞᱮᱠᱟ ᱛᱮ, ᱟᱡ ᱨᱮᱱ ᱢᱟᱹᱡᱷᱤ ᱡᱟᱦᱟᱸ ᱛᱤᱥ ᱦᱟᱸᱜ ᱡᱟᱦᱟᱸ ᱚᱱᱠᱟ ᱜᱷᱚᱴᱚᱱᱟ ᱜᱷᱚᱴᱟᱜ ᱜᱮᱭᱟ, ᱩᱱᱠᱩ ᱫᱤᱠᱩ ᱫᱚᱠᱚ ᱫᱤᱠᱩ ᱦᱚᱸ ᱠᱤ ᱯᱮᱲᱟ ᱟᱨ ᱡᱟᱹᱱᱩᱢ ᱦᱚᱸ ᱠᱤ ᱡᱷᱟᱱᱴᱤ᱾ ᱦᱮᱸ? ᱛᱟᱦᱞᱮ ᱛᱮᱦᱮᱧ ᱵᱤᱦᱟᱨᱤ ᱴᱷᱮᱱᱮ ᱡᱟᱶᱟᱭ ᱠᱟᱱ ᱛᱟᱢᱟ, ᱛᱚ ᱩᱱᱤᱭᱟᱜ ᱚᱸᱰᱮ ᱯᱩᱨᱟᱹ ᱠᱚ ᱦᱟᱛᱟᱣᱮᱭᱟ, ᱟᱜᱟᱢᱤ ᱫᱤᱱ ᱩᱱᱤ ᱦᱚᱸ ᱡᱩᱫᱤ ᱚᱸᱰᱮ ᱠᱚ ᱵᱟᱹᱜᱤᱭᱮᱭᱟ, ᱩᱱ ᱫᱚ ᱢᱟᱹᱡᱷᱤ ᱵᱟᱵᱟ ᱟᱢ ᱫᱚ ᱪᱮᱫ ᱮᱢ ᱪᱤᱠᱟᱹᱭᱟ? ᱪᱮᱫ ᱮ ᱪᱤᱠᱟᱹᱭᱟ? ᱱᱤᱛᱚᱜ ᱡᱟᱦᱟᱸ ᱞᱮᱠᱟᱭ ᱫᱚᱦᱚ ᱟᱠᱟᱫᱮᱭᱟ, ᱚᱱᱠᱟ ᱜᱮ ᱫᱚᱦᱚᱭᱮᱭᱟᱭ᱾ ᱟᱫᱚ ᱛᱟᱦᱞᱮ ᱟᱢᱟᱜ ᱥᱟᱹᱨᱤ ᱫᱷᱚᱨᱚᱢ ᱥᱟᱹᱨᱤ ᱵᱤᱪᱟᱹᱨ ᱵᱟᱹᱱᱩᱜ ᱛᱟᱢᱟ, ᱟᱢᱟᱜ ᱢᱩᱫᱷᱩᱱ ᱠᱷᱩᱱᱴᱤ ᱜᱮ ᱢᱟᱹᱡᱷᱤ ᱵᱟᱵᱟ ᱥᱚᱠᱛᱚ ᱵᱟᱹᱱᱩᱜ ᱛᱟᱢᱟ᱾ ᱦᱮᱸ, ᱱᱚᱜᱼᱚᱭ ᱟᱢᱨᱮᱱ ᱦᱚᱯᱚᱱ ᱮᱨᱟ ᱫᱚ ᱮᱴᱟᱜ ᱵᱮᱡᱟᱹᱛᱤ ᱦᱚᱲ ᱴᱷᱮᱡ ᱠᱚ ᱪᱟᱞᱟᱜ ᱠᱟᱱᱟ ᱠᱚ, ᱟᱨ ᱟᱢᱨᱮᱱ ᱡᱟᱹᱛᱤ ᱥᱟᱱᱛᱟᱲ ᱥᱟᱹᱨᱤ ᱫᱷᱚᱨᱚᱢ ᱥᱟᱱᱛᱟᱲ ᱨᱮᱱ ᱜᱮ ᱮᱴᱟᱜ ᱢᱟᱹᱡᱷᱤ ᱵᱟᱵᱟ ᱨᱮᱱ ᱦᱚᱯᱚᱱ ᱮᱨᱟ ᱠᱚ ᱟᱹᱜᱩ ᱠᱟᱛᱮ ᱚᱱᱠᱟ 5 ᱫᱤᱱ ᱞᱮᱠᱟ, ᱢᱟᱱᱮ ᱚᱱᱮ ᱞᱮᱠᱷᱚ ᱯᱷᱮᱠᱚ ᱠᱚᱞᱚᱢ ᱞᱮᱠᱟᱢ ᱞᱮᱠᱷᱚ ᱯᱷᱮᱠᱚ ᱠᱮᱫᱮᱭᱟ ᱟᱨᱮᱢ ᱪᱟᱯᱟᱫ ᱜᱤᱰᱤ ᱠᱟᱫᱮᱭᱟ᱾ ᱟᱫᱚ ᱡᱟᱠ ᱢᱟᱹᱡᱷᱤ ᱵᱟᱵᱟ, ᱟᱫᱚ ᱱᱚᱣᱟ ᱠᱚᱫᱚ ᱥᱟᱹᱨᱤ ᱯᱮ ᱠᱟᱹᱢᱤ ᱟᱠᱟᱫ, ᱮᱲᱮ ᱯᱮ ᱠᱟᱹᱢᱤ ᱟᱠᱟᱫ᱾ ᱟᱨ ᱱᱩᱭ ᱢᱟᱹᱭ ᱜᱤᱫᱽᱨᱟᱹ ᱦᱚᱸ ᱥᱟᱹᱨᱤ ᱫᱷᱚᱨᱚᱢᱮ ᱥᱟᱹᱨᱤ ᱠᱟᱛᱷᱟᱭ ᱞᱟᱹᱭ ᱟᱠᱟᱫ ᱟᱨ ᱮᱲᱮ ᱫᱷᱚᱨᱚᱢ ᱮᱲᱮ ᱠᱟᱛᱷᱟᱭ ᱞᱟᱹᱭ ᱟᱠᱟᱫ᱾ ᱱᱚᱣᱟ ᱠᱚᱫᱚ ᱱᱚᱣᱟ ᱤᱭᱩᱴᱩᱵᱽ ᱪᱮᱱᱮᱞ ᱛᱮᱜᱮᱧ ᱟᱲᱟᱜ ᱠᱟᱛᱟᱭ ᱠᱟᱱᱟ᱾ ᱟᱨ ᱟᱯᱮ ᱠᱚᱦᱚᱸ ᱵᱤᱪᱟᱹᱨᱚᱜ ᱯᱮ, ᱥᱟᱹᱨᱤ ᱯᱮ ᱵᱤᱪᱟᱹᱨ ᱮᱫᱟ ᱥᱮ ᱮᱲᱮ ᱯᱮ ᱵᱤᱪᱟᱹᱨ ᱮᱫᱟ᱾ ᱦᱮᱸ, ᱟᱨ ᱱᱚᱣᱟ ᱱᱩᱭ ᱯᱟᱨᱵᱚᱛᱤ ᱢᱩᱨᱢᱩ ᱢᱟᱹᱭ ᱦᱚᱸ ᱥᱟᱹᱨᱤ ᱫᱷᱚᱨᱚᱢ ᱥᱟᱹᱨᱤ ᱠᱟᱛᱷᱟ ᱠᱚ ᱞᱟᱹᱭ ᱠᱟᱫᱟ ᱥᱮ ᱮᱲᱮ ᱫᱷᱚᱨᱚᱢ ᱮᱲᱮ ᱠᱟᱛᱷᱟ ᱠᱚ ᱞᱟᱹᱭ ᱠᱮᱫᱟ, ᱛᱩᱞᱟᱹ ᱡᱚᱠᱷᱟ ᱠᱟᱛᱮᱫ᱾ ᱱᱚᱣᱟ ᱤᱧᱟᱹᱜ ᱱᱟᱢᱵᱟᱨ ᱦᱩᱭᱩᱜ ᱠᱟᱱᱟ ᱵᱤᱥᱥᱚ ᱥᱟᱨᱱᱟ ᱫᱷᱚᱨᱚᱢ ᱯᱨᱚᱪᱟᱨᱚᱠ ᱟᱨ ᱜᱚᱵᱮᱥᱚᱠ ᱥᱟᱱᱛᱟᱲ ᱥᱚᱢᱟᱡᱽ ᱥᱟᱱᱛᱟᱲ ᱡᱟᱹᱛᱤ ᱨᱮᱱ ᱴᱤᱠᱟᱹᱨᱟᱢ ᱦᱮᱢᱵᱨᱚᱢ, 9339921092᱾ ᱱᱚᱜᱼᱚ ᱱᱟ ᱠᱚ ᱥᱟᱹᱨᱤ ᱫᱷᱚᱨᱚᱢ ᱟᱨ ᱮᱲᱮ ᱫᱷᱚᱨᱚᱢ ᱨᱮᱱᱟᱜ ᱠᱟᱛᱷᱟ ᱠᱚ, ᱠᱟᱹᱢᱤ ᱠᱚ ᱥᱟᱹᱨᱤ ᱠᱟᱱᱟ ᱥᱮ ᱮᱲᱮ ᱠᱟᱱᱟ, ᱱᱚᱣᱟ ᱠᱚ ᱠᱷᱚᱵᱚᱨ ᱮᱢ ᱞᱟᱹᱜᱤᱫ ᱱᱚᱣᱟ ᱱᱟᱢᱵᱟᱨ ᱤᱧ ᱞᱟᱹᱭ ᱫᱚᱦᱚ ᱠᱟᱜ ᱯᱮ᱾ ᱡᱟᱦᱟᱸᱭ ᱢᱟᱹᱡᱷᱤ ᱵᱟᱵᱟ ᱠᱚ ᱞᱟᱹᱭ ᱠᱮᱫ ᱯᱮᱭᱟ, ᱩᱱᱠᱩ ᱠᱚ ᱦᱚᱸ ᱱᱮᱦᱚᱨᱤᱧ ᱫᱚᱦᱚ ᱟᱯᱮ ᱠᱟᱱᱟ ᱡᱮ ᱟᱵᱚ ᱥᱚᱢᱟᱡᱽ ᱨᱮᱱ ᱛᱮ ᱡᱩᱫᱤ ᱡᱟᱦᱟᱸᱭ ᱯᱟᱨᱜᱟᱱᱟ ᱠᱚ ᱢᱮᱱᱟᱜ ᱵᱚᱱᱟ, ᱜᱷᱟᱴ ᱢᱟᱹᱡᱷᱤ ᱠᱚ ᱢᱮᱱᱟᱜ ᱵᱚᱱᱟ, ᱟᱹᱛᱩ ᱢᱟᱹᱡᱷᱤ ᱵᱟᱵᱟ, ᱡᱩᱫᱤ ᱟᱵᱚ ᱡᱟᱦᱟᱸᱭ ᱚᱱᱟ ᱯᱟᱨᱜᱟᱱᱟ ᱢᱟᱹᱡᱷᱤ ᱯᱚᱫᱽ ᱨᱮ ᱩᱱᱠᱩ ᱟᱵᱚᱨᱮᱱ ᱜᱮ ᱢᱟᱹᱡᱷᱤ ᱵᱟ ᱠᱤᱝᱵᱟ ᱯᱟᱨᱜᱟᱱᱟ, ᱱᱩᱠᱩ ᱠᱚᱨᱮᱱ ᱜᱷᱟᱴ ᱢᱟᱹᱡᱷᱤ ᱠᱚᱨᱮᱱ ᱦᱚᱯᱚᱱ ᱮᱨᱟ ᱜᱮ ᱡᱩᱫᱤ ᱱᱚᱝᱠᱟ ᱫᱚᱥᱟ ᱦᱩᱭ ᱠᱚᱜ ᱛᱟᱯᱮ ᱠᱷᱟᱡ ᱫᱚ ᱟᱯᱮ ᱪᱮᱫ ᱯᱮ ᱪᱤᱠᱟᱹ ᱠᱮᱭᱟ? ᱛᱚ ᱤᱧᱟᱹᱜ ᱢᱮᱱ ᱛᱮᱫᱚᱧ ᱢᱮᱱᱟ, ᱥᱚᱢᱟᱡᱽ ᱨᱮ ᱢᱤᱫᱴᱟᱝ ᱠᱩᱲᱤ ᱜᱤᱫᱽᱨᱟᱹ ᱢᱟᱱᱮ ᱟᱵᱚᱨᱮᱱ ᱠᱟᱱᱟᱭ, ᱩᱱᱤᱭᱟᱜ ᱚᱸᱰᱮ ᱡᱩᱫᱤ ᱩᱥᱟᱹᱫ ᱟᱨᱮᱲᱮᱫ ᱠᱚ ᱫᱟᱹᱲᱟ ᱢᱟᱹᱡᱷᱤ ᱚᱲᱟᱜ, ᱟᱹᱛᱩ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱥᱮ ᱵᱟᱹᱦᱩ ᱠᱩᱲᱤ ᱠᱚᱠᱚ ᱠᱟᱹᱯᱟᱹᱨᱤ ᱠᱟᱹᱭᱡᱟᱹ ᱞᱮᱱᱠᱷᱟᱱ ᱢᱟᱹᱡᱷᱤ ᱵᱟᱵᱟ ᱴᱷᱮᱱ ᱩᱥᱟᱹᱫ ᱠᱚ ᱪᱟᱞᱟᱜᱼᱟ᱾ ᱦᱮᱸ, ᱛᱟᱦᱚᱞᱮ ᱱᱚᱝᱠᱟ ᱫᱚ ᱟᱵᱚ ᱵᱤᱥᱥᱚ ᱨᱮᱱ ᱡᱩᱫᱤ ᱥᱟᱱᱛᱟᱲ ᱠᱩᱲᱤ ᱜᱤᱫᱽᱨᱟᱹ ᱠᱚ ᱱᱚᱜᱼᱚ ᱱᱚᱝᱠᱟ ᱠᱚ ᱫᱟᱜᱤ ᱫᱩᱥᱤ ᱞᱮᱱᱠᱷᱟᱱ ᱩᱱᱠᱩ ᱫᱚ ᱚᱠᱟᱨᱮ ᱩᱥᱟᱹᱫ ᱠᱚ ᱨᱟᱲᱮᱡ ᱠᱚ ᱪᱟᱞᱟᱜᱼᱟ? ᱱᱚᱣᱟ ᱤᱧ ᱫᱨᱤᱥᱴᱤ ᱟᱠᱚᱨᱥᱚᱱᱮᱫ ᱛᱟᱵᱚᱱᱟ᱾ ᱟᱨ ᱡᱮ ᱢᱟᱹᱡᱷᱤ ᱵᱟᱵᱟ ᱠᱚ ᱢᱮᱱᱟᱜ ᱵᱚᱱᱟ, ᱜᱷᱟᱴ ᱢᱟᱹᱡᱷᱤ ᱵᱟᱵᱟ ᱢᱮᱱᱟᱜ ᱵᱚᱱᱟ, ᱯᱟᱨᱜᱟᱱᱟ ᱢᱮᱱᱟᱜ ᱵᱚᱱᱟ, ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱛᱮ ᱫᱚ ᱱᱚᱝᱠᱟ ᱫᱚ ᱯᱟᱨᱢᱤᱥᱚᱱ ᱵᱟᱭ ᱮᱢ ᱠᱟᱫᱟ ᱡᱮ ᱦᱚᱲ ᱨᱮᱱ, ᱦᱚᱲ, ᱢᱟᱱᱮ ᱮᱴᱟᱜ ᱥᱟᱱᱛᱟᱲ ᱢᱟᱹᱡᱷᱤ ᱵᱟᱵᱟ ᱨᱮᱱ ᱦᱚᱯᱚᱱ ᱮᱨᱟ ᱠᱚᱫᱚ ᱟᱹᱜᱩ ᱠᱟᱛᱮᱫ ᱟᱢ ᱴᱷᱮᱱ ᱫᱚ ᱰᱟᱹᱝᱨᱤ ᱠᱟᱰᱟ ᱞᱮᱠᱟ ᱜᱤᱫᱽᱨᱟᱹ ᱦᱚᱪᱚᱭᱮ ᱢᱮ, ᱦᱮᱸ, 5 ᱫᱤᱱ ᱜᱟᱱ ᱡᱟᱹᱯᱤᱫ ᱢᱮ, ᱟᱨ ᱛᱟᱨᱯᱚᱨ ᱚᱱᱟ ᱡᱟᱹᱯᱤᱫ ᱮᱢ ᱵᱷᱟᱜᱟᱣ ᱮᱱ ᱠᱷᱟᱱ ᱫᱚ ᱟᱫᱚ ᱚᱱᱟ ᱞᱮᱠᱷᱚ ᱯᱷᱮᱠᱚ ᱠᱚᱞᱚᱢ ᱞᱮᱠᱟᱢ ᱜᱤᱰᱤ ᱠᱟᱫᱟ᱾ ᱚᱱᱠᱟ ᱫᱚ ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱫᱚ ᱵᱟᱹᱱᱩᱜᱼᱟ᱾ ᱦᱮᱸ᱾ ᱟᱨ ᱪᱮᱫ ᱠᱚ ᱞᱟᱹᱭ ᱨᱮᱱᱟᱜ ᱢᱮᱱᱟᱜ ᱛᱟᱢᱟ? ᱦᱳᱭ, ᱱᱤᱭᱟᱹ ᱜᱮ ᱢᱮᱱ ᱥᱟᱱᱟᱭᱮᱫ ᱞᱤᱧᱟ᱾ ᱟᱨ ᱢᱤᱫ ᱠᱟᱛᱷᱟ ᱱᱚᱰᱮ ᱡᱮ ᱡᱟᱦᱟᱸ ᱱᱟᱦᱟᱜ ᱢᱟᱹᱡᱷᱤ ᱵᱟᱵᱟ ᱚᱱᱟ ᱯᱚᱨᱮ ᱛᱮᱞᱮ ᱠᱩᱞᱤ ᱠᱮᱫᱮᱭᱟ᱾ ᱮᱱᱠᱷᱟᱱ ᱢᱟᱹᱡᱷᱤ ᱵᱟᱵᱟᱭ ᱞᱟᱹᱭ ᱠᱮᱜᱼᱟ ᱡᱮ ᱤᱧ ᱫᱚ ᱡᱚᱜᱽ ᱢᱟᱹᱡᱷᱤ ᱜᱮ ᱠᱟᱛᱷᱟ ᱵᱟᱹᱠᱤᱱ ᱥᱮᱴᱮᱨ ᱟᱠᱟᱫ ᱫᱤᱧᱟ, ᱚᱱᱠᱟᱭᱮᱜᱼᱟᱭ᱾ ᱛᱟᱦᱞᱮ ᱢᱟᱹᱡᱷᱤ ᱴᱷᱮᱱ ᱪᱟᱞᱟᱜ ᱠᱷᱟᱱ ᱫᱚ ᱩᱱ ᱫᱚᱭ ᱢᱮᱱᱫᱟ, "ᱚᱱᱟ ᱫᱚ ᱤᱧᱟᱹᱜ ᱫᱚ ᱠᱟᱹᱢᱤ ᱫᱚ ᱵᱟᱝ ᱠᱟᱱᱟ, ᱡᱚᱜᱽ ᱢᱟᱹᱡᱷᱤ ᱴᱷᱮᱱ ᱪᱟᱞᱟᱜ ᱢᱮ᱾" ᱟᱨ ᱡᱚᱜᱽ ᱢᱟᱹᱡᱷᱤ ᱴᱷᱮᱱᱮᱢ ᱡᱚᱢᱟ ᱞᱮᱠᱷᱟᱱ ᱫᱚ ᱟᱫᱚ ᱚᱱᱟ ᱫᱚ ᱱᱮᱛᱟᱨ ᱫᱚ ᱠᱟᱜᱚᱡᱽ ᱛᱮ ᱮᱢᱟ ᱠᱚ ᱦᱩᱭᱩᱜᱼᱟ᱾ ᱦᱮᱸ, ᱠᱟᱜᱚᱡᱽ ᱛᱮ ᱯᱟᱴᱷᱟᱣ ᱟᱠᱚ ᱦᱩᱭᱩᱜᱼᱟ᱾ ᱟᱫᱚ ᱚᱱᱟ ᱡᱩᱜᱽ ᱫᱚ ᱪᱟᱵᱟᱣ ᱟᱠᱟᱱᱟ, ᱚᱱᱮ ᱢᱚᱪᱟ ᱢᱚᱪᱟ ᱛᱮ᱾ ᱢᱚᱪᱟ ᱡᱚᱡᱚᱢ ᱫᱷᱟᱨᱮ ᱪᱚᱦᱟᱢ ᱪᱮᱴᱟᱜ ᱞᱮᱠᱷᱟᱱ ᱞᱮᱸᱜᱟ ᱫᱷᱟᱨᱮ ᱜᱚᱛᱮᱜᱼᱟ᱾ ᱟᱨ ᱞᱮᱸᱜᱟ ᱫᱷᱟᱨᱮ ᱪᱚᱦᱟᱢ ᱪᱮᱴᱟᱜ ᱞᱮᱠᱷᱟᱱ ᱡᱚᱡᱚᱢ ᱫᱷᱟᱨᱮ ᱜᱚᱛᱮᱜᱼᱟ᱾ ᱟᱫᱚ ᱱᱮᱛᱟᱨ ᱫᱚ ᱚᱱᱟ ᱪᱮᱴᱟᱜ ᱛᱮᱫᱚ ᱵᱟᱝ ᱜᱚᱛᱮᱜ ᱠᱟᱱᱟ, ᱴᱟᱠᱟ ᱛᱮᱦᱚᱸ ᱜᱚᱛᱮᱜᱼᱟ᱾ ᱦᱮᱸ᱾ ᱦᱳᱭ, ᱦᱳᱭ᱾ ᱦᱮᱸ, ᱟᱫᱚ ᱯᱟᱪᱷᱮ ᱚᱱᱠᱟ ᱛᱮ ᱦᱟᱸᱜ ᱚᱱᱟ ᱴᱟᱠᱟ ᱠᱚᱛᱮ ᱦᱟᱸᱜ ᱜᱚᱛᱮ ᱵᱟᱲᱟ ᱟᱠᱟᱱ, ᱚᱱᱟ ᱫᱚ ᱚᱠᱚᱭ ᱧᱮᱞ ᱟᱠᱟᱫ, ᱪᱚᱴ ᱪᱟᱸᱫᱳ ᱜᱮ ᱧᱮᱞᱟ᱾ ᱪᱟᱸᱫᱳ ᱜᱮ ᱧᱮᱞ᱾ ᱦᱮᱸ, ᱟᱫᱚ ᱡᱟᱠ, ᱦᱮᱸ᱾ ᱦᱳᱭ, ᱱᱟᱦᱟᱜ ᱚᱱᱮ ᱢᱮᱱ ᱤᱭᱟᱹᱨᱮ ᱪᱤᱴᱷᱤ ᱛᱮᱵᱤᱱ ᱵᱷᱮᱡᱟᱭᱮᱫ ᱠᱷᱟᱱ ᱪᱤᱴᱷᱤ ᱛᱮᱫᱚ ᱵᱟᱝ ᱪᱟᱞᱟᱜᱼᱟ ᱢᱮᱱᱮᱫᱼᱟ ᱠᱚ᱾ ᱟᱢ ᱠᱷᱩᱫ ᱦᱤᱡᱩᱜ ᱢᱮ, ᱟᱢ ᱵᱤᱪᱟᱹᱨ ᱫᱚᱨᱠᱟᱨ ᱥᱮ᱾ ᱟᱫᱚ ᱚᱱᱮᱢ ᱪᱟᱞᱟᱜ, ᱚᱱᱮ ᱛᱚ ᱪᱟᱞᱟᱣ ᱠᱟᱛᱮᱢ ᱮᱢ ᱠᱟᱜ ᱠᱷᱟᱱ ᱛᱚ ᱚᱱᱟ ᱦᱚᱸᱛᱚ ᱵᱟᱝ ᱪᱟᱞᱟᱣ ᱞᱮᱱᱟ᱾ ᱢᱟᱹᱡᱷᱤ ᱵᱟᱵᱟᱭ ᱦᱟᱛᱟᱣ ᱞᱮᱫᱟ, ᱡᱚᱜᱽ ᱢᱟᱹᱡᱷᱤ ᱵᱟᱢ ᱮᱢᱟ ᱫᱮᱭᱟ᱾ ᱦᱮᱸ? ᱦᱳᱭ, ᱦᱳᱭ᱾ ᱦᱮᱸ, ᱚᱱᱟ ᱦᱚᱸ ᱵᱟᱝ ᱵᱤᱪᱟᱹᱨ ᱞᱮᱱᱟ᱾ ᱟᱫᱚ ᱡᱟᱠ, ᱚᱱᱟ ᱫᱚ ᱥᱟᱹᱨᱤ ᱮᱲᱮ ᱱᱚᱝᱠᱟ ᱜᱮ ᱟᱢ ᱫᱚ ᱟᱲᱟᱜ ᱤᱫᱤ ᱢᱮ᱾ ᱟᱫᱚ ᱟᱢ ᱫᱚ ᱚᱸᱰᱮ ᱫᱚ ᱢᱚᱱᱮ ᱜᱚᱴᱟᱭ ᱢᱮ, ᱱᱤᱛᱚᱜ ᱫᱚ ᱟᱢ ᱫᱚ ᱵᱤᱥᱥᱚ ᱨᱮ ᱟᱢ ᱫᱚ ᱱᱮᱛᱨᱤᱛᱛᱚ ᱮᱢ ᱢᱮ᱾ ᱦᱮᱸ᱾ ᱟᱞᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱠᱷᱚᱱ ᱜᱚᱲᱚ ᱞᱮ ᱮᱢᱟᱢᱟ᱾ ᱦᱮᱸ᱾ ᱟᱨ ᱜᱚᱲᱚ ᱞᱮ ᱮᱢᱟᱢ ᱛᱮ ᱡᱟᱛᱮ ᱠᱚᱨᱮ ᱥᱟᱹᱨᱤ ᱟᱨ ᱮᱲᱮ ᱡᱮᱢᱚᱱ ᱵᱤᱪᱟᱹᱨ ᱠᱟᱛᱮ ᱥᱟᱱᱛᱟᱲ ᱥᱚᱢᱟᱡᱽ ᱴᱮᱦᱟᱸᱰ ᱫᱚᱦᱲᱟᱜ ᱢᱟ᱾ ᱵᱟᱠᱷᱟᱡ ᱫᱚ ᱱᱚᱜᱼᱚ ᱱᱚᱝᱠᱟᱱ ᱢᱟᱹᱡᱷᱤ ᱵᱟᱵᱟ ᱫᱚ ᱥᱟᱱᱛᱟᱲ ᱥᱚᱢᱟᱡᱽ ᱨᱮᱱ ᱮᱴᱟᱜ ᱟᱹᱛᱩ ᱨᱮᱱ ᱢᱟᱹᱡᱷᱤ ᱦᱚᱯᱚᱱ ᱮᱨᱟ, ᱡᱮᱢᱚᱱ ᱟᱢ ᱢᱤᱫᱴᱮᱱ ᱡᱚᱱᱰᱨᱟ ᱜᱚᱰᱟ ᱨᱮᱱ ᱢᱟᱹᱡᱷᱤ ᱦᱚᱯᱚᱱ ᱮᱨᱟ, ᱵᱟ, ᱰᱟᱹᱰᱤ ᱜᱷᱩᱴᱩ ᱨᱮᱱ ᱢᱟᱹᱡᱷᱤ ᱦᱚᱯᱚᱱ ᱮᱨᱟ, ᱰᱟᱹᱝᱨᱤ ᱠᱟᱰᱟ ᱞᱮᱠᱟ ᱠᱚ, ᱜᱟᱹᱭ ᱢᱤᱦᱩ ᱢᱮᱨᱚᱢ ᱞᱮᱠᱟ ᱠᱚ ᱵᱮᱵᱚᱦᱟᱨ ᱠᱮᱫ ᱢᱮᱭᱟ ᱜᱤᱫᱽᱨᱟᱹ, ᱟᱨ ᱟᱠᱚᱨᱮᱱ ᱫᱚ ᱵᱮᱡᱟᱹᱛᱤ ᱴᱷᱮᱱ ᱠᱚ ᱯᱟᱴᱷᱟᱣᱮᱫ ᱠᱚᱣᱟ᱾ ᱟᱫᱚ ᱱᱚᱜᱼᱚ ᱱᱚᱝᱠᱟ ᱠᱟᱛᱮ ᱜᱮ ᱦᱟᱸᱜ ᱡᱚᱛᱚ ᱦᱟᱸᱜ ᱠᱚ ᱥᱟᱨᱱᱟ ᱪᱟᱵᱟ ᱠᱚᱣᱟ, ᱥᱟᱹᱨᱤ ᱫᱷᱚᱨᱚᱢ ᱥᱟᱱᱛᱟᱲ ᱥᱚᱢᱟᱡᱽ ᱫᱚᱠᱚ ᱞᱚᱦᱚᱢ ᱪᱟᱵᱟᱭᱟᱠᱚ᱾ ᱵᱩᱡᱽ ᱫᱟᱢ? ᱟᱫᱚ ᱟᱢ ᱫᱚ ᱱᱤᱭᱟᱹ ᱜᱮ ᱱᱤᱛᱚᱜ 32 ᱵᱚᱪᱷᱚᱨ ᱢᱮᱱᱟᱜ ᱛᱟᱢᱟ, ᱱᱤᱛᱚᱜ ᱤᱭᱚᱝ ᱠᱩᱲᱤ ᱞᱮᱠᱟ ᱫᱟᱨᱟᱝ ᱫᱟᱨᱟᱝ ᱟᱛᱨᱟ ᱥᱮᱸᱜᱮᱞ ᱨᱮ ᱫᱚᱱ ᱠᱷᱟᱫᱚᱞ ᱦᱚᱪᱚ ᱟᱠᱟᱫ ᱢᱮᱭᱟ ᱠᱚ᱾ ᱟᱢ ᱫᱚ ᱥᱟᱹᱨᱤ ᱫᱷᱚᱨᱚᱢ ᱥᱟᱹᱨᱤ ᱟᱹᱨᱤ ᱛᱮᱜᱮ ᱛᱟᱲᱟᱢ ᱢᱮ, ᱥᱟᱹᱨᱤ ᱨᱚᱲ ᱢᱮ, ᱥᱟᱹᱨᱤ ᱠᱟᱹᱢᱤ ᱢᱮ, ᱵᱟᱠᱚ ᱵᱚᱞᱚ ᱦᱚᱪᱚ ᱢᱟ, ᱟᱞᱚ ᱠᱚ ᱵᱚᱞᱚ ᱦᱚᱪᱚ ᱢᱟ᱾ ᱵᱤᱥᱥᱚ ᱨᱮᱱ ᱴᱷᱤᱠ ᱡᱟᱭᱜᱟ ᱨᱮ, ᱮᱢᱚᱱ ᱢᱤᱫᱴᱮᱱ ᱵᱤᱥᱥᱚ ᱫᱚᱨᱵᱟᱨ ᱨᱮ ᱟᱢ ᱡᱟᱭᱜᱟᱢ ᱧᱟᱢᱟ, ᱡᱟᱦᱟᱸᱭ ᱡᱟᱭᱜᱟ ᱫᱚ ᱩᱱᱠᱩ ᱫᱚ ᱢᱟᱱᱮ ᱵᱟᱠᱚ ᱥᱮᱴᱮᱨ ᱫᱟᱲᱮᱭᱟᱜᱼᱟ᱾ ᱦᱮᱸ᱾ ᱦᱳᱭ, ᱟᱫᱚ ᱚᱱᱟ ᱢᱟ ᱵᱟ ᱴᱷᱤᱠ ᱜᱮᱭᱟ᱾ ᱟᱨ ᱱᱤᱛᱚᱜ ᱡᱟᱦᱟᱸ ᱞᱮᱠᱟ ᱤᱭᱩᱴᱩᱵᱽ ᱪᱮᱱᱮᱞ ᱢᱟᱫᱽᱫᱷᱚᱢ ᱛᱮᱜᱮ ᱡᱟᱦᱟᱸᱭ ᱡᱮ ᱨᱳᱥᱴᱟᱨ ᱠᱚ ᱢᱮᱱᱟᱜ ᱠᱚᱣᱟ, ᱱᱩᱠᱩ ᱱᱩᱱᱟᱹᱜ ᱵᱟᱹᱲᱤᱡ ᱵᱟᱹᱲᱤᱡ ᱠᱚ ᱢᱮᱛᱟ, ᱟᱹᱞᱤᱧᱟᱜ ᱵᱤᱥᱚᱭ ᱛᱮ ᱵᱷᱤᱰᱤᱭᱳ ᱠᱚ ᱵᱮᱱᱟᱣᱮᱫᱼᱟ, ᱮᱱᱠᱷᱟᱱ ᱡᱚᱛᱚ ᱫᱤᱥᱚᱢ ᱦᱚᱲ ᱜᱮᱠᱚ ᱢᱮᱱᱮᱫᱼᱟ ᱡᱮ ᱵᱟᱝᱟ ᱤᱧ ᱜᱤᱧ ᱵᱟᱹᱲᱤᱡ ᱜᱮᱭᱟ᱾ ᱟᱨᱮ ᱵᱟᱵᱟ, ᱢᱤᱫ ᱫᱷᱟᱣ ᱛᱚ ᱵᱤᱪᱟᱹᱨ ᱫᱩᱲᱩᱵ ᱯᱮ, ᱚᱠᱟ ᱥᱟᱹᱨᱤ ᱚᱠᱟ ᱜᱟᱞᱟᱛ, ᱢᱟᱹᱡᱷᱤ ᱦᱚᱸᱛᱚ ᱥᱟᱣᱟᱞᱮ ᱯᱮ᱾ ᱦᱮᱸ, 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 ᱦᱮᱸ᱾ ᱵᱤᱪᱟᱹᱨ ᱢᱟ ᱛᱟᱦᱞᱮ ᱟᱫᱚ ᱩᱱᱠᱩ ᱡᱮ ᱢᱟᱹᱡᱷᱤ ᱠᱚ ᱚᱱᱟ ᱰᱚᱠᱩᱢᱮᱱᱴᱥ ᱟᱞᱮ ᱱᱚᱰᱮ ᱥᱟᱹᱨᱤ ᱫᱷᱚᱨᱚᱢ ᱟᱞᱮᱭᱟᱜ ᱡᱟᱦᱟᱸ ᱱᱚᱰᱮ ᱠᱚᱢᱤᱴᱤ ᱢᱮᱱᱟᱜᱼᱟ, ᱥᱟᱱᱛᱟᱲ ᱥᱚᱢᱟᱡᱽ ᱥᱟᱹᱨᱤ ᱫᱷᱚᱨᱚᱢ ᱠᱚᱢᱤᱴᱤ, ᱦᱮᱸ ᱥᱮ? ᱚᱱᱟᱨᱮ ᱡᱟᱦᱟᱸ ᱛᱤᱱᱟᱹᱜ ᱵᱮᱱ ᱯᱟᱴᱷᱟᱣ ᱵᱟᱲᱟ ᱟᱠᱟᱫ ᱠᱚᱣᱟ, ᱩᱱᱠᱩᱣᱟᱜ ᱢᱳᱵᱟᱭᱤᱞ ᱱᱟᱢᱵᱟᱨ, ᱪᱤᱴᱷᱤ ᱠᱚ ᱟᱞᱮ ᱯᱟᱴᱷᱟᱣ ᱟᱞᱮ ᱵᱮᱱ, ᱦᱮᱸ ᱥᱮ? ᱦᱮᱸ, ᱦᱮᱸ᱾ ᱟᱞᱮ ᱥᱟᱹᱨᱤ ᱮᱲᱮ ᱞᱮ ᱛᱩᱱᱠᱷᱤ ᱛᱚᱞᱟᱥ ᱠᱟᱛᱮ ᱞᱮ ᱧᱮᱞᱟ ᱡᱮ ᱟᱞᱮ ᱫᱚ ᱦᱟᱸᱜ ᱞᱮ ᱥᱚᱨᱵᱚ ᱡᱟᱱᱛᱟ ᱢᱟᱱᱛᱟ ᱫᱚ ᱵᱟᱝ ᱠᱟᱱᱟᱞᱮ᱾ ᱟᱵᱮᱱᱟᱜ ᱥᱟᱹᱨᱤ ᱥᱮ ᱮᱲᱮ ᱠᱟᱱᱟ, ᱩᱱᱠᱩ ᱥᱟᱹᱨᱤ ᱥᱮ ᱮᱲᱮ ᱠᱟᱫᱟ ᱠᱚ, ᱡᱚᱴᱟ ᱵᱤᱥᱥᱚ ᱨᱮ ᱟᱲᱟᱜ ᱦᱩᱭᱩᱜᱼᱟ, ᱵᱤᱥᱥᱚ ᱫᱚᱨᱵᱟᱨ ᱨᱮ ᱥᱮᱴᱮᱨ ᱦᱩᱭᱩᱜᱼᱟ ᱥᱟᱱᱛᱟᱲ ᱥᱚᱢᱟᱡᱽ ᱥᱟᱹᱨᱤ ᱫᱷᱚᱨᱚᱢ᱾ ᱦᱮᱸ, ᱛᱟᱦᱚᱞᱮ ᱠᱷᱟᱱ ᱜᱮ ᱵᱤᱥᱥᱚ ᱫᱚᱨᱵᱟᱨ ᱨᱮ ᱚᱱᱟ ᱠᱚᱨᱮᱱᱟᱜ ᱫᱚ, ᱠᱟᱨᱚᱱ ᱟᱹᱞᱤᱧ ᱦᱚᱸ ᱚᱱᱠᱟ ᱞᱮᱫ ᱞᱤᱧᱟ ᱠᱚ, ᱰᱮᱞᱤᱵᱷᱟᱨᱤ ᱛᱟᱦᱮᱱ ᱛᱮᱠᱚ ᱵᱟᱯᱞᱟ ᱞᱮᱫ ᱞᱤᱧᱟ, ᱵᱩᱡᱽ ᱫᱟᱵᱮᱱ? ᱦᱮᱸ, ᱱᱤᱛᱚᱜ ᱩᱱᱠᱩ ᱢᱟᱹᱡᱷᱤ ᱥᱩᱨ ᱵᱟᱠᱚ ᱥᱩᱨ ᱫᱟᱲᱮᱭᱟᱜ ᱠᱟᱱᱟ, ᱟᱹᱞᱤᱧᱟᱜ ᱮᱞᱟᱝ ᱵᱟᱠᱚ ᱥᱟᱦᱟᱣ ᱫᱟᱲᱮᱭᱟᱜ ᱠᱟᱱᱟ ᱱᱤᱛᱚᱜ᱾ ᱦᱮᱸ, ᱵᱷᱟᱸᱰᱟᱱ ᱛᱟᱦᱮᱱ ᱛᱮᱠᱚ ᱵᱟᱯᱞᱟ ᱞᱮᱫ ᱞᱤᱧᱟ᱾ ᱟᱫᱚ ᱱᱤᱛᱚᱜ ᱢᱟ ᱵᱷᱟᱸᱰᱟᱱ ᱢᱟ ᱵᱟᱠᱚ ᱵᱷᱟᱸᱰᱟᱱ ᱫᱟᱲᱮᱭᱟᱜ ᱞᱤᱧᱟ᱾ ᱱᱚᱝᱠᱟ ᱵᱷᱟᱸᱰᱟᱱ ᱞᱤᱧ ᱵᱷᱟᱸᱰᱟᱱ ᱠᱮᱫ ᱠᱚᱣᱟ ᱥᱮ, ᱱᱤᱛᱚᱜ ᱟᱠᱚ ᱜᱮ ᱱᱤᱛᱚᱜ ᱢᱟᱱᱮ ᱥᱟᱺᱜᱤᱧ ᱥᱮᱫ ᱠᱷᱚᱱ ᱠᱚ ᱟᱹᱞᱤᱧ ᱵᱚᱸᱜᱟ ᱞᱮᱠᱟ ᱠᱚ ᱧᱩᱢ ᱞᱤᱧᱟ, ᱵᱩᱡᱽ ᱫᱟᱵᱮᱱ? ᱦᱮᱸ, ᱵᱚᱸᱜᱟ ᱦᱚᱸ ᱵᱚᱨᱚᱝ ᱩᱱᱟᱹᱜ ᱵᱟᱠᱚ ᱧᱩᱢ ᱠᱚᱣᱟ, ᱢᱟᱨᱟᱝ ᱵᱩᱨᱩ ᱡᱟᱦᱮᱨ ᱟᱭᱳ᱾ ᱱᱚᱣᱟ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮ ᱢᱟᱨᱟᱝ ᱵᱩᱨᱩ ᱡᱟᱦᱮᱨ ᱟᱭᱳ, ᱧᱮᱞ ᱵᱮᱱ ᱟᱹᱞᱤᱧᱟᱜ ᱤᱭᱩᱴᱩᱵᱽ ᱠᱚᱨᱮ ᱦᱚᱸ ᱚᱱᱮ ᱥᱟᱹᱨᱤ ᱫᱷᱚᱨᱚᱢ ᱥᱟᱨᱡᱚᱢ ᱫᱟᱨᱮ, ᱫᱷᱚᱨᱚᱢ ᱜᱚᱸᱥᱟᱭ ᱢᱟᱨᱟᱝ ᱵᱩᱨᱩ, ᱫᱷᱚᱨᱚᱢ ᱜᱚᱸᱥᱟᱭ ᱥᱟᱹᱨᱤ ᱫᱷᱚᱨᱚᱢ ᱥᱟᱨᱡᱚᱢ ᱫᱟᱨᱮ, ᱢᱟᱨᱟᱝ ᱵᱩᱨᱩ ᱥᱟᱹᱨᱤ ᱫᱷᱚᱨᱚᱢ ᱥᱟᱨᱡᱚᱢ ᱫᱟᱨᱮ, ᱢᱚᱬᱮ ᱠᱚ ᱛᱩᱨᱩᱭ, ᱡᱟᱦᱮᱨ ᱟᱭᱳ ᱥᱟᱹᱨᱤ ᱫᱷᱚᱨᱚᱢ ᱥᱟᱨᱡᱚᱢ ᱫᱟᱨᱮ, ᱢᱚᱬᱮ ᱠᱚ ᱛᱩᱨᱩᱭ ᱠᱚ ᱥᱟᱹᱨᱤ ᱫᱷᱚᱨᱚᱢ ᱥᱟᱨᱡᱚᱢ, ᱱᱚᱝᱠᱟ ᱥᱟᱹᱨᱤᱭᱟᱜ ᱞᱤᱧ ᱟᱲᱟᱜ ᱮᱫᱟ᱾ ᱟᱫᱚ ᱚᱸᱰᱮ ᱥᱩᱨ ᱵᱟᱠᱚ ᱥᱩᱨ ᱫᱟᱲᱮᱭᱟᱜ ᱠᱟᱱᱟ ᱱᱩᱠᱩ ᱚᱡᱽᱨᱟᱦᱟᱱ, ᱞᱮᱵᱲᱟᱦᱟᱱ ᱡᱟᱦᱟᱸᱭ ᱠᱚ ᱵᱤᱪᱟᱹᱨ ᱠᱚ ᱛᱟᱦᱮᱸ ᱞᱮᱱᱟ᱾ 83 ᱢᱩᱡᱟᱹ ᱨᱮᱱ ᱦᱚᱲ ᱟᱛᱮᱫ ᱱᱚᱝᱠᱟ ᱠᱚ ᱥᱟᱛᱟᱣ ᱞᱮᱫ ᱞᱤᱧᱟ, ᱵᱩᱡᱽ ᱫᱟᱵᱮᱱ? ᱦᱮᱸ, ᱡᱟᱦᱟᱸᱭ ᱥᱚᱵᱷᱟᱯᱚᱛᱤᱭᱮᱱᱟ, ᱩᱱᱤ ᱫᱚ ᱱᱤᱛᱚᱜ ᱫᱚ ᱚᱱᱟ, ᱢᱟᱱᱮ, ᱯᱟᱯ ᱛᱮ ᱫᱟᱯᱟᱞ ᱞᱟᱹᱜᱤᱫ ᱱᱤᱛᱚᱜ ᱫᱚ ᱜᱤᱨᱩᱣᱟ ᱵᱚᱥᱚᱱᱮ ᱦᱚᱨᱚᱜ ᱟᱠᱟᱫᱼᱟ᱾ ᱦᱮᱸ, ᱵᱩᱡᱽ ᱫᱟᱢ? ᱰᱮᱞᱤᱵᱷᱟᱨᱤ ᱛᱟᱦᱮᱱ ᱛᱮ, ᱵᱷᱟᱸᱰᱟᱱ ᱛᱟᱦᱮᱱ ᱛᱮᱠᱚ ᱵᱟᱯᱞᱟ ᱞᱮᱫ ᱞᱤᱧᱟ ᱱᱚᱝᱠᱟ᱾ ᱟᱫᱚ ᱱᱤᱛᱚᱜ ᱫᱚ ᱮᱠᱫᱚᱢ ᱰᱟᱹᱝᱨᱤ ᱠᱟᱰᱟ ᱞᱮᱠᱟᱞᱤᱧ ᱡᱟᱹᱛ ᱟᱠᱟᱫ ᱠᱚᱣᱟ, ᱥᱚᱥᱚ ᱩᱛᱟᱹᱨ ᱟᱠᱟᱫ ᱠᱚᱣᱟᱞᱤᱧ, ᱡᱟᱦᱟᱸᱭ 83 ᱢᱩᱡᱟᱹ ᱨᱮᱱ ᱢᱟᱹᱡᱷᱤ ᱵᱟᱵᱟ ᱠᱚ, ᱡᱟᱦᱟᱸᱭ ᱠᱚ ᱥᱮᱴᱮᱨ ᱠᱚ ᱛᱟᱦᱮᱸ ᱞᱮᱱᱟ, ᱟᱨ ᱟᱹᱞᱤᱧᱟᱜ ᱵᱟᱯᱞᱟ ᱵᱷᱟᱡᱽ ᱠᱚ ᱡᱚᱢ ᱠᱮᱫᱟ ᱠᱚ᱾ ᱟᱵᱮᱱ ᱫᱚ ᱵᱟᱨ ᱢᱟᱹᱡᱷᱤ ᱛᱮᱠᱚ ᱵᱟᱯᱞᱟ ᱞᱮᱫ ᱵᱮᱱᱟ, ᱟᱨ ᱟᱹᱞᱤᱧ ᱫᱚ 83 ᱢᱩᱡᱟᱹ ᱢᱟᱹᱡᱷᱤ ᱛᱮᱠᱚ ᱵᱟᱯᱞᱟ ᱞᱮᱫ ᱞᱤᱧᱟ᱾ ᱵᱩᱡᱽ ᱫᱟᱵᱮᱱ? ᱟᱫᱚ ᱱᱚᱝᱠᱟ ᱜᱮ ᱠᱤᱪᱷᱩ ᱠᱤᱪᱷᱩ ᱠᱟᱹᱴᱤᱡ ᱠᱚᱢ ᱵᱩᱡᱟᱱ ᱥᱟᱱᱛᱟᱲ ᱢᱮᱱᱟᱜ ᱠᱚᱣᱟ, ᱡᱟᱦᱟᱸᱭ ᱮᱲᱮ ᱥᱮᱫ ᱠᱚ ᱪᱟᱞᱟᱜᱼᱟ, ᱦᱚᱲᱟᱜ ᱵᱩᱫᱽᱫᱷᱤ ᱛᱮᱠᱚ ᱪᱟᱞᱟᱜᱼᱟ᱾ ᱦᱮᱸ, ᱱᱚᱝᱠᱟ ᱦᱚᱲᱟᱜ ᱱᱟᱯᱟᱭ ᱵᱟᱠᱚ ᱧᱮᱞ ᱥᱟᱦᱟᱣ ᱫᱟᱲᱮᱭᱟᱜᱼᱟ᱾ ᱩᱱᱠᱩ ᱦᱚᱲ ᱜᱮ ᱱᱚᱜᱼᱚ ᱱᱚᱝᱠᱟ ᱥᱚᱢᱟᱡᱽ ᱧᱩᱛᱩᱢ ᱛᱮ ᱠᱩᱲᱤ ᱜᱤᱫᱽᱨᱟᱹ ᱫᱟᱜᱤᱭᱮ ᱢᱮ, ᱥᱚᱢᱟᱡᱽ ᱧᱩᱛᱩᱢ ᱛᱮ ᱰᱟᱹᱱ ᱱᱟᱡᱚᱢᱮᱢ, ᱥᱮ ᱵᱤᱪᱟᱹᱨ ᱧᱩᱛᱩᱢ ᱛᱮ ᱱᱚᱜᱼᱚ ᱱᱚᱝᱠᱟ ᱮᱠᱟ ᱜᱷᱩᱨᱟᱹᱭᱮᱢ, ᱵᱤᱪᱟᱹᱨ ᱧᱩᱛᱩᱢ ᱛᱮ ᱠᱩᱲᱤ ᱠᱚ ᱫᱟᱜᱤᱭᱮᱢ, ᱦᱮᱸ, ᱟᱨ ᱢᱮᱛᱟᱭᱟ, ᱟᱢᱨᱮᱱ ᱥᱚᱢᱟᱡᱽ ᱨᱮᱱ ᱜᱮᱢ ᱢᱮᱛᱟᱭᱟ, ᱩᱱᱤᱭᱟᱜ ᱫᱚ ᱡᱟᱹᱛᱤ ᱵᱟᱹᱱᱩᱜ ᱛᱟᱭᱟ, ᱵᱮᱡᱟᱹᱛᱤ ᱥᱮᱫ ᱪᱟᱞᱟᱣ ᱠᱟᱱᱟ᱾ ᱛᱟᱦᱚᱞᱮ ᱱᱩᱭ ᱯᱟᱨᱢᱚᱛᱤ ᱢᱩᱨᱢᱩ ᱢᱟᱹᱭᱟᱜ ᱡᱩᱫᱤ ᱛᱮᱦᱮᱧ ᱡᱟᱹᱛᱤ ᱫᱷᱚᱨᱚᱢ ᱡᱮ ᱠᱟᱹᱢᱤᱧ ᱪᱟᱞᱟᱜ ᱨᱮᱦᱚᱸ ᱱᱟᱭᱚ ᱡᱟᱹᱛᱤ ᱪᱟᱞᱟᱜ ᱛᱤᱧ, ᱠᱳᱢᱯᱟᱱᱤ ᱨᱮ ᱠᱟᱹᱢᱤ ᱡᱟᱹᱛᱤ ᱪᱟᱞᱟᱣ ᱟᱠᱟᱱ ᱛᱤᱧ, ᱟᱨ ᱵᱟᱹᱧ ᱪᱟᱞᱟᱜ ᱨᱮᱦᱚᱸ ᱡᱤᱣᱤ ᱪᱟᱞᱟᱜ ᱛᱤᱧ, ᱡᱤᱣᱤ ᱢᱟᱱᱮ ᱟᱢ ᱡᱚᱢ ᱵᱟᱢ ᱧᱟᱢ ᱞᱮᱱᱠᱷᱟᱱ ᱫᱚ, ᱛᱟᱦᱚᱞᱮ ᱱᱚᱣᱟ ᱫᱚ ᱵᱚᱭᱦᱟ, ᱱᱚᱣᱟ ᱨᱮᱱᱟᱜ ᱪᱷᱟᱛᱟ ᱩᱢᱩᱞ ᱫᱚ ᱛᱤᱥ ᱵᱚᱱ ᱵᱮᱱᱟᱣᱟ? ᱠᱩᱲᱤ ᱜᱤᱫᱽᱨᱟᱹ ᱟᱵᱚ ᱛᱮᱵᱚᱱ ᱨᱳᱥᱴᱤᱝ ᱮᱫ ᱠᱚᱣᱟ, ᱟᱨ ᱟᱵᱚ ᱛᱮᱵᱚᱱ, ᱢᱟᱱᱮ, ᱪᱷᱟᱹᱰᱣᱤᱭᱮᱫ ᱠᱚᱣᱟ, ᱦᱮᱸ, ᱟᱨ ᱩᱱᱫᱚ ᱟᱵᱚ ᱫᱚᱵᱚᱱ ᱫᱟᱫᱟᱜᱤᱨᱤᱭᱮᱫᱟ᱾ ᱛᱟᱦᱚᱞᱮ ᱱᱚᱣᱟ ᱠᱚ ᱥᱟᱱᱟᱢ ᱥᱟᱱᱛᱟᱲ, ᱵᱤᱥᱥᱚ ᱥᱟᱱᱛᱟᱲ ᱥᱚᱢᱟᱡᱟᱜ ᱥᱟᱹᱨᱤ ᱫᱷᱚᱨᱚᱢ ᱵᱮᱵᱚᱥᱛᱷᱟ ᱛᱮᱭᱟᱨ ᱫᱚᱨᱠᱟᱨ ᱠᱟᱱᱟ, ᱡᱟᱦᱟᱸ ᱴᱷᱮᱱ ᱫᱚ ᱥᱟᱹᱨᱤ ᱵᱤᱪᱟᱹᱨ ᱦᱩᱭᱩᱜ ᱢᱟ᱾ ᱟᱨ ᱱᱚᱝᱠᱟ ᱡᱟᱦᱟᱸᱭ ᱤᱧ ᱧᱮᱞ ᱠᱟᱜ ᱠᱚᱣᱟᱹᱧ ᱟᱹᱰᱤ ᱟᱹᱰᱤ ᱡᱟᱭᱜᱟ ᱟᱨᱠᱤ, ᱤᱧ ᱡᱚᱠᱷᱚᱱ ᱤᱧ ᱦᱚᱸ ᱱᱚᱝᱠᱟ ᱟᱱᱢᱮᱨᱤᱰ ᱚᱵᱚᱥᱛᱷᱟ ᱨᱤᱧ ᱛᱟᱦᱮᱸ ᱞᱮᱱᱟ, ᱛᱚ ᱡᱮ ᱱᱚᱝᱠᱟᱱ ᱯᱷᱩᱪᱠᱟᱹ ᱠᱚᱲᱟ ᱠᱚ, ᱤᱧ ᱦᱚᱸ ᱚᱱᱠᱟ ᱟᱹᱭᱩᱨ ᱨᱮᱱᱟᱜ ᱠᱚ ᱫᱷᱟᱱᱫᱟ ᱞᱮᱫᱟ ᱡᱮ ᱱᱚᱝᱠᱟ ᱱᱚᱝᱠᱟ ᱦᱚᱨᱛᱮ ᱪᱟᱞᱟᱜ ᱢᱮ ᱟᱨ ᱱᱚᱝᱠᱟ ᱫᱟᱹᱜᱤ ᱵᱟᱲᱟ ᱠᱚᱢ, ᱚᱱᱟ ᱠᱚᱫᱚ ᱵᱟᱹᱲᱤᱡ ᱠᱟᱹᱢᱤ ᱠᱟᱱᱟ᱾ ᱛᱮᱦᱮᱧ ᱱᱚᱜᱼᱚᱭ ᱡᱮ ᱛᱮᱦᱮᱧ ᱟᱢ ᱵᱤᱥᱥᱚ ᱨᱮᱢ ᱯᱟᱥᱱᱟᱣ ᱮᱫᱟ, ᱟᱞᱚ ᱠᱚ ᱢᱟᱱᱟᱣ ᱦᱚᱪᱚ, ᱵᱟᱝ ᱠᱚ ᱫᱚᱦᱚ ᱫᱟᱲᱮᱭᱟᱢᱟ᱾ ᱟᱨ ᱵᱤᱥᱥᱚ ᱫᱚᱨᱵᱟᱨ ᱨᱮᱫᱚ ᱚᱠᱚᱭ ᱦᱚᱸ ᱵᱟᱭ ᱟᱴᱚᱠ ᱫᱟᱲᱮᱭᱟᱢᱟ᱾ ᱵᱤᱥᱥᱚ ᱨᱮ ᱛᱮᱦᱮᱧ ᱟᱢᱟᱜ ᱟᱹᱛᱩ ᱨᱮᱱ ᱢᱟᱹᱡᱷᱤ ᱵᱟᱭ ᱫᱚᱦᱚ ᱢᱮᱭᱟ, ᱟᱢᱟᱜ ᱟᱹᱛᱩ ᱨᱮ ᱵᱟᱭ ᱫᱚᱦᱚ ᱢᱮᱭᱟ, ᱟᱢᱨᱮᱱ ᱡᱟᱶᱟᱭ ᱵᱟᱭ ᱫᱚᱦᱚ ᱢᱮᱭᱟ᱾ ᱵᱤᱥᱥᱚ ᱫᱚᱨᱵᱟᱨ ᱨᱮ ᱦᱟᱹᱱᱤ ᱯᱚᱭᱨᱟᱱᱤ ᱥᱚᱨᱮᱱ ᱢᱟᱹᱭ ᱦᱟᱹᱱᱤ ᱚᱵᱷᱤᱨᱟᱢ ᱦᱮᱢᱵᱨᱚᱢ ᱴᱷᱮᱡ ᱡᱟᱶᱟᱭ ᱞᱮᱱᱟᱭ᱾ ᱚᱱᱮ ᱟᱢ ᱱᱤᱛᱚᱜ ᱫᱚ ᱢᱮᱱ ᱢᱮ, ᱟᱢ ᱠᱚᱲᱟ ᱵᱟᱢ ᱨᱚᱲ, ᱤᱧᱟᱹᱜ ᱡᱤᱣᱤ ᱵᱟᱝ ᱞᱚᱜ, ᱥᱩᱬᱩ ᱠᱩᱡ ᱵᱤᱨ ᱥᱟᱠᱟᱢ ᱞᱟᱸᱫᱟ ᱞᱮᱠᱟ᱾ ᱥᱟᱹᱨᱤ ᱫᱷᱚᱨᱚᱢ ᱠᱟᱛᱮ ᱟᱲᱟᱜ ᱠᱟᱠᱚ ᱢᱮ ᱵᱤᱥᱥᱚ ᱫᱚᱨᱵᱟᱨ ᱨᱮ᱾ ᱦᱮᱸ, ᱛᱮᱦᱮᱧ ᱱᱚᱜᱼᱚ ᱱᱟ ᱠᱚᱜᱮ ᱛᱮᱦᱮᱧ ᱫᱚ ᱤᱧ ᱫᱚ ᱤᱧᱟᱹᱜ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱞᱮᱠᱟ ᱛᱮᱫᱚᱧ ᱞᱟᱹᱞᱟᱹᱭ ᱠᱟᱱᱟ᱾ ᱛᱮᱦᱮᱧ ᱯᱨᱚᱛᱮᱠᱴᱟ ᱢᱟᱹᱡᱷᱤ ᱵᱟ ᱟᱛᱳ ᱨᱮ ᱵᱟᱯᱞᱟ ᱵᱤᱦᱟᱹ ᱨᱮᱦᱚᱸ ᱢᱤᱫᱴᱤᱡ ᱱᱩᱭ ᱠᱚᱲᱟ, ᱱᱩᱭ ᱠᱩᱲᱤ, ᱱᱚᱣᱟ ᱟᱛᱳ ᱨᱮᱱ ᱢᱟᱹᱡᱷᱤ ᱦᱚᱯᱚᱱ ᱮᱨᱟ, ᱦᱟᱱᱟ ᱟᱛᱳ ᱨᱮᱱ ᱦᱚᱯᱚᱱ ᱡᱚᱠᱷᱚᱱ ᱵᱚᱱ ᱵᱟᱯᱞᱟ ᱠᱤᱱᱟ, ᱮᱠᱫᱚᱢ ᱥᱟᱴᱟ ᱱᱟᱢᱟ ᱠᱟᱛᱮᱫ, ᱢᱟᱱᱮ ᱯᱷᱳᱴᱳ, ᱱᱚᱣᱟ ᱫᱷᱟᱨᱮ ᱨᱮᱱ ᱠᱩᱲᱤᱭᱟᱜ ᱦᱚᱸ ᱯᱷᱳᱴᱳ ᱛᱟᱦᱮᱱᱟ ᱟᱨ ᱠᱚᱲᱟ ᱦᱚᱸ ᱯᱷᱳᱴᱳ ᱛᱟᱦᱮᱱᱟ᱾ ᱱᱚᱣᱟ ᱠᱩᱲᱤ ᱟᱛᱳ ᱨᱮᱱ ᱢᱟᱹᱡᱷᱤ ᱠᱚᱣᱟᱜ ᱢᱟᱱᱮ ᱥᱳᱭ ᱥᱤᱜᱽᱱᱮᱪᱟᱨ ᱛᱟᱦᱮᱱᱟ, ᱢᱟᱹᱡᱷᱤ ᱢᱟᱰᱮᱨ ᱡᱮ ᱩᱱᱠᱩ ᱥᱟᱛ ᱡᱚᱱ ᱟᱴ ᱡᱚᱱ ᱢᱮᱱᱟᱜ ᱠᱚᱣᱟ, ᱟᱨ ᱠᱚᱲᱟ ᱟᱛᱳ ᱨᱮᱱ ᱢᱟᱹᱡᱷᱤ ᱢᱟᱰᱮᱨ ᱨᱮᱱᱟᱜ ᱚᱠᱟ ᱥᱳᱭ ᱥᱤᱜᱽᱱᱮᱪᱟᱨ ᱛᱟᱦᱮᱱᱟ, ᱮᱵᱚᱝ ᱵᱟᱱᱟ ᱦᱚᱲᱟᱜ ᱫᱚᱞᱤᱞ ᱠᱤᱱᱛᱩ ᱥᱚᱝᱨᱚᱠᱠᱷᱚᱱᱚᱜᱼᱟ᱾ ᱚᱱᱟ ᱞᱟᱹᱜᱤᱫ ᱜᱮᱛᱚ᱾ ᱟᱫᱚ ᱟᱵᱚ ᱫᱚ ᱛᱟᱦᱚᱞᱮ ᱢᱟᱹᱡᱷᱤ ᱟᱹᱨᱤ ᱫᱚ ᱚᱱᱟ ᱡᱚᱢ ᱦᱟᱹᱨᱤᱡ ᱜᱮ, ᱚᱱᱟ ᱵᱟᱯᱞᱟ ᱵᱷᱟᱸᱰᱟᱱ ᱦᱟᱹᱨᱤᱡ ᱜᱮ, ᱚᱸᱰᱮᱢ ᱯᱷᱩᱨᱟᱹᱱ ᱵᱟᱲᱟ ᱠᱮᱫᱮᱭᱟ, ᱮᱸᱰᱮ ᱦᱟᱹᱨᱤᱡ ᱜᱮ᱾ ᱟᱨ ᱱᱚᱝᱠᱟ ᱵᱤᱯᱚᱫ ᱟᱯᱚᱫ ᱠᱚ ᱧᱩᱨ ᱵᱟᱲᱟ ᱞᱮᱱᱠᱷᱟᱱ, ᱧᱮᱞ ᱵᱮᱱ, ᱥᱩᱨ ᱥᱩᱨ ᱴᱩᱠᱩᱡ ᱠᱟᱸᱰᱟ ᱪᱮᱞᱟᱝ ᱫᱚᱦᱚ ᱞᱮᱠᱷᱟᱡ ᱫᱚ ᱴᱷᱤᱝᱠᱟ ᱴᱷᱟᱲᱟᱝ ᱜᱚᱫᱚᱜ ᱜᱮᱭᱟ᱾ ᱛᱟ ᱵᱚᱞᱮ ᱠᱤ ᱟᱢ ᱴᱩᱠᱩᱡ ᱠᱟᱸᱰᱟ ᱵᱟᱢ ᱫᱚᱦᱚᱭᱟ? ᱟᱨ ᱱᱚᱝᱠᱟᱱ ᱡᱩᱫᱤ ᱥᱮᱫᱟᱭ ᱵᱚᱨᱵᱚᱨᱳᱪᱤᱛᱚ ᱜᱮ ᱱᱚᱜᱼᱚ ᱱᱚᱝᱠᱟ ᱜᱮ ᱥᱮᱫᱟᱭ ᱤᱧ ᱨᱮᱱ ᱢᱟᱢᱟ ᱵᱟᱠᱚ ᱞᱟᱹᱭᱟ, ᱥᱟᱛᱴᱤ ᱵᱟᱹᱦᱩᱣᱟᱱ ᱛᱟᱦᱮᱱᱟ, ᱥᱟᱛᱴᱤ᱾ ᱱᱩᱭ ᱢᱤᱫ ᱧᱤᱫᱟᱹᱭ ᱫᱚᱦᱚᱭᱮᱭᱟ, ᱟᱨᱚ ᱱᱩᱭ ᱟᱲᱟᱜ ᱜᱤᱰᱤ ᱠᱟᱭᱟᱭ᱾ ᱳ ᱵᱟᱵᱟ, ᱱᱚᱜᱼᱚ ᱱᱚᱝᱠᱟ ᱱᱤᱛᱚᱜ ᱦᱚᱸ ᱡᱟᱹᱱᱤᱡ ᱟᱵᱚᱣᱟᱜ ᱱᱚᱝᱠᱟ ᱟᱹᱲᱭᱟᱹ ᱥᱚᱢᱟᱡᱽ ᱵᱮᱵᱚᱥᱛᱷᱟ ᱠᱚ ᱫᱚᱦᱚ ᱟᱠᱟᱫ ᱜᱮᱭᱟ᱾ ᱟᱨ ᱚᱱᱟ ᱨᱮᱱᱟᱜ ᱡᱟᱹᱱᱤᱡ ᱠᱮ ᱤᱛᱟᱹ ᱠᱟᱱ ᱜᱮᱭᱟ ᱢᱚᱱᱮ ᱦᱚᱭ ᱠᱷᱟᱡ ᱫᱚ ᱱᱤᱛᱚᱜ ᱦᱚᱸ ᱥᱟᱱᱛᱟᱲ ᱥᱚᱢᱟᱡᱽ ᱨᱮ᱾ ᱦᱳᱭ, ᱟᱫᱚ ᱚᱱᱟ ᱢᱟ ᱴᱷᱤᱠ ᱜᱮᱭᱟ᱾ ᱱᱤᱛᱚᱜ ᱟᱹᱞᱤᱧ ᱞᱮᱠᱟᱱ ᱠᱚ ᱡᱟᱦᱟᱸᱭ ᱡᱮ ᱨᱮᱸᱜᱮᱡ ᱱᱟᱪᱟᱨ ᱠᱩᱲᱤ ᱜᱤᱫᱽᱨᱟᱹ ᱢᱮᱱᱟᱜ ᱠᱚᱣᱟ, ᱟᱹᱰᱤ ᱜᱟᱱ ᱜᱮ ᱦᱟᱞᱮ ᱰᱟᱞᱮ ᱢᱮᱱᱟᱜ ᱠᱚᱣᱟ, ᱟᱹᱰᱤ ᱜᱟᱱ ᱜᱮ ᱛᱟᱨᱟᱞ ᱵᱟᱥᱟᱞ ᱢᱮᱱᱟᱜ ᱠᱚᱣᱟ᱾ ᱟᱫᱚ ᱱᱚᱜᱼᱚᱭ ᱱᱚᱣᱟ ᱠᱚ ᱩᱭᱦᱟᱹᱨ ᱠᱟᱛᱮᱫ ᱜᱮ, ᱱᱚᱜᱼᱚᱭ ᱱᱚᱣᱟ ᱠᱚ ᱫᱤᱥᱟᱹ ᱠᱟᱛᱮᱫ ᱜᱮ ᱟᱯᱮ ᱠᱚᱜᱮ ᱟᱞᱮ ᱫᱚ ᱚᱣᱟᱨ ᱫᱩᱜ ᱞᱮᱯᱮ, ᱪᱮ ᱱᱟᱯᱟᱭ ᱰᱟᱦᱟᱨ ᱛᱮ, ᱪᱮ ᱵᱮᱥ ᱰᱟᱦᱟᱨ ᱛᱮ ᱟᱹᱭᱩᱨ ᱞᱮᱯᱮ᱾ ᱟᱞᱮ ᱫᱚ ᱱᱤᱭᱟᱹ ᱜᱮᱞᱮ ᱠᱷᱚᱡᱚᱜ ᱠᱟᱱᱟ᱾ ᱡᱩᱫᱤ ᱟᱞᱮ ᱦᱚᱨ ᱞᱮ ᱟᱫᱮᱜᱼᱟ, ᱡᱩᱫᱤ ᱞᱮ ᱛᱟᱲᱟᱢ ᱵᱟᱹᱲᱛᱤ ᱜᱚᱫᱮᱜᱼᱟ, ᱮᱱᱠᱷᱟᱱ ᱦᱟᱦᱟᱜ ᱫᱚ ᱢᱮᱛᱟ ᱞᱮᱯᱮ ᱜᱮ᱾ ᱪᱮᱫᱟᱜ ᱥᱮ? ᱛᱚ ᱵᱟᱠᱷᱟᱡ ᱫᱚ ᱮᱠᱷᱚᱱ ᱥᱟᱵ ᱠᱟᱜ ᱯᱮ ᱛᱮᱦᱮᱧ ᱦᱚᱭᱛᱳ ᱚᱱᱟ ᱟᱛᱳ ᱨᱮ ᱩᱢᱩᱞ ᱵᱟᱵᱮᱱ ᱧᱟᱢ ᱞᱮᱫᱟ᱾ ᱛᱚᱞᱞᱟᱴ ᱠᱚ ᱵᱮᱱᱟᱣ ᱠᱟᱜᱼᱟ, ᱛᱚᱞᱞᱟᱴ ᱨᱮ ᱩᱢᱩᱞ ᱵᱟᱵᱮᱱ ᱧᱟᱢ ᱞᱮᱫᱟ᱾ ᱢᱚᱦᱚᱞ ᱠᱚ ᱵᱮᱱᱟᱣ ᱠᱟᱫᱟ, ᱢᱚᱦᱚᱞ ᱡᱮᱞᱟ ᱨᱮ ᱩᱢᱩᱞ ᱵᱟᱵᱮᱱ ᱧᱟᱢ ᱞᱮᱫᱟ᱾ ᱛᱟᱦᱞᱮ ᱚᱠᱟᱨᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱱᱛᱟᱲ ᱠᱩᱲᱤ ᱜᱤᱫᱽᱨᱟᱹ ᱠᱚ ᱞᱟᱹᱜᱤᱫ ᱫᱚ ᱩᱢᱩᱞ ᱫᱚ ᱢᱮᱱᱟᱜᱼᱟ? ᱥᱟᱹᱨᱤ ᱫᱷᱚᱨᱚᱢ ᱥᱟᱹᱨᱤ ᱩᱢᱩᱞ? ᱛᱟᱦᱞᱮ ᱱᱚᱣᱟ ᱛᱮᱦᱮᱧ ᱟᱵᱚᱛᱮ ᱵᱮᱱᱟᱣ ᱦᱩᱭᱩᱜᱼᱟ, ᱡᱮ ᱱᱚᱜᱼᱚ ᱱᱚᱝᱠᱟ ᱫᱟᱹᱜᱤ ᱠᱟᱛᱮ ᱵᱚᱱ ᱚᱰᱚᱠᱚᱜ ᱠᱟᱱᱟ᱾ ᱟᱨ ᱟᱯᱮ ᱞᱮᱠᱟᱱ ᱠᱩᱲᱤ ᱜᱤᱫᱽᱨᱟᱹ ᱵᱤᱥᱮᱥ ᱠᱚᱨᱮ, ᱚᱱᱟᱛᱮ ᱤᱧ ᱫᱚ ᱴᱷᱤᱠ ᱜᱤᱧ ᱞᱟᱹᱭᱟ᱾ ᱱᱚᱜᱼᱚᱭ ᱡᱮᱢᱚᱱ ᱠᱚ ᱞᱟᱹᱭᱫᱟ, ᱱᱚᱜᱼᱚᱭ ᱛᱮᱦᱮᱧ, ᱦᱮᱸ, ᱢᱟᱹᱭ ᱠᱚ, ᱟᱢᱤᱧ ᱟᱸᱡᱚᱢ ᱠᱟᱜ ᱢᱮ ᱡᱟᱹᱱᱤᱡ, ᱡᱮ ᱚᱠᱚᱭ ᱱᱩᱠᱩ ᱥᱮᱸᱜᱮᱞ ᱴᱷᱮᱡ ᱥᱮ ᱚᱠᱚᱭ ᱴᱷᱮᱱᱮᱢ ᱯᱷᱳᱱ ᱞᱮᱫᱟ? ᱤᱭᱩᱴᱩᱵᱽ ᱨᱮᱜᱮ ᱚᱠᱟᱴᱟᱜ ᱨᱮᱪᱚᱧ ᱧᱮᱞᱮᱫ ᱛᱟᱦᱮᱱᱟ᱾ ᱤᱭᱟᱹ ᱨᱮ ᱟᱲᱟᱜ ᱟᱠᱟᱱᱟ ᱤᱧᱟᱹᱜ ᱜᱮ, ᱥᱟᱶᱛᱟ ᱮᱵᱷᱮᱱ ᱠᱚ ᱢᱮᱛᱟᱜᱟᱜ ᱫᱚ᱾ ᱚ᱾ ᱚᱱᱟ ᱪᱮᱱᱮᱞ ᱨᱮ ᱱᱟᱦᱟᱜ ᱤᱧ ᱨᱚᱲ ᱧᱚᱜ ᱞᱟᱜᱼᱟ, ᱩᱱᱤᱭᱟᱜ ᱯᱷᱳᱱ ᱱᱚᱢᱵᱚᱨ ᱛᱟᱦᱮᱸ ᱞᱮᱱᱟ᱾ ᱡᱟᱦᱟᱸᱭᱟᱜ ᱜᱮ ᱤᱭᱩᱴᱩᱵᱽ ᱪᱮᱱᱮᱞ ᱨᱤᱧ ᱧᱮᱞᱮᱜᱼᱟ, ᱯᱷᱳᱱ ᱱᱚᱢᱵᱚᱨ ᱡᱟᱦᱟᱸᱭᱟᱜ ᱜᱮ ᱢᱮᱱᱟᱜᱼᱟ, ᱩᱱᱤ ᱴᱷᱮᱱ ᱜᱤᱧ ᱯᱷᱳᱱᱮᱜᱼᱟ᱾ ᱯᱷᱳᱱ ᱠᱟᱛᱮ ᱱᱚᱣᱟ ᱡᱤᱱᱤᱥ ᱤᱧ ᱵᱟᱰᱟᱭ ᱦᱚᱪᱚᱭᱮᱫ ᱠᱚᱣᱟ᱾ ᱚ᱾ ᱦᱳᱭ᱾ ᱟᱫᱚ ᱟᱥᱟᱭᱮᱫᱟᱹᱧ ᱡᱮᱦᱮᱛᱩ 2.5 ᱵᱚᱪᱷᱚᱨ ᱯᱟᱨᱚᱢ ᱮᱱᱟ, ᱟᱫᱚ ᱵᱷᱮᱞᱤᱰ ᱫᱚᱠᱚ ᱱᱤᱭᱟᱹ ᱵᱷᱮᱞᱤᱰ ᱟᱠᱟᱫ ᱢᱮᱭᱟ᱾ ᱟᱢ ᱫᱚ ᱥᱟᱹᱨᱤᱭᱟᱜ ᱯᱨᱚᱪᱟᱨ ᱠᱟᱜ ᱢᱮ, ᱵᱩᱡᱽ ᱫᱟᱢ? ᱥᱟᱹᱨᱤᱭᱟᱜ ᱯᱨᱚᱪᱟᱨ ᱠᱟᱛᱮ ᱵᱤᱥᱥᱚ ᱫᱚᱨᱵᱟᱨ ᱨᱮᱱ ᱢᱤᱫᱴᱤᱡ ᱵᱤᱥᱥᱚ ᱥᱟᱹᱨᱤ ᱫᱷᱚᱨᱚᱢ, ᱵᱤᱥᱥᱚ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱵᱟᱭᱥᱤ ᱦᱟᱸᱜ ᱵᱮᱱᱟᱜ ᱠᱟᱱᱟ, ᱚᱱᱟ ᱨᱮᱱ ᱢᱤᱫᱴᱟᱝ ᱟᱢ ᱫᱚ ᱢᱮᱢᱵᱟᱨᱚᱜ ᱟᱢ, ᱵᱩᱡᱽ ᱫᱟᱢ? ᱦᱮᱸ, ᱚᱸᱰᱮ ᱛᱮᱦᱮᱧ, ᱦᱮᱞᱳ᱾ ᱞᱟᱹᱭ ᱢᱮ ᱵᱟ᱾ ᱚᱱᱮ ᱚᱸᱰᱮ ᱜᱮ ᱥᱟᱹᱨᱤ ᱮᱲᱮ, ᱠᱟᱨᱚᱱ ᱮᱞᱟᱠᱟ ᱨᱮᱱ ᱛᱚ ᱦᱚᱸᱜᱼᱚ ᱱᱚᱝᱠᱟ ᱠᱚ ᱠᱟᱨᱪᱩᱯᱤᱭ ᱫᱟᱠᱚ᱾ ᱦᱮᱸ, ᱟᱢᱟᱜ ᱟᱹᱛᱩ ᱨᱮᱱ ᱢᱟᱹᱡᱷᱤ ᱵᱟᱵᱟ ᱟᱢᱮ ᱠᱟᱨᱪᱩᱯᱤᱭᱮᱫ ᱢᱮᱭᱟ, ᱤᱧᱟᱹᱜ ᱟᱹᱛᱩ ᱨᱮᱱ ᱢᱟᱹᱡᱷᱤ ᱵᱟᱵᱟ ᱤᱧᱮ ᱠᱟᱨᱪᱩᱯᱤᱧ ᱠᱟᱱᱟ᱾ ᱦᱮᱸ᱾ ᱱᱚᱜᱼᱚ ᱱᱚᱝᱠᱟᱱ ᱮᱲᱮ ᱫᱷᱚᱨᱚᱢ ᱨᱮᱱ ᱡᱟᱦᱟᱸᱭ ᱢᱟᱹᱡᱷᱤ ᱵᱟᱵᱟ ᱢᱮᱱᱟᱜ ᱠᱚᱣᱟ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ, ᱩᱱᱠᱩ ᱫᱚ ᱥᱟᱹᱨᱤ ᱫᱷᱚᱨᱚᱢ, ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱨᱮ ᱟᱹᱜᱩ ᱠᱚ ᱦᱩᱭᱩᱜᱼᱟ᱾ ᱟᱫᱚ ᱟᱵᱚ ᱞᱮᱠᱟᱱ ᱜᱮ ᱱᱚᱜᱼᱚ ᱱᱚᱝᱠᱟ ᱨᱩᱜᱤ ᱵᱩᱜᱤ ᱫᱩᱠᱷᱤ ᱫᱟᱜᱤ ᱜᱮ ᱥᱟᱹᱨᱤ, ᱚᱱᱮ ᱮᱲᱮ ᱫᱷᱚᱨᱚᱢ ᱠᱷᱚᱡ, ᱮᱲᱮ ᱫᱷᱚᱨᱚᱢ ᱨᱮᱱ ᱢᱟᱹᱡᱷᱤ ᱵᱟᱵᱟ ᱥᱟᱹᱨᱤ ᱫᱷᱚᱨᱚᱢ ᱨᱮᱵᱚᱱ ᱟᱹᱜᱩ ᱫᱟᱲᱮᱭᱟᱠᱚᱣᱟ, ᱵᱩᱡᱽ ᱫᱟᱢ? ᱦᱮᱸ᱾ ᱦᱳᱭ, ᱦᱳᱭ, ᱚᱱᱟ ᱢᱟ ᱟᱹᱰᱤ ᱥᱟᱹᱨᱤ ᱠᱟᱛᱷᱟ ᱜᱮᱵᱤᱱ ᱢᱮᱱᱮᱫᱼᱟ, ᱥᱚᱛᱚ ᱠᱟᱛᱷᱟ ᱜᱮᱵᱤᱱ ᱢᱮᱱᱮᱫᱼᱟ᱾ ᱱᱤᱛᱚᱜ ᱟᱨᱦᱚᱸ ᱟᱹᱞᱤᱧ ᱡᱟᱦᱟᱸ ᱡᱟᱭᱜᱟ ᱨᱮ ᱢᱮᱱᱟᱜ ᱠᱚᱣᱟ, ᱱᱚᱰᱮ ᱛᱤᱱᱟᱹᱜ ᱠᱩᱲᱤ ᱜᱤᱫᱽᱨᱟᱹ ᱡᱮ ᱢᱮᱱᱟᱜ ᱠᱚᱣᱟ, ᱵᱟᱹᱦᱩ ᱠᱩᱲᱤ ᱢᱮᱱᱟᱜ ᱠᱚᱣᱟ, ᱰᱟᱺᱜᱩᱣᱟᱹ ᱠᱩᱲᱤ ᱢᱮᱱᱟᱜ, ᱦᱳᱭ, ᱪᱷᱟᱹᱰᱩᱭ ᱠᱩᱲᱤ ᱱᱟᱦᱟᱜ ᱡᱟᱦᱟᱸᱭ ᱪᱷᱟᱹᱰᱩᱭ ᱟᱠᱟᱱᱟ ᱠᱚ, ᱢᱟᱱᱮ ᱡᱟᱶᱟᱭ ᱚᱲᱟᱜ ᱨᱮ ᱵᱟᱠᱚ ᱵᱮᱥ ᱟᱠᱚ ᱠᱟᱱᱟ, ᱱᱩᱠᱩ ᱦᱚᱸ ᱱᱚᱣᱟ ᱠᱟᱛᱷᱟ ᱜᱮᱠᱚ ᱢᱮᱛᱟᱞᱤᱧ ᱠᱟᱱᱟ, "ᱮ ᱫᱤ, ᱟᱢ ᱫᱚ ᱡᱟᱦᱟᱱᱟᱜ ᱵᱤᱪᱟᱹᱨ ᱠᱚᱫᱚ ᱵᱟᱢ ᱧᱟᱢᱟ, ᱵᱮᱠᱟᱨ ᱟᱞᱚᱢ ᱞᱟᱲᱟᱜᱼᱟ᱾" ᱮᱱᱛᱮ ᱨᱮᱦᱚᱸ ᱟᱹᱞᱤᱧ ᱞᱤᱧ ᱩᱭᱦᱟᱹᱨ ᱠᱮᱜᱼᱟ ᱡᱮ ᱵᱟᱝᱟ, ᱱᱚᱣᱟ ᱡᱤᱱᱤᱥ ᱫᱚ ᱩᱠᱩ ᱵᱟᱝ ᱞᱟᱹᱠᱛᱤᱜ ᱠᱟᱱᱟ᱾ ᱛᱮᱦᱮᱧ ᱤᱧ ᱥᱟᱞᱟᱜ ᱦᱩᱭ ᱟᱠᱟᱱᱟ, ᱜᱟᱯᱟ ᱟᱨ ᱢᱤᱫᱴᱤᱡ ᱠᱩᱲᱤ ᱜᱤᱫᱽᱨᱟᱹ ᱥᱟᱞᱟᱜ ᱦᱩᱭᱩᱜᱼᱟ᱾ ᱦᱮᱸ, ᱚᱱᱠᱟ ᱫᱚ, ᱟᱫᱚ ᱱᱚᱜᱼᱚ ᱱᱚᱝᱠᱟ ᱫᱚ, ᱟᱫᱚ ᱟᱞᱮ ᱞᱮᱠᱟᱱ, ᱢᱟᱱᱮ, ᱱᱤ ᱰᱟᱝᱜᱚᱨᱤᱭᱟᱹ ᱥᱟᱱᱛᱟᱲ ᱠᱚᱲᱟ ᱫᱚ ᱟᱫᱚ ᱱᱚᱜᱼᱚ ᱱᱚᱝᱠᱟ, ᱟᱫᱚ ᱤᱭᱩᱡᱽ ᱛᱷᱨᱳ ᱠᱨᱚᱢ ᱨᱮ, ᱚᱱᱟ ᱤᱭᱩᱡᱽ ᱛᱷᱨᱳ ᱯᱮᱱ ᱞᱮᱠᱟᱞᱮ ᱵᱮᱵᱚᱦᱟᱨ ᱯᱮᱭᱟ ᱟᱨ ᱪᱟᱯᱟᱫ ᱜᱤᱰᱤ ᱠᱮᱭᱟᱞᱮ ᱯᱮ᱾ ᱱᱚᱣᱟ ᱜᱮ ᱥᱟᱱᱛᱟᱲ ᱥᱚᱢᱟᱡᱽ ᱟᱨ ᱮᱲᱮ ᱫᱷᱚᱨᱚᱢ ᱫᱚ ᱛᱮᱭᱟᱨ ᱠᱚ ᱪᱷᱩᱴᱟᱹᱣ ᱠᱟᱱᱟ ᱥᱟᱱᱛᱟᱲ ᱥᱚᱢᱟᱡᱽ ᱨᱮᱱ ᱠᱚᱲᱟ ᱠᱚᱫᱚ, ᱵᱩᱡᱽ ᱫᱟᱢ? ᱦᱳᱭ, ᱟᱫᱚ ᱱᱚᱜᱼᱚᱭ ᱱᱚᱣᱟ ᱡᱤᱱᱤᱥ ᱜᱮ ᱟᱹᱞᱤᱧ ᱵᱟᱹᱞᱤᱧ ᱠᱩᱥᱤᱭᱟᱜ ᱠᱟᱱᱟ, ᱡᱮ ᱱᱚᱣᱟ ᱡᱤᱱᱤᱥ ᱟᱞᱚ ᱦᱩᱭᱩᱜ ᱢᱟ ᱟᱞᱮ ᱥᱟᱞᱟᱜ᱾ ᱪᱮᱫᱟᱜ ᱥᱮ ᱟᱹᱞᱤᱧ ᱥᱟᱞᱟᱜ ᱡᱟᱦᱟᱸ ᱦᱩᱭᱮᱱᱟ ᱱᱟᱦᱟᱪᱟᱨ ᱵᱮᱵᱟᱹᱲᱤᱡ, ᱮᱴᱟᱜ ᱵᱟᱹᱦᱩ ᱠᱩᱲᱤ ᱥᱟᱞᱟᱜ ᱥᱮ ᱢᱤᱥᱨᱟ ᱥᱟᱞᱟᱜ ᱟᱞᱚ ᱦᱩᱭᱩᱜ ᱢᱟ ᱱᱚᱣᱟ ᱡᱤᱱᱤᱥ᱾ ᱪᱮ ᱦᱚᱯᱚᱱ ᱮᱨᱟ᱾ ᱦᱮᱸ, ᱟᱫᱚ ᱡᱟᱠ, ᱚᱱᱮ ᱟᱯᱮ ᱚᱸᱰᱮ ᱡᱮ ᱡᱟᱦᱟᱸ ᱛᱤᱱᱟᱹᱜ ᱠᱩᱲᱤ ᱜᱤᱫᱽᱨᱟᱹ ᱢᱮᱱᱟᱜ ᱯᱮᱭᱟ, ᱚᱱᱟ ᱜᱩᱱᱛᱤ ᱠᱟᱛᱮᱫ ᱪᱮᱫ ᱫᱩᱨᱩᱢ ᱛᱮᱠᱚ ᱪᱟᱞᱟᱣ ᱠᱟᱱᱟ, ᱤᱧᱟᱹᱜ ᱱᱚᱣᱟ ᱤᱭᱩᱴᱩᱵᱽ ᱪᱮᱱᱮᱞ ᱛᱟᱞᱟᱨᱮ ᱤᱧ ᱵᱟᱲᱟᱭ ᱦᱚᱪᱚᱧ ᱯᱮ, ᱟᱲᱟᱜ ᱠᱟᱛᱟ ᱯᱮ ᱡᱮ ᱱᱚᱝᱠᱟ ᱡᱮᱢᱚᱱ ᱯᱚᱨᱚᱵᱚᱨᱛᱤ ᱟᱞᱚ ᱦᱩᱭᱩᱜ ᱢᱟ, ᱥᱟᱱᱟᱢ ᱠᱚᱜᱮ ᱡᱮ ᱵᱚᱱ ᱵᱷᱩᱞ ᱮᱫᱟ᱾ ᱧᱮᱞ ᱢᱮ, ᱦᱚᱲ ᱠᱚ ᱨᱚᱲ ᱞᱮᱠᱷᱟᱡ ᱠᱚ ᱨᱚᱲ ᱵᱟᱹᱲᱤᱡᱟ᱾